ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱟᱹᱴᱤᱡ ᱦᱤᱡᱩᱜ ᱛᱟᱵᱚᱱ ᱯᱮ᱾ ᱰᱟᱺᱜᱩᱣᱟᱹ ᱠᱚᱲᱟ, ᱡᱚᱦᱟᱨ ᱜᱮ᱾ ᱪᱮᱫ ᱮᱢ ᱪᱤᱠᱟᱹᱭᱮᱫᱼᱟ ᱰᱟᱺᱜᱩᱣᱟᱹ ᱠᱚᱲᱟ? ᱡᱚᱦᱟᱨ ᱜᱮ᱾ ᱞᱟᱹᱭ ᱢᱮ, ᱪᱮᱫ ᱮᱢ ᱪᱤᱠᱟᱹᱭᱮᱫᱼᱟ? ᱦᱳᱭ, ᱟᱢ ᱮᱠᱞᱟ ᱜᱮ ᱱᱟᱜ ᱱᱤᱛᱚᱜ ᱫᱚ᱾ ᱟᱫᱚ ᱦᱟᱯᱮ ᱛᱤᱱᱨᱮ ᱪᱚᱝ ᱦᱤᱡᱩᱜᱼᱟ ᱠᱚ, ᱴᱟᱭᱤᱢ ᱵᱟᱝ ᱦᱩᱭ ᱞᱮᱱᱠᱷᱟᱱ ᱪᱮᱫ ᱞᱮᱠᱟ ᱛᱮᱠᱚ ᱦᱤᱡᱩᱜᱼᱟ ᱱᱟᱜ᱾ ᱟᱨ ᱵᱞᱚᱜᱥ ᱵᱚᱭᱦᱟ ᱫᱟᱫᱟ, ᱫᱟᱫᱟ ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱱᱩᱠᱩᱞ ST, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ ᱡᱷᱚᱛᱚ ᱥᱟᱱᱟᱢ ᱠᱚᱜᱮ? ᱟᱨ ᱞᱟᱞ ᱥᱚᱨᱮᱱ, ᱡᱚᱦᱟᱨ ᱜᱮ᱾ ᱦᱳᱭ, ᱟᱹᱰᱤ ᱞᱮᱴ ᱜᱮ᱾ ᱵᱟᱲᱟᱭ ᱜᱮᱭᱟ ᱯᱮ ᱡᱮ ᱦᱚᱞᱟ ᱢᱤᱫᱴᱟᱝ ᱯᱚᱨᱚᱵᱽ ᱞᱮᱠᱟᱛᱤᱧ ᱪᱟᱞᱟᱣ ᱠᱟᱱᱟ, ᱟᱨ ᱛᱮᱦᱮᱧ ᱦᱚᱸ ᱢᱤᱫᱴᱟᱝ ᱫᱤᱱ ᱛᱟᱦᱮᱸ ᱞᱮᱱ ᱜᱮᱭᱟ᱾ ᱟᱫᱚ ᱱᱤᱭᱟᱹ ᱫᱤᱱ ᱨᱮᱫᱚ ᱟᱫᱚ ᱱᱤᱡᱮᱨᱟᱜ ᱠᱟᱹᱢᱤ ᱠᱚᱜᱮ ᱧᱮᱞ ᱵᱟᱲᱟ ᱦᱩᱭᱩᱜ ᱠᱟᱱᱟ᱾ ᱚᱱᱟ ᱠᱷᱟᱹᱛᱤᱨ ᱛᱮᱦᱮᱧ ᱫᱚ ᱠᱟᱹᱴᱤᱡ ᱞᱮᱴ ᱦᱩᱭᱱᱟ᱾ ᱵᱟᱦᱟ᱾ ᱵᱟᱝᱜᱮ, ᱵᱞᱚᱜᱥ ᱵᱚᱭᱦᱟ ᱫᱟᱫᱟ, ᱵᱟᱝᱜᱮ, ᱯᱷᱮᱥ ᱨᱮᱫᱚ ᱪᱮᱫ ᱦᱚᱸ ᱜᱮ ᱵᱟᱹᱧ ᱞᱟᱜᱟᱣᱮᱜᱼᱟ᱾ ᱥᱟᱹᱨᱤ ᱠᱟᱛᱷᱟ ᱫᱚ ᱱᱚᱣᱟ ᱜᱮ ᱠᱟᱱᱟ, ᱪᱮᱫᱟᱜ ᱥᱮ ᱟᱜᱟᱜᱚᱲᱟ ᱠᱷᱚᱱ ᱢᱟᱱᱮ ᱪᱮᱫ ᱦᱚᱸ ᱚᱱᱠᱟ ᱫᱚ ᱤᱭᱩᱡᱽ ᱵᱟᱹᱧ ᱤᱭᱩᱡᱽ ᱜᱮᱭᱟ᱾ ᱡᱟᱥᱴ ᱡᱟᱦᱟᱸ ᱡᱩᱫᱤ ᱳᱠᱮᱥᱚᱱ ᱠᱚ ᱪᱟᱞᱟᱜ ᱦᱩᱭᱩᱜᱼᱟ, ᱛᱚ ᱛᱚᱠᱷᱚᱱ ᱜᱮ ᱠᱟᱹᱴᱤᱡ ᱥᱟᱡᱟᱣ ᱜᱩᱡᱟᱣ ᱫᱚ ᱦᱩᱭᱩᱜᱼᱟ, ᱵᱟᱠᱷᱟᱱ ᱫᱚ ᱵᱟᱝᱜᱮ᱾ ᱟᱨ ᱮᱢᱱᱤ ᱨᱮᱜᱩᱞᱟᱨ ᱡᱮ ᱠᱨᱤᱢ ᱠᱚ ᱥᱮ ᱪᱮᱫ ᱱᱚᱝᱠᱟ ᱠᱚᱦᱚᱸ ᱪᱮᱫ ᱦᱚᱸ ᱜᱮ ᱵᱟᱝᱜᱮ᱾ ᱟᱨ ᱜᱚᱨᱚᱢ ᱛᱮ ᱥᱮ ᱪᱮᱫ ᱛᱮ ᱵᱟᱹᱧ ᱵᱩᱡᱷᱟᱹᱣ ᱫᱟᱲᱮᱭᱟᱜ ᱠᱟᱱᱟ, ᱛᱚ ᱵᱮᱥᱤ ᱯᱚᱨᱤᱢᱟᱱᱮ ᱱᱤᱭᱟᱹ ᱚᱠᱛᱚ ᱯᱤᱢᱯᱮᱞ ᱦᱩᱭᱟᱹᱧ ᱠᱟᱱᱟ᱾ ᱛᱚ ᱚᱱᱟ ᱠᱷᱟᱹᱛᱤᱨ ᱢᱟᱱᱮ ᱰᱟᱠᱛᱟᱨ ᱴᱷᱮᱱ ᱦᱚᱧ ᱪᱟᱞᱟᱣ ᱞᱮᱱᱟ, ᱟᱫᱚ ᱨᱟᱱᱮ ᱮᱢ ᱠᱟᱫᱤᱧᱟᱭ, ᱡᱚᱢᱮᱜ ᱟᱹᱧ ᱱᱟᱜ ᱦᱟᱯᱮ᱾ ᱚᱱᱠᱟᱢ ᱧᱮᱞᱮᱜᱼᱟ ᱫᱟᱫᱟ? ᱛᱟᱦᱞᱮ ᱠᱟᱹᱴᱤᱡ ᱪᱚᱥᱢᱟ ᱦᱚᱨᱚᱜ ᱠᱟᱛᱮ ᱧᱮᱞ ᱢᱮ ᱫᱟᱫᱟ᱾ ᱟᱪᱪᱷᱟ, ᱢᱚᱡᱽ ᱨᱮᱜᱮ ᱵᱟᱝ? ᱟᱨ ᱡᱚᱢ ᱵᱟᱲᱟ ᱠᱚ ᱦᱩᱭᱱᱟ ᱥᱮ ᱟᱹᱣᱨᱤᱭᱟ ᱱᱟᱠᱩᱞ? ᱟᱨ ᱨᱚᱝ ᱠᱚ ᱪᱮᱫ ᱞᱮᱠᱟ ᱯᱮ ᱠᱷᱮᱞ ᱠᱮᱫ ᱛᱟᱵᱚᱣᱟ ᱥᱮ ᱵᱟᱝ ᱜᱮ? ᱟᱨ ᱡᱩᱫᱤ ᱯᱮ ᱠᱷᱮᱞ ᱟᱠᱟᱫ ᱠᱷᱟᱱ ᱚᱱᱟ ᱦᱚᱸ ᱞᱟᱹᱭ ᱛᱟᱵᱚ ᱯᱮ, ᱵᱟᱯᱮ ᱠᱷᱮᱞ ᱟᱠᱟᱫᱼᱟ ᱚᱱᱟ ᱦᱚᱸ ᱞᱟᱹᱭ ᱛᱟᱵᱚ ᱯᱮ ᱱᱟᱠᱩᱞ᱾ ᱵᱟᱝ ᱜᱮ, ᱞᱤᱯᱤᱥᱴᱤᱠ ᱫᱚ ᱚᱵᱚᱥᱥᱳᱭ ᱜᱤᱧ ᱞᱟᱜᱟᱣ ᱠᱟᱜᱼᱟ᱾ ᱟᱪᱪᱷᱟ, ᱵᱟᱯᱮ ᱠᱷᱮᱞ ᱟᱠᱟᱫᱼᱟ ᱛᱟᱦᱞᱮ ᱵᱟᱝ? ᱥᱟᱹᱨᱤ ᱠᱟᱛᱷᱟ ᱜᱮ, ᱱᱚᱜᱼᱚᱭ ᱛᱚᱨᱟ ᱟᱯᱮ ᱯᱮ ᱞᱟᱹᱭᱮᱜᱼᱟ ᱥᱮ ᱡᱮ ᱤᱧ ᱱᱤᱛᱚᱜ ᱡᱟᱦᱟᱱᱟᱜ, ᱢᱟᱱᱮ, ᱯᱷᱮᱥ ᱨᱮ ᱡᱟᱦᱟᱱᱟᱜ ᱠᱤᱪᱷᱩᱧ ᱚᱡᱚᱜ ᱟᱠᱟᱫᱼᱟ, ᱪᱮᱫ ᱦᱚᱸ ᱜᱮ ᱵᱟᱝ ᱜᱮ, ᱥᱩᱫᱷᱩ ᱢᱤᱫᱴᱟᱝ, ᱢᱟᱱᱮ, ᱪᱮᱫ, ᱞᱮᱠᱢᱤ ᱨᱮᱱᱟᱜ ᱢᱤᱫᱴᱟᱝ ᱞᱤᱯᱤᱥᱴᱤᱠ ᱤᱧ ᱤᱭᱩᱡᱽ ᱟᱠᱟᱫᱼᱟ ᱟᱨ ᱞᱮᱠᱢᱤ ᱨᱮᱱᱟᱜ ᱢᱤᱫᱴᱟᱝ ᱟᱭᱞᱟᱭᱱᱟᱨ ᱤᱧ ᱤᱭᱩᱡᱽ ᱟᱠᱟᱫᱼᱟ, ᱟᱨ ᱪᱮᱫ ᱦᱚᱸ ᱜᱮ ᱵᱟᱝ ᱜᱮ᱾ ᱟᱪᱪᱷᱟ, ᱵᱟᱯᱮ ᱠᱷᱮᱞ ᱟᱠᱟᱫ ᱛᱟᱵᱚᱣᱟ ᱵᱟᱝ? ᱟᱪᱪᱷᱟ, ᱪᱚᱞᱚ, ᱱᱟᱯᱟᱭ ᱠᱟᱛᱷᱟ ᱠᱟᱱᱟ᱾ ᱚ, ᱟᱞᱮ ᱟᱹᱛᱩ, ᱢᱟᱱᱮ, ᱟᱞᱮ, ᱢᱟᱱᱮ, ᱥᱩᱨ ᱟᱹᱛᱩ ᱨᱮᱜᱮ ᱟᱨ ᱢᱤᱫᱴᱟᱝ ᱟᱹᱛᱩ ᱢᱮᱱᱟᱜ ᱟᱹᱱᱤᱡ᱾ ᱛᱚ, ᱚᱱᱟ, ᱢᱟᱱᱮ, ᱮᱴᱟᱜ ᱴᱚᱞᱟ ᱟᱨᱠᱤ, ᱮᱴᱟᱜ ᱴᱚᱞᱟ ᱨᱮ ᱛᱮᱦᱮᱧ ᱫᱚᱠᱚ ᱵᱟᱦᱟᱜ ᱠᱟᱱᱟ ᱠᱚ᱾ ᱛᱚ, ᱚᱸᱰᱮ ᱜᱮ ᱟᱫᱷᱟᱱ ᱫᱚᱠᱚ ᱪᱟᱞᱟᱣ ᱪᱟᱵᱟ ᱟᱠᱟᱱᱟ ᱥᱮ᱾ ᱟᱫᱚ ᱤᱧ ᱮᱠᱞᱟ ᱜᱮ ᱱᱤᱛᱚᱜ ᱢᱟ ᱚᱲᱟᱜ ᱨᱮ ᱢᱤᱱᱟᱹᱧᱟ᱾ ᱟᱫᱚ ᱱᱩᱭ ᱥᱮᱛᱟ ᱢᱮᱱᱟᱭᱟ᱾ ᱛᱚ, ᱡᱟ ᱠᱚ ᱟᱨᱠᱤ ᱤᱧᱟᱹᱜ ᱚᱲᱟᱜ ᱨᱮᱱ ᱠᱤᱪᱷᱩ ᱢᱮᱢᱵᱟᱨ ᱢᱮᱱᱟᱜ ᱠᱚᱣᱟ, ᱛᱚ, ᱩᱱᱠᱩ ᱫᱚ ᱱᱤᱛᱚᱜ ᱥᱚᱛᱚᱨᱠᱚ ᱨᱮ ᱢᱮᱱᱟᱜ ᱠᱚᱣᱟ ᱡᱮ ᱫᱤᱫᱤ ᱱᱤᱛᱚᱜ ᱦᱮᱡ ᱟᱠᱟᱱᱟᱭ᱾ ᱱᱤᱭᱟᱹ ᱴᱩᱠᱩ ᱵᱟᱲᱟᱭᱟᱠᱚ ᱡᱮ ᱫᱤᱫᱤ ᱦᱮᱡ ᱟᱠᱟᱱᱟᱭ᱾ ᱱᱤᱛᱚᱜ ᱟᱭᱨᱮ ᱵᱟᱭᱨᱮ ᱠᱷᱚᱡ, ᱢᱟᱱᱮ, ᱟᱣᱩᱴᱥᱟᱭᱤᱰ ᱠᱷᱚᱡ ᱦᱚᱲ ᱠᱚᱠᱚ ᱦᱤᱡᱩᱜ ᱠᱟᱱᱟ ᱥᱮ ᱵᱟᱝᱟ, ᱛᱚ ᱚᱱᱟ ᱠᱷᱟᱹᱛᱤᱨ ᱩᱱᱤ ᱴᱚᱢᱤ ᱫᱚ ᱚᱱᱠᱟ ᱨᱟᱜᱮᱜᱼᱟᱭ, ᱦᱚᱦᱚᱭᱮᱜᱼᱟᱭ᱾ ᱠᱤᱥᱠᱩ ᱵᱚᱥ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱱᱟᱨᱮᱥ ᱵᱟᱹᱵᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ, ᱱᱟᱨᱮᱥ ᱵᱟᱹᱵᱩ? ᱫᱮᱵᱮᱱ ᱵᱮᱥᱨᱟ, ᱡᱚᱦᱟᱨ ᱜᱮ᱾ ᱪᱮᱫ ᱞᱮᱠᱟ ᱢᱮᱱᱟᱜ ᱵᱚᱣᱟ ᱟᱨ ᱡᱷᱚᱛᱚ ᱥᱟᱱᱟᱢ ᱠᱚᱜᱮ? ᱦᱳᱭ, ᱦᱳᱭ, ᱟᱞᱮᱭᱤᱡ ᱜᱮ ᱠᱟᱱᱟᱭ᱾ ᱱᱤᱭᱟᱹ ᱠᱷᱚᱱ ᱞᱟᱦᱟ ᱨᱮᱦᱚᱸ ᱢᱤᱫᱴᱟᱝ ᱟᱹᱥᱩᱞ ᱞᱮᱫᱮᱭᱟᱹᱧ, ᱛᱚ ᱩᱱᱤ ᱫᱚ, ᱩᱱᱤᱭᱟᱜ ᱧᱩᱛᱩᱢ ᱛᱟᱦᱮᱸ ᱞᱮᱱᱟ ᱡᱮᱢᱚᱱ, ᱢᱟᱱᱮ, ᱢᱚᱛᱤ ᱛᱟᱦᱮᱸ ᱞᱮᱱ ᱛᱟᱭᱟ᱾ ᱟᱫᱚ ᱩᱱ ᱡᱚᱠᱷᱚᱡ, ᱢᱟᱱᱮ, ᱯᱷᱮᱢᱮᱞᱤ ᱨᱮᱱᱟᱜ ᱠᱤᱪᱷᱩ, ᱢᱟᱱᱮ, ᱪᱮᱫ ᱯᱨᱚᱵᱞᱮᱢ ᱠᱷᱟᱹᱛᱤᱨ, ᱟᱫᱚ ᱦᱟᱸᱰᱮ ᱱᱟᱸᱰᱮ ᱠᱷᱟᱹᱛᱤᱨ ᱟᱹᱰᱤ ᱜᱟᱱ ᱠᱤᱪᱷᱩ ᱜᱮ, ᱟᱫᱚ ᱱᱩᱠᱩ ᱡᱚᱱᱛᱩ ᱡᱟᱱᱣᱟᱨ ᱦᱚᱸ ᱠᱟᱹᱴᱤᱡ ᱠᱚ ᱦᱟᱨᱠᱮᱛ ᱮᱱᱟ ᱠᱚ᱾ ᱟᱫᱚ ᱩᱱᱤ ᱫᱚ ᱜᱚᱴᱟᱧ ᱯᱟᱱᱛᱮ ᱠᱮᱫᱮᱭᱟ, ᱛᱟᱣ ᱵᱟᱹᱧ ᱧᱟᱢ ᱞᱮᱫᱮᱭᱟ᱾ ᱟᱹᱲᱤᱥ ᱛᱮ ᱚᱠᱟ ᱥᱮᱱᱮ ᱪᱟᱞᱟᱣᱮᱱᱟᱭ ᱥᱮ ᱪᱮᱫ᱾ ᱥᱟᱹᱜᱩᱱ ᱡᱚᱦᱟᱨ ᱫᱟᱫᱟ ᱵᱤᱢᱟ ᱫᱟ, ᱪᱮᱫ ᱞᱮᱠᱟ ᱢᱮᱱᱟᱜ ᱢᱮᱭᱟ? ᱥᱚᱱᱛᱳᱥ ᱠᱚ ᱡᱚᱦᱟᱨ ᱜᱮ᱾ ᱛᱚ ᱰᱷᱩᱠᱨᱟ ᱨᱮ ᱛᱮᱦᱮᱧ ᱫᱚᱯᱮ ᱪᱟᱞᱟᱣ ᱟᱠᱟᱱ ᱛᱟᱵᱚᱣᱟ ᱛᱚ, ᱥᱚᱱᱛᱳᱥ ᱠᱚ? ᱦᱮᱸ, ᱟᱪᱪᱷᱟ, ᱚᱠᱟ ᱠᱷᱚᱱ ᱵᱚᱱ ᱞᱟᱹᱭᱮᱜᱼᱟ, ᱠᱤᱥᱠᱩ ᱵᱚᱥ? ᱦᱮᱸ, ᱦᱮᱸ, ᱦᱤᱡᱩᱜ ᱢᱮ ᱫᱟᱫᱟ᱾ ᱫᱟᱠᱟ ᱠᱚᱫᱚ ᱵᱟᱹᱧ ᱪᱚᱸᱫᱟ ᱟᱠᱟᱜᱼᱟ᱾ ᱫᱟᱠᱟ ᱠᱚᱫᱚ ᱵᱟᱹᱧ ᱪᱚᱸᱫᱟ ᱟᱠᱟᱜᱼᱟ, ᱵᱞᱚᱜᱥ ᱵᱚᱭᱦᱟ ᱫᱟᱫᱟ᱾ ᱵᱟᱦᱟ ᱨᱮᱫᱚ ᱯᱤᱴᱷᱟᱹ ᱫᱚ ᱵᱟᱝᱜᱮ, ᱞᱮᱴᱚ ᱠᱚ, ᱱᱤᱭᱟᱹ ᱠᱚᱜᱮ᱾ ᱯᱤᱴᱷᱟᱹ ᱫᱚ ᱚᱠᱚᱭ ᱡᱚᱢᱟ? ᱮᱱ ᱦᱤᱞᱳᱜ ᱫᱚ ᱡᱷᱚᱛᱚ ᱮᱱᱮᱡ ᱨᱮ ᱵᱮᱥᱛᱚ᱾ ᱪᱚᱞᱚ, ᱟᱫᱚ ᱱᱟᱯᱟᱭ ᱛᱮ ᱦᱩᱭᱱᱟ ᱥᱮ ᱵᱟᱝ ᱜᱮ? ᱟᱨ ᱱᱤᱛᱚᱜ ᱫᱚ ᱫᱟᱫᱟ ᱰᱤᱭᱩᱴᱤ ᱨᱮᱜᱮ ᱥᱮ ᱚᱠᱟᱨᱮ? ᱵᱤᱢᱟ ᱫᱟ? ᱟᱪᱪᱷᱟ, ᱯᱟᱹᱠᱩᱲ ᱡᱮᱞᱟ ᱠᱷᱚᱡ ᱱᱚᱨᱮᱥ, ᱟᱹᱰᱤ ᱥᱟᱨᱦᱟᱣ᱾ ᱟᱪᱪᱷᱟ, ᱫᱮᱵᱮᱱ ᱵᱮᱥᱨᱟ, ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱰᱮᱝᱜᱩᱨᱯᱩᱨ ᱠᱩᱲᱤ, ᱥᱩᱱᱤᱞ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱵᱟᱹᱧ ᱵᱩᱡᱷᱟᱹᱣ ᱞᱮᱜᱼᱟ᱾ ᱟᱢ ᱢᱟ ᱡᱚᱠᱷᱚᱱ ᱜᱮ ᱦᱤᱡᱩᱜ ᱟᱢ, ᱦᱚᱭ ᱦᱚᱲ ᱠᱚ ᱠᱟᱹᱴᱤᱡ ᱵᱩᱡᱷᱟᱹᱣ ᱦᱚᱪᱚ ᱠᱚᱢ, ᱚᱱᱠᱟᱱᱟᱜ ᱠᱟᱛᱷᱟ ᱞᱟᱹᱭ ᱢᱮ᱾ ᱫᱷᱩᱵᱤ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱯᱨᱚᱵᱷᱟ ᱡᱚᱡᱚ, ᱟᱪᱪᱷᱟ, ᱟᱹᱰᱤ ᱟᱹᱰᱤ ᱥᱟᱨᱦᱟᱣ ᱟᱹᱵᱤᱱᱟᱜ ᱠᱟᱛᱷᱟ ᱟᱸᱡᱚᱢ ᱛᱮ᱾ ᱰᱷᱩᱢᱵᱤ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱱᱮᱠᱥᱴ ᱴᱟᱭᱤᱢ ᱨᱮ ᱫᱟᱫᱟ, ᱡᱚᱠᱷᱚᱱ ᱮᱰᱵᱷᱟᱱᱥ ᱨᱮ ᱱᱚᱣᱟ ᱫᱚ, ᱢᱟᱱᱮ ᱡᱟᱦᱟᱸ ᱨᱮ ᱥᱚᱵ ᱛᱷᱮᱠᱮ ᱵᱟᱦᱟ, ᱢᱟᱜ ᱢᱚᱬᱮ ᱦᱚᱸ ᱛᱚ ᱢᱮᱱᱟᱜ ᱟᱠᱟᱫ ᱜᱮᱭᱟ ᱱᱟᱜ ᱱᱤᱛᱚᱜ ᱢᱟ, ᱛᱚ ᱚᱱᱟ ᱡᱟᱭᱜᱟ ᱨᱮ ᱢᱤᱫ ᱫᱤᱱ ᱦᱤᱞᱳᱜ ᱪᱷᱩᱴᱤ ᱟᱹᱜᱩ ᱠᱟᱛᱮ ᱦᱤᱡᱩᱜ, ᱢᱟᱱᱮ ᱪᱷᱩᱴᱤ ᱦᱟᱛᱟᱣ ᱠᱟᱛᱮ ᱪᱟᱞᱟᱜ ᱢᱮ᱾ ᱡᱷᱟᱲᱠᱷᱚᱸᱰ ᱠᱷᱚᱡ? ᱟᱪᱪᱷᱟ, ᱰᱷᱩᱢᱤ, ᱪᱚᱞᱚ, ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ? ᱵᱟᱝ ᱜᱮ ᱥᱚᱱᱛᱳᱥ, ᱮᱢᱱᱤ ᱪᱮᱫ ᱦᱚᱸ ᱠᱟᱛᱷᱟ ᱫᱚ ᱵᱟᱝ ᱠᱟᱱᱟ, ᱮᱢᱱᱤ ᱱᱚᱨᱢᱟᱞ ᱠᱟᱛᱷᱟ ᱜᱮ ᱠᱟᱱᱟ᱾ ᱡᱟᱥᱴ ᱵᱟᱦᱨᱮ ᱥᱮᱱ ᱠᱟᱹᱴᱤᱡ ᱪᱟᱞᱟᱣ ᱦᱩᱭ ᱞᱮᱱᱟ, ᱛᱚ ᱵᱟᱦᱨᱮ ᱥᱮᱱ ᱦᱮᱡ ᱠᱟᱛᱮ ᱱᱚᱜᱼᱚᱭ᱾ ᱟᱪᱪᱷᱟ ᱰᱷᱩᱢᱤ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱡ᱾ ᱟᱢ ᱫᱚ ᱚᱠᱟ ᱠᱷᱚᱡ? ᱵᱟᱵᱞᱩ ᱦᱟᱸᱥᱫᱟ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱠᱤᱥᱠᱩ, ᱟᱞᱮ ᱫᱚ ᱦᱩᱭᱩᱜ ᱠᱟᱱᱟᱞᱮ ᱠᱤᱥᱠᱩ ᱵᱚᱥ, ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱮᱱᱟᱜ ᱞᱮᱭᱟ ᱱᱤᱛᱚᱜ ᱫᱚ, ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱟᱞᱮᱭᱟ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ ᱠᱤᱥᱠᱩ ᱵᱚᱥ? ᱨᱩᱯᱪᱟᱸᱫᱽ ᱢᱩᱨᱢᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱥᱚᱱᱛᱳᱥ, ᱟᱫᱚ ᱪᱮᱫ ᱞᱮᱠᱟ ᱠᱚ ᱦᱚᱲ, ᱢᱟᱱᱮ ᱦᱚᱲ ᱞᱮᱱᱟ ᱠᱚ ᱛᱮᱦᱮᱧ? ᱥᱮᱢᱞᱟᱞ ᱦᱮᱢᱵᱨᱚᱢ, ᱡᱚᱦᱟᱨ ᱜᱮ᱾ ᱯᱟᱨᱵᱚᱛᱤ ᱦᱟᱸᱥᱫᱟ, ᱡᱚᱦᱟᱨ ᱜᱮ᱾ ᱨᱟᱡᱮᱥ ᱵᱟᱹᱵᱩ, ᱡᱚᱦᱟᱨ ᱜᱮ᱾ ᱡᱚᱛᱚ ᱥᱟᱱᱟᱢ ᱠᱚᱜᱮ ᱡᱚᱦᱟᱨ ᱜᱮ᱾ ᱟᱨ ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱵᱟᱦᱟ ᱯᱚᱨᱚᱵᱽ ᱠᱚ ᱪᱮᱫ ᱞᱮᱠᱟ ᱯᱮ ᱢᱟᱱᱟᱣ ᱠᱮᱫ ᱛᱟᱵᱚᱣᱟ? ᱯᱟᱨᱵᱚᱛᱤ ᱦᱟᱸᱥᱫᱟ, ᱚᱠᱟ ᱠᱷᱚᱱ ᱵᱚᱱ ᱞᱟᱹᱭᱮᱜᱼᱟ? ᱵᱟᱦᱟ ᱢᱟᱞᱟ, ᱡᱚᱦᱟᱨ ᱜᱮ᱾ ᱦᱳᱭ, ᱪᱮᱫ ᱞᱮᱠᱟ ᱯᱮ ᱮᱱᱮᱡ ᱠᱮᱫ ᱛᱟᱵᱚᱣᱟ, ᱞᱟᱹᱭ ᱛᱟᱵᱚ ᱯᱮ᱾ ᱟᱪᱪᱷᱟ, ᱵᱟᱞᱮᱥᱚᱨ ᱠᱷᱚᱡ ᱟᱹᱰᱤ ᱟᱹᱰᱤ ᱥᱟᱨᱦᱟᱣ ᱠᱤᱥᱠᱩ ᱵᱚᱥ᱾ ᱟᱨ ᱪᱮᱫ ᱠᱚᱵᱚᱱ ᱪᱤᱠᱟᱹᱭ ᱜᱮᱭᱟ? ᱟᱪᱪᱷᱟ, ᱨᱟᱡᱮᱥ ᱵᱟᱹᱵᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱵᱟᱦᱟ ᱢᱟᱞᱟ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱤᱭᱩᱴᱤᱭᱩᱵ ᱵᱟᱝ? ᱦᱮᱸ, ᱧᱮᱞ ᱦᱩᱭᱩᱜᱼᱟ ᱱᱟ, ᱥᱚᱱᱛᱳᱥ, ᱧᱮᱞ ᱦᱩᱭᱩᱜᱼᱟ᱾ ᱢᱟᱱᱮ ᱪᱮᱫ, ᱚᱱᱟ ᱰᱷᱩᱠᱨᱟᱹ ᱯᱞᱮᱥ ᱵᱚᱞᱮ ᱧᱟᱢ, ᱚᱞ ᱞᱮᱱᱠᱷᱟᱱ ᱜᱮ ᱦᱩᱭᱩᱜᱼᱟ ᱵᱟᱝ? ᱟᱪᱪᱷᱟ, ᱪᱚᱞᱚ, ᱵᱷᱟᱜᱮ ᱜᱮ ᱵᱟᱝ? ᱥᱩᱨᱚᱡᱽ ᱦᱟᱸᱥᱫᱟ, ᱡᱚᱦᱟᱨ ᱜᱮ᱾ ᱯᱟᱨᱵᱚᱛᱤ, ᱡᱚᱦᱟᱨ ᱜᱮ᱾ ᱵᱟᱝ ᱜᱮ, ᱚᱱᱠᱟᱱ ᱠᱳᱱᱳ ᱠᱟᱛᱷᱟ ᱵᱟᱝ ᱠᱟᱱᱟ᱾ ᱦᱤᱲᱤᱧ, ᱚᱱᱟ ᱟᱢᱟᱜ ᱢᱟᱱᱮ ᱦᱟᱹᱨᱤᱥ, ᱧᱮᱞ ᱠᱮᱫ ᱢᱤᱭᱟᱹᱧ, ᱟᱫᱚ ᱵᱟᱝ ᱜᱮ ᱵᱟᱝ, ᱠᱳᱱᱳ ᱯᱨᱚᱵᱞᱮᱢ ᱵᱟᱹᱪᱩᱜ ᱟᱠᱟᱜᱼᱟ, ᱠᱳᱱᱳ ᱯᱨᱚᱵᱞᱮᱢ ᱵᱟᱝ ᱜᱮ᱾ ᱟᱢᱟᱜ ᱮᱱᱥᱟᱨ ᱵᱟᱹᱧ, ᱢᱟᱱᱮ ᱞᱟᱹᱭᱟᱹᱧ ᱢᱮᱱᱛᱮ ᱟᱫᱚᱧ ᱦᱤᱲᱤᱧ ᱠᱮᱜᱼᱟ ᱡᱷᱚᱛᱚ ᱦᱚᱲ ᱥᱟᱞᱟᱜ ᱞᱟᱹᱭ ᱞᱟᱹᱭ ᱛᱮᱜᱮ᱾ ᱵᱟᱦᱟ ᱢᱟᱞᱟ, ᱟᱪᱪᱷᱟ, ᱪᱚᱞᱚ, ᱱᱟᱯᱟᱭ ᱨᱮᱜᱮ ᱵᱟᱝ? ᱪᱚᱞᱚ, ᱱᱟᱯᱟᱭ ᱨᱮᱜᱮ ᱛᱟᱦᱮᱱ ᱛᱟᱵᱚᱱ ᱢᱮ᱾ ᱟᱨ ᱛᱚ ᱜᱟᱯᱟ ᱥᱚᱢᱚᱭᱚᱜ ᱠᱟᱱᱟᱢ ᱥᱮ ᱵᱟᱝ ᱜᱮ ᱵᱟᱦᱟ ᱢᱟᱞᱟ? ᱨᱚᱧᱡᱤᱛ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱯᱨᱚᱠᱟᱥ ᱢᱟᱱᱰᱤ, ᱡᱚᱦᱟᱨ ᱜᱮ᱾ ᱟᱪᱪᱷᱟ ᱫᱟᱫᱟ, ᱳᱠᱮ ᱫᱟᱫᱟ, ᱟᱨᱚ ᱦᱤᱡᱩᱜ ᱢᱮ ᱡᱚᱠᱷᱚᱱ ᱴᱟᱭᱤᱢ ᱮᱢ ᱧᱟᱢᱟ᱾ ᱯᱟᱨᱵᱚᱛᱤ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱞᱟᱯᱥᱟ ᱴᱩᱰᱩ, ᱡᱚᱦᱟᱨ ᱜᱮ᱾ ᱵᱟᱹᱦᱩ ᱪᱟᱸᱫᱽ, ᱟᱪᱪᱷᱟ, ᱵᱷᱟᱵᱽᱪᱟᱸᱫᱽ, ᱡᱚᱦᱟᱨ᱾ ᱪᱚᱞᱚ, ᱟᱹᱰᱤ ᱱᱟᱯᱟᱭ ᱠᱟᱛᱷᱟ᱾ ᱚᱱᱟ ᱦᱚᱸ ᱥᱮᱢᱞᱟᱞ᱾ ᱟᱪᱪᱷᱟ, ᱵᱟᱸᱠᱩᱲᱟ ᱠᱷᱚᱱᱮᱢ ᱞᱟᱹᱭᱮᱜᱼᱟ ᱨᱩᱯᱪᱟᱸᱫᱽ, ᱟᱹᱰᱤ ᱟᱹᱰᱤ ᱥᱟᱨᱦᱟᱣ᱾ ᱟᱨ ᱪᱮᱫ ᱠᱚᱢ ᱪᱤᱠᱟᱹᱭ ᱜᱮᱭᱟ? ᱥᱟᱵᱤᱛᱟ ᱢᱩᱨᱢᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱴᱷᱤᱠ ᱟᱪᱷᱮ, ᱧᱮᱞ ᱦᱩᱭᱩᱜᱼᱟ ᱚᱱᱟ ᱦᱚᱸ᱾ ᱢᱟᱱᱮ, ᱟᱪᱪᱷᱟ᱾ ᱟᱨ ᱱᱚᱣᱟ ᱫᱚ ᱪᱮᱫ ᱪᱮᱱᱮᱞ ᱠᱟᱱ ᱛᱟᱢᱟ ᱥᱮ ᱪᱮᱫ, ᱥᱚᱱᱛᱳᱥ? ᱵᱟᱝ ᱜᱮ, ᱠᱤᱥᱠᱩ ᱵᱚᱥ ᱵᱟᱹᱧ ᱵᱟᱲᱟᱭ ᱜᱮᱭᱟ᱾ ᱛᱚᱵᱮ ᱠᱤᱪᱷᱩ ᱠᱤᱪᱷᱩ, ᱢᱟᱱᱮ, ᱟᱯᱮ ᱠᱚ ᱯᱮ ᱞᱟᱹᱭ ᱜᱮ ᱫᱚ ᱩᱲᱤᱭᱟ ᱵᱷᱟᱥᱟ ᱫᱚ, ᱛᱚ ᱠᱤᱪᱷᱩᱴᱟ, ᱢᱟᱱᱮ, ᱵᱩᱡᱷᱟᱹᱣ ᱜᱤᱭᱟᱹᱧ ᱟᱨᱠᱤ, ᱱᱤᱭᱟᱹ ᱴᱩᱠᱩᱧ ᱞᱟᱹᱭᱟ, ᱯᱩᱨᱟᱹᱴᱟ ᱫᱚ ᱵᱟᱝ ᱜᱮ᱾ ᱯᱟᱨᱵᱚᱛᱤ, ᱞᱟᱹᱭ ᱢᱮ, ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ ᱛᱚ᱾ ᱥᱩᱨᱟᱡᱽ ᱦᱟᱸᱥᱫᱟ, ᱫᱟᱫᱟ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱝᱜᱮ, ᱵᱟᱝᱜᱮ, ᱦᱟᱹᱨᱤᱥ, ᱚᱱᱠᱟᱱ ᱠᱟᱛᱷᱟ ᱫᱚ ᱵᱟᱝ ᱠᱟᱱᱟ᱾ ᱟᱢᱟᱜ, ᱢᱟᱱᱮ ᱦᱩᱭᱩᱜ ᱠᱟᱱᱟ, ᱪᱮᱫ ᱤᱧ ᱞᱟᱹᱭᱟ, ᱟᱢ ᱡᱚᱠᱷᱚᱱ ᱱᱤᱭᱟᱹ ᱞᱟᱦᱟᱨᱮ ᱡᱟᱦᱟᱸ ᱠᱚᱢᱮᱱᱴ, ᱢᱟᱱᱮ ᱯᱷᱟᱨᱥᱴ ᱠᱚᱢᱮᱱᱴ ᱡᱚᱠᱷᱚᱱᱮᱢ ᱠᱚᱢᱮᱱᱴ ᱠᱮᱜᱼᱟ, ᱛᱚ ᱚᱱᱟ ᱠᱚᱢᱮᱱᱴ ᱞᱟᱦᱟᱨᱮ ᱢᱤᱫ ᱦᱚᱲ ᱠᱚᱢᱮᱱᱴ ᱞᱮᱜᱼᱟᱭ, ᱛᱚ ᱩᱱᱤᱭᱟᱜ ᱮᱱᱥᱟᱨ ᱮᱢ ᱛᱮ ᱛᱚ ᱟᱢ ᱫᱚᱧ ᱦᱤᱲᱤᱧ ᱠᱮᱫ ᱢᱮᱭᱟ᱾ ᱤᱱᱟᱹᱜᱮ, ᱟᱨ ᱪᱮᱫ ᱦᱚᱸ ᱜᱮ ᱵᱟᱝ᱾ ᱡᱩᱫᱤ ᱦᱤᱲᱤᱧ ᱠᱮᱢᱟᱹᱧ, ᱛᱟᱦᱞᱮ ᱠᱤ ᱟᱨᱚ ᱠᱤ ᱨᱤᱯᱞᱟᱭ ᱮᱢ ᱠᱮᱢᱟᱹᱧ? ᱵᱟᱹᱧ ᱦᱤᱲᱤᱧ ᱠᱟᱜ ᱢᱮᱭᱟ ᱥᱮ᱾ ᱢᱚᱦᱮᱱᱫᱨᱚ ᱴᱩᱰᱩ, ᱡᱚᱦᱟᱨ ᱜᱮ᱾ ᱢᱚᱦᱮᱱᱫᱨᱚ ᱴᱩᱰᱩ, ᱪᱮᱫ ᱞᱮᱠᱟ ᱢᱮᱱᱟᱜ ᱢᱮᱭᱟ? ᱟᱪᱪᱷᱟ, ᱟᱪᱪᱷᱟ, ᱠᱟᱛᱤᱦᱟᱨ ᱵᱟᱝ? ᱪᱚᱞᱚ, ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ, ᱯᱟᱨᱵᱚᱛᱤ? ᱟᱪᱪᱷᱟ, ᱵᱟᱢ ᱞᱟᱹᱭ ᱫᱟᱲᱮᱭᱟᱜ ᱠᱟᱱᱟ ᱵᱟᱝ? ᱟᱪᱪᱷᱟ, ᱪᱚᱞᱚ᱾ ᱛᱚ ᱢᱮᱥᱮᱡᱽ ᱢᱮ ᱱᱟᱜ, ᱡᱩᱫᱤ ᱜᱟᱯᱟ ᱡᱩᱫᱤ ᱯᱷᱨᱤ ᱢᱮᱱᱟᱜ ᱢᱮ ᱠᱷᱟᱱ, ᱜᱟᱯᱟ ᱱᱟᱜ ᱢᱮᱥᱮᱡᱽ ᱢᱮ, ᱴᱷᱤᱠ ᱜᱮᱭᱟ? ᱵᱟᱦᱟ ᱢᱟᱞᱟ, ᱚᱱᱟ ᱦᱚᱸ᱾ ᱟᱹᱰᱤ ᱱᱟᱯᱟᱭ ᱵᱟᱝ? ᱵᱟᱦᱟ ᱨᱮᱯᱮ ᱟᱹᱰᱤ ᱯᱮ ᱨᱟᱹᱥᱠᱟᱹ ᱠᱮᱫ ᱛᱟᱵᱚᱣᱟ ᱛᱟᱦᱚᱞᱮ᱾ ᱥᱚᱢᱚᱨ ᱴᱩᱰᱩ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ᱾ ᱥᱚᱢᱚᱨ, ᱟᱢ ᱪᱮᱫ ᱞᱮᱠᱟ ᱢᱮᱱᱟᱜ ᱢᱮᱭᱟ? ᱟᱨ ᱪᱚᱞᱚ, ᱱᱟᱯᱟᱭ ᱠᱟᱛᱷᱟ ᱠᱟᱱᱟ, ᱯᱟᱨᱵᱚᱛᱤ᱾ ᱟᱨ ᱤᱧ ᱚᱠᱟ ᱠᱷᱚᱱᱤᱧ ᱞᱟᱹᱭᱮᱜᱼᱟ, ᱚᱱᱟ ᱢᱟᱧ ᱞᱟᱹᱭᱟᱫ ᱵᱚᱱᱟ᱾ ᱟᱨ ᱪᱮᱫ ᱠᱚᱢ ᱪᱤᱠᱟᱹᱭ ᱜᱮᱭᱟ ᱟᱢ ᱫᱚ? ᱢᱟᱱᱮ, ᱞᱮᱴ ᱵᱚᱞᱛᱮ ᱪᱮᱫ, ᱤᱧᱟᱹᱜ ᱦᱚᱸ ᱠᱤᱱᱛᱩ ᱠᱤᱪᱷᱩ ᱠᱟᱹᱢᱤ ᱛᱟᱦᱮᱸ ᱞᱮᱱ ᱛᱤᱧᱟ᱾ ᱞᱟᱹᱭᱮᱫ ᱛᱟᱦᱮᱸᱫ ᱥᱮ ᱥᱚᱱᱛᱳᱥ, ᱡᱮ ᱤᱧᱟᱹᱜ ᱦᱚᱸ ᱠᱤᱪᱷᱩ ᱠᱟᱹᱢᱤ ᱛᱟᱦᱮᱸ ᱞᱮᱱ ᱛᱤᱧᱟ, ᱛᱚ ᱚᱱᱟ ᱠᱷᱟᱹᱛᱤᱨ ᱞᱮᱴ ᱫᱚ, ᱟᱨ ᱪᱮᱫ ᱦᱚᱸ ᱜᱮ ᱵᱟᱝ᱾ ᱤᱧ ᱢᱚᱱᱮᱭᱮᱫ ᱛᱟᱦᱮᱸᱫ ᱡᱮ ᱩᱱᱟᱹᱜ ᱞᱮᱴ ᱠᱟᱛᱮ ᱦᱤᱡᱩᱜ ᱠᱟᱹᱱᱟᱹᱧ, ᱟᱯᱮ ᱠᱚ ᱦᱤᱡᱩᱜ ᱟᱯᱮ ᱥᱮ ᱵᱟᱝᱟ, ᱚᱱᱟ ᱪᱤᱱᱛᱟᱹ ᱨᱮ ᱛᱟᱦᱮᱸ ᱞᱮᱱᱟᱹᱧ᱾ ᱵᱳᱠᱟᱨᱳ ᱠᱷᱚᱱ, ᱟᱪᱪᱷᱟ, ᱥᱮᱢᱞᱟᱞ, ᱟᱹᱰᱤ ᱱᱟᱯᱟᱭ᱾ ᱯᱨᱚᱫᱤᱯ ᱴᱩᱰᱩ, ᱡᱚᱦᱟᱨ ᱜᱮ᱾ ᱦᱳᱭ, ᱨᱚᱧᱡᱤᱛ, ᱤᱧ ᱫᱚ ᱥᱤᱝᱜᱮᱞ ᱜᱤᱭᱟᱹᱧ᱾ ᱟᱪᱪᱷᱟ, ᱵᱟᱝ ᱜᱮ ᱵᱟᱝ᱾ ᱟᱪᱪᱷᱟ, ᱱᱚᱣᱟ ᱪᱮᱱᱮᱞ ᱫᱚ ᱵᱟᱝ ᱠᱟᱱᱟ᱾ ᱨᱚᱡᱽᱱᱤᱥ ᱦᱮᱢᱵᱨᱚᱢ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱱᱚᱜᱼᱚᱭ ᱛᱚᱨᱟ ᱨᱚᱯᱚᱲ ᱵᱟᱲᱟ ᱦᱩᱭᱩᱜ ᱠᱟᱱᱟ᱾ ᱟᱪᱪᱷᱟ, ᱱᱟᱯᱟᱭ ᱠᱟᱛᱷᱟ ᱠᱟᱱᱟ ᱯᱟᱨᱵᱚᱛᱤ᱾ ᱟᱨ ᱪᱮᱫ ᱠᱚᱢ ᱪᱤᱠᱟᱹᱭ ᱜᱮᱭᱟ ᱠᱟᱹᱢᱤ ᱠᱚ? ᱯᱨᱚᱫᱤᱯ ᱴᱩᱰᱩ, ᱡᱚᱦᱟᱨ ᱜᱮ᱾ ᱟᱪᱪᱷᱟ, ᱪᱮᱱᱮᱞ ᱠᱚᱫᱚ ᱵᱟᱹᱱᱩᱜ ᱛᱟᱢᱟ ᱵᱟᱝ? ᱪᱚᱞᱚ᱾ ᱟᱢ ᱞᱟᱹᱭ ᱠᱮᱜᱼᱟᱢ ᱛᱚ ᱡᱮ ᱤᱭᱩᱴᱤᱭᱩᱵ ᱪᱮᱱᱮᱞ ᱨᱮᱱᱟᱜ ᱥᱟᱨᱪ ᱢᱮ ᱤᱭᱩᱴᱤᱭᱩᱵ ᱨᱮ, ᱛᱚ ᱤᱧ ᱢᱚᱱᱮ ᱤᱧ ᱦᱚᱭᱛᱳ ᱟᱢᱟᱜ ᱦᱚᱭᱛᱳ ᱤᱭᱩᱴᱤᱭᱩᱵ ᱪᱮᱱᱮᱞ ᱢᱮᱱᱟᱜ ᱛᱟᱢᱟ, ᱚᱱᱟ ᱠᱷᱟᱹᱛᱤᱨ ᱤᱧ ᱞᱟᱹᱭ ᱠᱮᱜᱼᱟ ᱱᱟᱜ᱾ ᱠᱩᱪ ᱱᱟᱦᱤ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ ᱯᱟᱨᱵᱚᱛᱤ? ᱵᱷᱤᱢ ᱥᱚᱨᱮᱱ, ᱡᱚᱦᱟᱨ ᱜᱮ᱾ ᱦᱟᱹᱱᱤ ᱛᱟᱨᱟ ᱵᱟᱦᱟ ᱢᱟᱞᱟᱭ ᱢᱮᱛᱟᱢ ᱠᱟᱱᱟᱭ ᱪᱮᱫ ᱯᱟᱨᱵᱚᱛᱤ? ᱤᱱᱥᱴᱟ ᱟᱭᱰᱤ, ᱢᱟᱱᱮ, ᱥᱚᱨᱤ, ᱤᱱᱥᱴᱟ ᱟᱭᱰᱤ ᱟᱨᱠᱤ, ᱯᱷᱮᱥᱵᱩᱠ ᱨᱮᱱᱟᱜ ᱞᱤᱝᱠ ᱨᱮ ᱡᱩᱫᱤ ᱯᱮ ᱪᱟᱞᱟᱜᱼᱟ, ᱛᱟᱦᱚᱞᱮ ᱠᱷᱟᱱ ᱚᱸᱰᱮ ᱠᱷᱚᱱ ᱜᱮ ᱚᱱᱟ ᱧᱩᱛᱩᱢ ᱛᱮᱜᱮ ᱤᱱᱥᱴᱟ ᱦᱚᱸ ᱢᱮᱱᱟᱜ ᱟᱹᱱᱤᱡ, ᱠᱤᱱᱛᱩ ᱤᱱᱥᱴᱟ ᱨᱮ ᱢᱟᱱᱮ ᱩᱱᱟᱹᱜ ᱟᱯᱰᱮᱴ ᱵᱟᱹᱪᱩᱜ ᱤᱧᱟ᱾ ᱡᱚᱦᱟᱨ ᱜᱮ ᱨᱟᱡᱽ ᱠᱤᱥᱠᱩ᱾ ᱞᱟᱹᱭ ᱢᱮ ᱯᱨᱚᱫᱤᱯ, ᱪᱮᱫ ᱞᱮᱠᱟ ᱢᱮᱱᱟᱜ ᱢᱮᱭᱟ? ᱚᱠᱟ ᱠᱷᱚᱱᱮᱢ ᱞᱟᱹᱭᱮᱜᱼᱟ? ᱟᱨ ᱞᱟᱞ ᱥᱚᱨᱮᱱ, ᱞᱟᱹᱭ ᱢᱮ, ᱟᱢ ᱦᱚᱸᱛᱚ ᱵᱟᱢ ᱞᱟᱹᱭᱮᱜᱼᱟ ᱪᱮᱫ ᱦᱚᱸ᱾ ᱯᱟᱨᱵᱚᱛᱤ, ᱟᱪᱪᱷᱟ᱾ ᱞᱟᱞ ᱥᱚᱨᱮᱱ ᱪᱮᱫᱟᱜ? ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ, ᱥᱩᱨᱮᱥ ᱫᱟ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱜᱮ? ST, ᱡᱚᱦᱟᱨ ᱜᱮ᱾ ᱞᱟᱞ ᱥᱚᱨᱮᱱ, ᱪᱮᱫ ᱮᱢ ᱞᱟᱹᱭᱮᱜᱼᱟ ᱟᱢ? ᱯᱨᱚᱫᱤᱯ ᱴᱩᱰᱩ, ᱤᱧ ᱫᱚ ᱪᱮᱫ ᱦᱚᱸ ᱜᱮ ᱵᱟᱝ, ᱱᱚᱜᱼᱚᱭ ᱛᱚᱨᱟ ᱠᱤᱪᱷᱩ ᱠᱟᱹᱢᱤ, ᱤᱧᱟᱹᱜ ᱠᱟᱹᱢᱤ ᱠᱷᱚᱱ ᱨᱤᱞᱤᱯ ᱠᱟᱛᱮ ᱱᱚᱜᱼᱚᱭ ᱟᱯᱮ ᱠᱚ ᱥᱟᱞᱟᱜ ᱞᱟᱭᱤᱵᱷ ᱨᱤᱧ ᱡᱚᱭᱮᱱ ᱟᱠᱟᱱᱟ᱾ ᱢᱚᱦᱮᱱᱫᱨᱚ ᱴᱩᱰᱩ, ᱪᱮᱫ ᱦᱚᱸ ᱜᱮ ᱵᱟᱝ, ᱱᱤᱛᱚᱜ ᱫᱚ ᱟᱯᱮ ᱠᱚ ᱥᱟᱞᱟᱜ ᱞᱟᱭᱤᱵᱷ ᱨᱮ ᱨᱚᱯᱚᱲ ᱵᱟᱲᱟ ᱦᱩᱭᱩᱜ ᱠᱟᱱᱟ᱾ ᱱᱚᱣᱟ ᱫᱚ ᱟᱹᱰᱤ ᱮᱲᱮ ᱠᱟᱛᱷᱟ, ᱱᱚᱣᱟ ᱫᱚ ᱰᱷᱚᱯᱵᱟᱡᱽ ᱠᱟᱛᱷᱟ, ᱥᱚᱱᱛᱳᱥ᱾ ᱱᱚᱣᱟ ᱫᱚ ᱢᱤᱫᱴᱮᱱ ᱰᱷᱚᱯᱵᱟᱡᱽ ᱠᱟᱛᱷᱟ, ᱚᱱᱠᱟᱧ ᱢᱚᱱᱮᱭᱮᱫᱼᱟ᱾ ᱥᱟᱹᱨᱤ ᱜᱮ? ᱛᱟᱦᱞᱮ ᱠᱷᱟᱱ ᱫᱚ ᱱᱤᱛ ᱚᱠᱟᱨᱮ ᱢᱮᱱᱟᱜ ᱢᱮᱭᱟ? ᱡᱟᱦᱟᱸᱭ ᱠᱚ ᱪᱮᱱᱮᱞ ᱢᱮᱱᱟᱜ ᱛᱟᱯᱮᱭᱟ, ᱠᱟᱹᱴᱤᱡ ᱯᱮ ᱞᱟᱹᱭ ᱛᱟᱵᱚᱣᱟ, ᱦᱮᱸ ᱥᱮ? ᱡᱷᱟᱲᱠᱷᱚᱸᱰ ᱫᱤᱥᱚᱢ ᱠᱷᱚᱡ᱾ ᱟᱪᱪᱷᱟ, ᱪᱚᱞᱚ, ᱟᱹᱰᱤ ᱱᱟᱯᱟᱭ ᱫᱟᱫᱟ᱾ ᱟᱨ ᱪᱮᱫ ᱠᱚᱵᱚᱱ ᱪᱤᱠᱟᱹᱭ ᱜᱮᱭᱟ, ᱥᱩᱨᱮᱥ ᱫᱟ? ᱠᱤᱭᱩᱴ ᱞᱟᱲᱠᱟ, ᱡᱚᱦᱟᱨ ᱜᱮ᱾ ᱟᱪᱪᱷᱟ, ᱥᱟᱢᱞᱟᱞ ᱦᱮᱢᱵᱨᱚᱢ, ᱩᱲᱤᱥᱥᱟ ᱦᱩᱭᱩᱜ ᱠᱟᱱᱟ, ᱡᱮᱴᱟ ᱨᱟᱢᱨᱟᱰᱷᱤᱭᱟᱹ ᱟᱨᱠᱤ, ᱨᱟᱢᱨᱟᱰᱷᱤᱭᱟᱹ, ᱚᱱᱟ ᱟᱹᱛᱩ᱾ ᱥᱚᱧᱡᱚᱭ ᱵᱟᱥᱠᱮ, ᱡᱚᱦᱟᱨ ᱜᱮ ᱯᱮᱲᱟ᱾ ᱥᱚᱧᱡᱚᱭ ᱵᱟᱥᱠᱮ, ᱪᱮᱫ ᱞᱮᱠᱟ ᱢᱮᱱᱟᱜ ᱯᱮᱭᱟ? ᱟᱪᱪᱷᱟ, ᱜᱚᱜᱚ, ᱵᱟᱵᱟ ᱟᱨ ᱫᱟᱫᱟ ᱦᱤᱞᱤ᱾ ᱛᱟᱦᱞᱮ, ᱢᱟᱱᱮ, ᱵᱚᱭᱦᱟ ᱫᱚ ᱥᱩᱫᱷᱩ ᱵᱟᱨ ᱦᱚᱲ ᱟᱹᱵᱤᱱ, ᱫᱟᱫᱟ ᱟᱨ ᱟᱢ? ᱢᱚᱛᱤᱞᱟᱞ ᱠᱩᱢᱟᱨ, ᱡᱚᱦᱟᱨ ᱜᱮ᱾ ᱠᱤᱭᱩᱴ ᱞᱟᱲᱠᱟ, ᱪᱮᱫ ᱦᱚᱸ ᱜᱮ ᱵᱟᱝ᱾ ᱟᱨ ᱟᱯᱮ ᱠᱚ ᱪᱮᱫ ᱠᱚᱯᱮ ᱪᱤᱠᱟᱹᱭᱮᱫᱼᱟ? ᱵᱟᱦᱟ ᱢᱟᱞᱟ ᱦᱟᱱᱮ ᱛᱟᱨᱟ ᱟᱨᱚ ᱯᱟᱨᱵᱚᱛᱤ ᱢᱮᱛᱟᱢ ᱠᱟᱱᱟᱭ, GK TV, ᱡᱚᱦᱟᱨ ᱜᱮ᱾ ᱦᱟᱱᱮ ᱛᱟᱨᱟ ᱵᱟᱦᱟ ᱢᱟᱞᱟ, ᱩᱱᱤ ᱫᱚ ᱢᱤᱫᱴᱟᱝ ᱵᱷᱟᱜᱽᱱᱤ ᱠᱟᱱ ᱛᱤᱧᱟᱭ ᱵᱟᱦᱟ ᱢᱟᱞᱟ ᱫᱚ᱾ ᱫᱤᱥᱚᱢ ᱚᱲᱟᱜ ᱨᱮ᱾ ᱟᱫᱚ ᱮᱱᱮᱡ ᱟᱠᱷᱲᱟ ᱥᱮᱱ ᱪᱟᱞᱟᱣ ᱠᱟᱛᱮ ᱮᱱᱮᱡ ᱦᱩᱭ ᱞᱮᱱᱟ ᱥᱮ ᱵᱟᱝ ᱜᱮ? ᱥᱚᱱᱛᱳᱥ? ᱥᱩᱫᱤᱯ ᱫᱟᱥ ᱢᱟᱱᱰᱤ, ᱡᱚᱦᱟᱨ ᱜᱮ᱾ ᱵᱟᱝ ᱜᱮ, ᱨᱤᱯᱞᱟᱭ ᱠᱟᱛᱷᱟ ᱫᱚ ᱵᱟᱝᱟ, ᱡᱚᱛᱚ ᱦᱚᱲᱟᱜ ᱠᱚᱢᱮᱱᱴ ᱯᱟᱲᱦᱟᱣ ᱦᱩᱭᱩᱜ ᱠᱟᱱ ᱛᱤᱧᱟ ᱥᱮ, ᱚᱱᱟ ᱠᱷᱟᱹᱛᱤᱨ, ᱟᱨ ᱪᱮᱫ ᱫᱚ ᱵᱟᱝ, ᱞᱮᱴ ᱫᱚ ᱵᱟᱝ ᱜᱮ᱾ ᱵᱟᱵᱩᱞᱟᱞ ᱢᱩᱨᱢᱩ, ᱡᱚᱦᱟᱨ ᱜᱮ᱾ ᱯᱷᱩᱴᱵᱚᱞ ᱢᱮᱪ, ᱡᱚᱦᱟᱨ ᱜᱮ᱾ ᱤᱧᱟᱹᱜ ᱠᱟᱹᱢᱤ ᱫᱚ ᱱᱤᱛᱚᱜ ᱫᱚ ᱟᱯᱟᱛᱚᱛᱚ ᱱᱤᱛᱚᱜ ᱫᱚ ᱯᱷᱨᱤ ᱜᱮ, ᱱᱚᱜᱼᱚᱭ ᱛᱚᱨᱟ ᱟᱣᱩᱴᱥᱟᱭᱤᱰ ᱨᱮ ᱟᱯᱮ ᱠᱚ ᱥᱟᱞᱟᱜ ᱤᱭᱩᱴᱤᱭᱩᱵ ᱨᱮ ᱢᱤᱱᱟᱹᱧᱟ᱾ ᱨᱚᱧᱡᱤᱛ, ᱟᱢ ᱜᱮ ᱞᱟᱹᱭ ᱛᱟᱵᱚ ᱢᱮ ᱥᱟᱭᱟᱨᱤ ᱫᱚ᱾ ᱪᱮᱫ ᱦᱚᱸ ᱜᱮ ᱵᱟᱝ ᱜᱮ᱾ ᱥᱚᱧᱡᱚᱭ ᱵᱟᱥᱠᱮ, ᱟᱢ ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱵᱚᱦᱩᱛ ᱵᱤᱡᱤ᱾ ᱚ ᱦᱳᱭ, ᱟᱪᱪᱷᱟ, ᱤᱧ ᱵᱤᱡᱤ ᱜᱤᱭᱟᱹᱧ ᱥᱮ ᱟᱢᱮᱢ ᱵᱤᱡᱤ ᱜᱮᱭᱟ? ᱡᱚᱵ ᱫᱚ ᱪᱮᱫ ᱨᱮᱵᱚᱱ ᱡᱚᱵ ᱜᱮᱭᱟ ᱥᱩᱨᱮᱥ ᱫᱟ? ᱜᱚᱵᱷᱚᱨᱢᱮᱱᱴ ᱥᱮ ᱮᱢᱱᱤ ᱯᱨᱟᱭᱵᱷᱮᱴ? ᱟᱪᱪᱷᱟ, ᱠᱳᱲᱟ 2, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱦᱮᱢᱵᱨᱚᱢ᱾ ᱮᱱᱮᱡ ᱦᱩᱭᱮᱱ ᱜᱮᱭᱟ ᱛᱟᱦᱞᱮ᱾ ᱮᱱᱮᱡ ᱟᱠᱟᱫ ᱵᱤᱱ ᱥᱮ ᱵᱟᱝ ᱜᱮ, ᱚᱱᱟ ᱠᱟᱛᱷᱟ ᱞᱟᱹᱭ ᱵᱤᱱ ᱥᱚᱱᱛᱳᱥ᱾ Thank you ᱠᱳᱲᱟ 2᱾ ᱛᱚ ᱪᱟᱞᱟᱜ ᱟᱹᱧ ᱱᱟᱜ, ᱟᱢ ᱡᱟᱦᱟᱸ ᱪᱮᱱᱮᱞ ᱛᱮ, ᱟᱢᱟᱜ ᱡᱟᱦᱟᱸ ᱪᱮᱱᱮᱞ ᱢᱮᱱᱟᱜ ᱛᱟᱢᱟ, ᱛᱚ ᱚᱱᱟ ᱪᱮᱱᱮᱞ ᱛᱮ ᱟᱢ ᱤᱧᱟᱹᱜ ᱵᱷᱤᱰᱤᱭᱳ ᱨᱮ ᱠᱚᱢᱮᱱᱴ ᱢᱮ᱾ ᱢᱟᱱᱟᱠᱨᱟᱢ, ᱡᱚᱦᱟᱨ ᱜᱮ᱾ ST Anil, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱮᱢᱞᱟᱞ, ᱰᱤᱱᱟᱨ ᱵᱟᱝ ᱜᱮ, ᱰᱤᱱᱟᱨ ᱠᱚᱫᱚ ᱟᱹᱣᱨᱤᱭᱟ᱾ ᱵᱤᱡᱚᱭ, ᱡᱚᱦᱟᱨ ᱜᱮ᱾ ᱠᱟᱹᱢᱤ ᱫᱚ ᱪᱮᱫ? ᱤᱧ ᱫᱚ ᱱᱤᱛᱚᱜ ᱠᱚᱢᱯᱤᱴᱤᱴᱤᱵᱷ ᱯᱟᱲᱦᱟᱣ ᱦᱩᱭᱩᱜ ᱠᱟᱱ ᱛᱤᱧᱟᱹ, ᱪᱮᱫ ᱦᱚᱸ ᱜᱮ ᱵᱟᱝ ᱜᱮ᱾ ᱟᱨ ᱟᱣᱩᱴᱥᱟᱭᱤᱰ ᱨᱮ ᱱᱚᱜᱼᱚᱭ ᱤᱭᱩᱴᱤᱭᱩᱵ ᱨᱮ ᱢᱤᱱᱟᱹᱧᱟ᱾ ST, ᱞᱟᱹᱭ ᱢᱮ, ᱚᱠᱟ ᱠᱷᱚᱱᱮᱢ ᱞᱟᱹᱭᱮᱜᱼᱟ? ᱪᱚᱞᱚ, ᱮᱱᱮᱡ ᱦᱩᱭ ᱠᱟᱱ ᱜᱮᱭᱟ ᱛᱟᱦᱞᱮ ᱵᱟᱝ? ᱡᱳᱫᱤ ᱢᱩᱨᱢᱩ, ᱡᱚᱦᱟᱨ ᱜᱮ᱾ ᱥᱟᱺᱜᱤᱧ ᱥᱟᱠᱟᱢ ᱥᱮ? ᱦᱳᱭ, ᱥᱟᱠᱟᱢ ᱚᱯᱷᱤᱥᱤᱭᱟᱞ ᱮᱞᱮᱠᱥ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱢᱩᱥᱛᱟᱠ ᱠᱷᱟᱱ, ᱡᱚᱦᱟᱨ ᱜᱮ᱾ ᱢᱩᱥᱛᱟᱠ ᱠᱷᱟᱱ ᱢᱤᱫᱴᱟᱝ ᱢᱩᱥᱞᱤᱢ ᱧᱩᱛᱩᱢ ᱞᱮᱠᱟᱧ ᱟᱸᱡᱚᱢ ᱠᱮᱜᱼᱟ᱾ ᱢᱩᱥᱛᱟᱠ ᱠᱷᱟᱱ, ᱡᱟᱹᱯᱤᱫ ᱴᱟᱭᱤᱢ ᱨᱮ ᱡᱟᱹᱯᱤᱫ ᱦᱩᱭᱩᱜᱼᱟ ᱱᱟᱜ, ᱚᱱᱟ ᱫᱚ ᱴᱟᱭᱤᱢ, ᱡᱷᱚᱛᱚ ᱦᱚᱲᱟᱜ ᱢᱤᱫᱴᱟᱝ ᱴᱟᱭᱤᱢ ᱴᱮᱵᱤᱞ ᱢᱮᱱᱟᱜ ᱟᱹᱱᱤᱡ, ᱛᱚ ᱴᱟᱭᱤᱢ ᱴᱮᱵᱤᱞ ᱚᱱᱩᱡᱟᱭᱤ ᱡᱷᱚᱛᱚ ᱜᱮᱵᱚᱱ ᱪᱟᱞᱟᱜᱼᱟ, ᱟᱨ ᱟᱫᱷᱟᱱ ᱫᱚ ᱵᱟᱠᱚ ᱪᱟᱞᱟᱜ ᱜᱮᱭᱟ᱾ ᱡᱚᱦᱟᱨ ᱜᱮ ᱠᱟᱨᱛᱤᱠ, ᱵᱟᱱᱠᱟ ᱡᱮᱞᱟ ᱠᱷᱚᱡ, ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ? ST Anil ᱠᱤᱥᱠᱩ, ᱵᱟᱝᱜᱮ, ᱟᱹᱣᱨᱤᱭᱟ ᱱᱤᱛ ᱦᱚᱸ, ᱟᱹᱣᱨᱤᱭᱟ ᱱᱤᱛ ᱦᱚᱸ ᱠᱤᱥᱠᱩ ᱵᱚᱥ᱾ ᱵᱟᱝᱜᱮ, ᱥᱤᱝᱜᱮᱞ ᱜᱤᱧ ᱟᱯᱟᱛᱚᱛᱚ, ᱛᱤᱥᱚᱜ ᱦᱩᱭᱩᱜᱼᱟ ᱵᱟᱯᱞᱟ ᱵᱟᱹᱧ ᱵᱟᱲᱟᱭᱟ ᱚᱱᱟ ᱦᱚᱸ ᱱᱟᱜ᱾ ᱨᱚᱢᱮᱥ, ᱡᱚᱦᱟᱨ ᱜᱮ᱾ ᱡᱚᱦᱟᱨ ᱜᱮ᱾ ᱢᱚᱛᱤᱞᱟᱞ ᱠᱩᱢᱟᱨ, ᱞᱟᱹᱭ ᱠᱮᱜ ᱟᱹᱧ ᱛᱚ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱥᱩᱥᱤᱞ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ Thank you, ᱵᱟᱜᱷᱟᱭ ᱢᱟᱹᱡᱷᱤ᱾ ᱥᱟᱠᱟᱢ ᱚᱯᱷᱤᱥᱤᱭᱟᱞ ᱮᱞᱮᱠᱥ, ᱟᱪᱪᱷᱟ᱾ ᱯᱷᱮᱢᱟᱥ ᱴᱟᱣᱩᱱ ᱞᱟᱹᱭ ᱢᱮ, ᱚᱠᱟ ᱠᱷᱚᱱᱮᱢ ᱞᱟᱹᱭᱮᱜᱼᱟ? ᱱᱩᱱᱟᱹᱞᱟᱞ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱯᱨᱚᱠᱟᱥ, ᱡᱚᱦᱟᱨ ᱜᱮ᱾ ᱟᱪᱪᱷᱟ, ᱞᱟᱞ ᱥᱚᱨᱮᱱ ᱡᱮᱴᱟ ᱞᱟᱹᱭ ᱠᱮᱜᱼᱟᱭ, ᱛᱚ ᱚᱱᱟ ᱢᱤᱫᱴᱟᱝ ᱡᱟᱦᱟᱸ ᱞᱟᱹᱭ ᱠᱮᱫ ᱫᱚ ᱡᱮ ᱵᱷᱟᱨᱚᱛ ᱡᱟᱠᱟᱛ ᱤᱭᱩᱴᱤᱭᱩᱵ YT committee Facebook ᱢᱮᱱᱟᱜ ᱟᱠᱟᱜᱼᱟ, ᱚᱱᱟᱨᱮ ᱡᱚᱭᱮᱱᱚᱜ ᱛᱟᱵᱚ ᱯᱮ᱾ ᱢᱩᱥᱛᱟᱠ ᱠᱷᱟᱱ, ᱦᱳᱞᱤ ᱫᱚ ᱵᱟᱝᱜᱮ, ᱥᱟᱹᱜᱩᱱ ᱵᱟᱦᱟ ᱯᱚᱨᱚᱵᱽ ᱞᱟᱹᱭ ᱢᱮ, ᱥᱟᱹᱜᱩᱱ ᱵᱟᱦᱟ ᱯᱚᱨᱚᱵᱽ ᱦᱩᱭᱱᱟ, ᱦᱮᱸ ᱥᱮ? ᱢᱩᱥᱛᱟᱠ, ᱦᱳᱭ, ᱥᱩᱥᱤᱞ ᱠᱩᱢᱟᱨ, ᱰᱟᱺᱜᱩᱣᱟᱹ ᱜᱤᱭᱟᱹᱧ᱾ ᱥᱮᱢᱞᱟᱞ ᱢᱩᱨᱢᱩ, ᱡᱚᱦᱟᱨ ᱜᱮ, ᱳᱭᱮᱥᱴ ᱵᱮᱝᱜᱚᱞ ᱠᱷᱚᱡ᱾ ᱟᱪᱪᱷᱟ, ᱟᱢ ᱦᱚᱸ ᱳᱭᱮᱥᱴ ᱵᱮᱝᱜᱚᱞ ᱠᱷᱚᱡ ᱮᱢ ᱞᱟᱹᱭᱮᱜᱼᱟ, ᱫᱤᱫᱤ ᱥᱤᱝ ᱥᱚᱨᱮᱱ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱡᱷᱟᱲᱠᱷᱚᱸᱰ᱾ ᱟᱪᱪᱷᱟ, ᱱᱩᱱᱟᱞᱟᱞ, ᱡᱷᱟᱲᱠᱷᱚᱸᱰ ᱠᱷᱚᱱ ᱟᱹᱰᱤ ᱥᱟᱨᱦᱟᱣ᱾ ᱪᱮᱫ ᱠᱚᱵᱚᱱ ᱪᱤᱠᱟᱹᱭ ᱜᱮᱭᱟ? ᱟᱪᱪᱷᱟ, ᱥᱚᱨᱠᱟᱨᱤ᱾ ᱟᱨ ᱛᱤᱱᱟᱹᱜ ᱤᱭᱟᱨ ᱦᱩᱭᱱᱟ ᱥᱩᱨᱮᱥ ᱫᱟ? ᱦᱮᱞᱳ, ᱛᱟᱨᱟᱥ ᱚᱯᱷᱤᱥᱤᱭᱟᱞ᱾ ᱪᱚᱞᱚ, ᱱᱤᱛᱚᱜ ᱚᱠᱟᱨᱮ ᱢᱮᱱᱟᱜ ᱢᱮᱭᱟ? ᱪᱚᱞᱚ ᱠᱟᱨᱛᱤᱠ, ᱪᱚᱞᱚ, ᱟᱹᱰᱤ ᱟᱹᱰᱤ ᱥᱟᱨᱦᱟᱣ᱾ ᱪᱚᱞᱚ, ᱱᱟᱣ ᱜᱚᱰᱰᱟ ᱡᱮᱞᱟ ᱠᱷᱚᱡ ᱥᱟᱠᱟᱢ ᱚᱯᱷᱤᱥᱤᱭᱟᱞ᱾ ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱵᱟᱹᱡᱩᱨᱟᱢ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱥᱮᱢᱞᱟᱞ, ᱡᱚᱦᱟᱨ ᱜᱮ᱾ ᱚᱲᱟᱜ ᱛᱤᱧ ᱫᱚ ᱳᱭᱮᱥᱴ ᱵᱮᱝᱜᱚᱞ, ᱠᱟᱨᱛᱤᱠ᱾ ᱳᱭᱮᱥᱴ ᱵᱮᱝᱜᱚᱞ ᱠᱚᱞᱭᱟᱱᱤ ᱯᱮ ᱟᱸᱡᱚᱢ ᱟᱠᱟᱫᱼᱟ ᱥᱮ ᱵᱟᱝ ᱜᱮ? ᱚᱱᱤᱞ GB Santali, ᱡᱩᱫᱤᱢ ᱟᱸᱡᱚᱢ ᱟᱠᱟᱫ ᱠᱷᱟᱱ, ᱠᱚᱞᱭᱟᱱᱤ ᱠᱷᱚᱱ ᱫᱚ ᱢᱚᱴᱟᱢᱩᱴᱤ 15 ᱛᱷᱮᱠᱮ 16 ᱠᱤᱞᱳᱢᱤᱴᱟᱨ᱾ ᱞᱟᱹᱭ ᱞᱮᱜᱤᱧ, ᱡᱮᱴᱟ ᱟᱨᱠᱤ ᱵᱟᱞᱮᱥᱚᱨ, ᱩᱲᱤᱥᱥᱟ, ᱛᱟᱨᱯᱚᱨ ᱡᱷᱟᱲᱠᱷᱚᱸᱰ, ᱱᱚᱣᱟ ᱡᱟᱦᱟᱸᱭ ᱱᱚᱣᱟ ᱞᱟᱭᱤᱱ ᱨᱮᱯᱮ ᱛᱟᱦᱮᱱᱟ ᱥᱮ, ᱛᱚ ᱤᱧᱟᱹᱜ ᱚᱲᱟᱜ ᱫᱚ ᱟᱹᱰᱤ ᱥᱟᱺᱜᱤᱧ ᱜᱮᱭᱟ᱾ ᱡᱮᱴᱟ ᱦᱩᱭᱩᱜ ᱠᱟᱱᱟ, ᱢᱟᱱᱮ, ᱰᱚᱵᱚᱞ ᱴᱨᱮᱱ ᱪᱮᱧᱡᱽ ᱦᱩᱭᱩᱜ ᱛᱟᱯᱮᱭᱟ, ᱛᱟᱨᱯᱚᱨ ᱜᱮ ᱤᱧ ᱴᱷᱮᱱ ᱫᱚᱯᱮ ᱦᱮᱡ ᱫᱟᱲᱮᱭᱟᱜᱼᱟ, ᱵᱟᱠᱷᱟᱱ ᱫᱚ ᱵᱟᱝ ᱜᱮ᱾ ᱦᱟᱣᱲᱟ ᱞᱟᱭᱤᱱ ᱟᱞᱟᱫᱟ ᱠᱟᱱᱟ, ᱥᱤᱭᱟᱞᱫᱟ ᱠᱨᱤᱥᱱᱚᱱᱚᱜᱚᱨ ᱞᱟᱭᱤᱱ ᱟᱞᱟᱫᱟ ᱠᱟᱱᱟ᱾ ᱮᱵᱟᱨ ᱛᱚ ᱦᱟᱣᱲᱟ ᱠᱷᱚᱱᱮᱢ ᱟᱬᱜᱚᱱᱟ, ᱦᱟᱣᱲᱟ ᱨᱮ ᱟᱬᱜᱚ ᱠᱟᱛᱮ ᱟᱨᱚ ᱢᱤᱫᱴᱟᱝ, ᱢᱟᱱᱮ, ᱚᱸᱰᱮ ᱠᱷᱚᱱ ᱟᱨᱚ ᱥᱤᱭᱟᱞᱫᱟᱢ ᱦᱤᱡᱩᱜᱼᱟ, ᱱᱚᱝᱠᱟ ᱦᱩᱭᱩᱜᱼᱟ᱾ ᱛᱚᱵᱮ ᱜᱮ ᱟᱞᱮ ᱱᱚᱛᱮ ᱫᱚᱯᱮ ᱥᱮᱴᱮᱨᱚᱜᱼᱟ, ᱵᱟᱠᱷᱟᱱ ᱫᱚ ᱵᱟᱝ᱾ ᱠᱷᱚᱲᱜᱚᱯᱩᱨ ᱨᱮ, ᱢᱟᱱᱮ ᱠᱷᱚᱲᱚᱜᱽᱯᱩᱨ ᱨᱮᱜᱮ ᱵᱟᱝ? ᱪᱚᱞᱚ᱾ ᱠᱷᱚᱲᱚᱜᱽᱯᱩᱨ ᱨᱮ᱾ ᱟᱫᱚ ᱛᱤᱱᱟᱹᱜ ᱫᱤᱱ ᱛᱟᱦᱮᱸ ᱦᱩᱭᱩᱜᱼᱟ, ᱥᱮᱢᱚᱞ? ᱡᱚᱦᱟᱨ ᱜᱮ᱾ ᱛᱟᱨᱟᱥ, ᱛᱤᱱᱟᱹᱜ ᱫᱤᱱ ᱛᱟᱦᱮᱸ ᱦᱩᱭᱩᱜᱼᱟ? ᱟᱪᱪᱷᱟ᱾ ᱚᱝᱠᱩᱥ, ᱳᱭᱮᱥᱴ ᱵᱮᱝᱜᱚᱞ ᱠᱷᱚᱡ ᱵᱟ? ᱟᱹᱰᱤ ᱱᱟᱯᱟᱭ᱾ ᱰᱟᱵᱞᱩ᱾ ᱫᱮᱠᱷᱚ, ᱥᱩᱥᱤᱞ ᱠᱩᱢᱟᱨ ᱦᱮᱢᱵᱨᱚᱢ, ᱟᱢ ᱡᱟᱦᱟᱸ ᱠᱟᱛᱷᱟᱢ ᱞᱟᱹᱭᱮᱜᱼᱟ ᱡᱮ ᱪᱟᱯᱨᱤ ᱰᱟᱱᱥ, ᱱᱚᱣᱟ ᱫᱚ ᱥᱩᱫᱷᱩ ᱳᱭᱮᱥᱴ ᱵᱮᱝᱜᱚᱞ ᱨᱮᱜᱮ ᱫᱚ ᱵᱟᱝ ᱜᱮ, ᱡᱷᱚᱛᱚ ᱡᱟᱭᱜᱟ ᱨᱮᱜᱮ, ᱡᱷᱚᱛᱚ ᱡᱟᱭᱜᱟ ᱨᱮᱜᱮ ᱱᱚᱣᱟ ᱫᱚ ᱱᱤᱛᱚᱜ ᱡᱟ ᱦᱩᱭᱩᱜ ᱠᱟᱱᱟ, ᱢᱟᱱᱮ ᱡᱟᱹᱥᱛᱤ ᱵᱷᱟᱭᱨᱟᱞᱚᱜ ᱠᱟᱱᱟ᱾ ᱟᱞᱮ ᱳᱭᱮᱥᱴ ᱵᱮᱝᱜᱚᱞ ᱨᱮᱫᱚ ᱵᱟᱝ ᱜᱮ᱾ ᱟᱨ ᱱᱚᱣᱟ ᱡᱟᱦᱟᱸ ᱞᱟᱹᱭᱮᱜ ᱟᱢ ᱥᱮ ᱡᱮ ᱳᱭᱮᱥᱴ ᱵᱮᱝᱜᱚᱞ, ᱥᱩᱫᱷᱩ ᱳᱭᱮᱥᱴ ᱵᱮᱝᱜᱚᱞ ᱞᱟᱹᱭ ᱫᱚ ᱴᱷᱤᱠ ᱫᱚ ᱵᱟᱝ ᱴᱷᱤᱠᱚᱜᱼᱟ, ᱤᱧᱟᱹᱜ ᱢᱚᱛᱮ ᱛᱮ ᱱᱚᱣᱟ ᱫᱚᱧ ᱞᱟᱹᱭᱮᱜ ᱠᱟᱱᱟ᱾ ᱟᱨ ᱤᱧ ᱳᱭᱮᱥᱴ ᱵᱮᱝᱜᱚᱞ ᱨᱮ ᱛᱟᱦᱮᱱᱟᱹᱧ ᱢᱮᱱᱛᱮ ᱡᱮ ᱱᱚᱣᱟ ᱠᱟᱛᱷᱟᱧ ᱞᱟᱹᱭ ᱠᱮᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱪᱪᱷᱟ, ᱤᱛᱟᱹᱦᱟᱨ ᱵᱟᱝ? ᱪᱚᱞᱚ, ᱟᱹᱰᱤ ᱱᱟᱯᱟᱭ, ᱵᱟᱹᱧ ᱪᱟᱞᱟᱣ ᱠᱟᱱᱟ, ᱟᱸᱡᱚᱢ ᱟᱠᱟᱫ ᱟᱹᱧ᱾ 6 ᱥᱟᱞ᱾ ᱟᱨ ᱚᱠᱚᱭ ᱠᱚ ᱢᱮᱱᱟᱜ ᱠᱚᱣᱟ ᱥᱩᱨᱮᱥ ᱫᱟ ᱯᱷᱮᱢᱮᱞᱤ ᱨᱮ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱢᱩᱠᱷᱤ ᱢᱟᱨᱟᱱᱰᱤ᱾ ᱵᱟᱝᱜᱮ, ᱫᱤᱫᱤ ᱥᱤᱝ ᱥᱚᱨᱮᱱ, ᱵᱟᱝᱜᱮ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ᱾ ᱟᱯᱮ ᱯᱮ ᱞᱟᱹᱭᱮᱜᱼᱟ ᱪᱟᱢᱟᱠ ᱨᱟᱦᱟ, ᱦᱮᱸ, ᱪᱟᱢᱟᱠ ᱠᱚᱫᱚ ᱵᱟᱝᱜᱮ, ᱵᱚᱨᱪᱚᱝ ᱯᱷᱮᱥ ᱨᱮ ᱱᱤᱛᱚᱜ ᱡᱟᱹᱥᱛᱤ ᱯᱚᱨᱤᱢᱟᱱᱮ ᱯᱤᱢᱯᱟᱞ ᱦᱩᱭᱩᱜ ᱠᱟᱱᱟ ᱠᱚ᱾ ᱪᱮᱫ ᱜᱚᱨᱚᱢ ᱛᱮ ᱥᱮ ᱪᱮᱫ, ᱵᱟᱹᱧ ᱵᱩᱡᱷᱟᱹᱣ ᱫᱟᱲᱮᱭᱟᱜ ᱠᱟᱱᱟ, ᱵᱟᱴ ᱠᱳᱱᱳ ᱫᱤᱱ ᱦᱚᱸ ᱱᱤᱝᱠᱟ ᱵᱟᱝ ᱦᱩᱭᱩᱜ ᱛᱟᱦᱮᱸᱫ᱾ ᱨᱚᱢᱮᱥ, ᱡᱚᱦᱟᱨ ᱜᱮ᱾ ᱵᱟᱹᱡᱩ ᱨᱟᱢ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱠᱚᱞᱞᱟᱱᱤ, ᱫᱮᱠᱷᱚ, ᱠᱚᱞᱞᱟᱱᱤ ᱱᱚᱭᱦᱟᱴᱤ ᱫᱚ ᱟᱞᱟᱫᱟ ᱜᱮᱭᱟ᱾ ᱦᱳᱭ, ᱠᱚᱞᱞᱟᱱᱤ ᱠᱟᱪᱨᱟᱯᱟᱲᱟ, ᱱᱤᱭᱟᱹ ᱠᱷᱚᱱ ᱫᱚ ᱟᱞᱮ ᱫᱚᱞᱮ ᱥᱩᱨᱩᱜ ᱜᱮᱭᱟ᱾ ᱫᱤᱫᱤ ᱥᱤᱝ ᱥᱚᱨᱮᱱ᱾ ᱦᱮᱸ, ᱤᱥᱤᱱ ᱟᱠᱟᱫ ᱟᱹᱧ ᱛᱚ, ᱦᱳᱞᱤ ᱫᱚ ᱵᱟᱝᱟ, ᱵᱟᱦᱟ ᱨᱮ ᱞᱟᱞ ᱥᱚᱨᱮᱱ ᱤᱥᱤᱱ ᱟᱠᱟᱫ ᱜᱤᱭᱟᱹᱧ᱾ ᱠᱤᱱᱛᱩ ᱠᱟᱛᱷᱟ ᱦᱩᱭᱩᱜ ᱠᱟᱱᱟ ᱡᱮ ᱤᱧ ᱟᱨᱠᱤ, ᱚᱱᱠᱟᱱ ᱥᱚᱢᱚᱭ ᱵᱟᱹᱧ ᱧᱟᱢ ᱟᱠᱟᱫᱼᱟ ᱡᱮ ᱵᱷᱤᱰᱤᱭᱳ ᱠᱚᱨᱟᱣ ᱨᱮᱱᱟᱜ ᱥᱮ ᱪᱮᱫ, ᱱᱤᱭᱟᱹ ᱴᱩᱠᱩ ᱥᱩᱡᱳᱜᱽ ᱵᱟᱝ ᱛᱟᱦᱮᱸ ᱞᱮᱱ ᱛᱤᱧᱟᱹ᱾ ᱟᱨ ᱮᱱᱮᱡ ᱦᱚᱸ ᱵᱟᱹᱧ ᱮᱱᱮᱡ ᱟᱠᱟᱫᱼᱟ ᱱᱤᱭᱟᱹ ᱫᱷᱟᱣ ᱫᱚ ᱞᱟᱞ ᱥᱚᱨᱮᱱ, ᱞᱟᱹᱭ ᱠᱟᱛᱮ ᱞᱟᱵᱷ ᱵᱟᱹᱪᱩᱜ ᱟᱹᱱᱤᱡ, ᱤᱧᱟᱹᱜ ᱜᱮ ᱠᱟᱹᱢᱤ ᱵᱤᱡᱤ ᱛᱟᱦᱮᱸ ᱞᱮᱱᱟ ᱚᱱᱟ ᱠᱷᱟᱹᱛᱤᱨ, ᱢᱟᱱᱮ ᱤᱧ ᱜᱮ ᱠᱟᱹᱢᱤ ᱨᱮ ᱵᱤᱡᱤᱧ ᱛᱟᱦᱮᱸ ᱞᱮᱱᱟ᱾ ᱦᱳᱭ, ᱟᱪᱪᱷᱟ, ᱢᱩᱥᱛᱟᱠ, ᱟᱪᱪᱷᱟ, ᱪᱚᱞᱚ, ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱠᱟᱱᱟ ᱱᱚᱣᱟ ᱦᱚᱸ᱾ ᱟᱫᱚ ᱛᱤᱱᱟᱹᱜ ᱴᱟ ᱯᱟᱲᱦᱟᱣ ᱠᱚᱫᱚ ᱦᱩᱭ ᱠᱟᱱᱟ? ᱵᱟᱹᱡᱩᱨᱟᱢ ᱦᱮᱢᱵᱨᱚᱢ, ᱵᱟᱝᱜᱮ, ᱟᱹᱣᱨᱤᱭᱟ, ᱟᱹᱣᱨᱤᱭᱟ, ᱱᱤᱛ ᱦᱚᱸ ᱟᱹᱣᱨᱤ ᱞᱮ ᱡᱚᱢᱟ᱾ ᱟᱪᱪᱷᱟ, ᱠᱷᱚᱲᱚᱜᱽᱯᱩᱨ ᱵᱟᱢ ᱦᱤᱡᱩᱜᱼᱟ? ᱥᱮᱢᱞᱟᱞ ᱦᱮᱢᱵᱨᱚᱢ, ᱪᱚᱞᱚ᱾ 2 ᱫᱤᱱ, ᱛᱟᱦᱞᱮ ᱢᱟ ᱛᱟᱦᱮᱱ ᱜᱮ ᱦᱩᱭᱩᱜᱼᱟ ᱱᱟᱜ᱾ ᱛᱟᱦᱞᱮ ᱚᱱᱟ ᱠᱚ ᱡᱟᱭᱜᱟ ᱨᱮᱦᱚᱸ, ᱠᱷᱚᱲᱚᱜᱽᱯᱩᱨ ᱥᱩᱨ ᱨᱮᱦᱚᱸ ᱵᱷᱟᱹᱜᱤ ᱵᱷᱟᱹᱜᱤ ᱯᱞᱮᱥ ᱢᱮᱱᱟᱜᱼᱟ ᱱᱤᱛ, ᱛᱚ ᱚᱱᱟ ᱠᱚᱨᱮ ᱨᱮᱦᱚᱸ ᱪᱟᱞᱟᱜ ᱢᱮ, ᱠᱟᱹᱴᱤᱡ ᱫᱟᱬᱟ ᱟᱹᱜᱩᱭ ᱢᱮ ᱛᱟᱨᱟᱥ᱾ ᱟᱪᱪᱷᱟ, ᱠᱟᱨᱛᱤᱠ, ᱠᱚᱞᱞᱟᱱᱤ ᱠᱷᱚᱱ ᱫᱚ ᱟᱞᱮ ᱫᱚ BSF camp ᱮᱢ ᱟᱸᱡᱚᱢ ᱟᱠᱟᱫᱼᱟ? BSF camp, ᱟᱞᱮ ᱫᱚ BSF camp opposite side ᱨᱮᱜᱮ ᱛᱟᱦᱮᱱᱟᱞᱮ᱾ ᱵᱟᱹᱵᱩ, ᱡᱚᱦᱟᱨ ᱜᱮ᱾ ᱟᱪᱪᱷᱟ, ᱠᱷᱚᱲᱜᱚᱯᱩᱨ ᱢᱮᱞᱟ ᱱᱤᱭᱮ ᱜᱮᱪᱷᱤᱞᱟᱢ᱾ ᱟᱪᱪᱷᱟ, ᱥᱮᱢᱞᱟᱞ, ᱟᱪᱪᱷᱟ, ᱪᱚᱞᱚ, ᱟᱹᱰᱤ ᱱᱟᱯᱟᱭ᱾ ᱟᱫᱚ ᱚᱱᱟ ᱢᱮᱞᱟ ᱫᱚ ᱪᱟᱵᱟᱭᱮᱱᱟ ᱛᱚ? ᱜᱚᱱᱮᱥ ᱢᱩᱨᱢᱩ, ᱡᱚᱦᱟᱨ ᱜᱮ ᱫᱟᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟ᱾ ᱟᱨ ᱟᱯᱮ ᱠᱚ ᱱᱤᱭᱟᱹ ᱞᱟᱦᱟ ᱨᱮᱦᱚᱸ ᱢᱚᱱᱮᱜ ᱠᱟᱱᱟ ᱤᱧᱟᱹᱜ ᱵᱷᱤᱰᱤᱭᱳ ᱨᱮ, ᱵᱷᱤᱰᱤᱭᱳ ᱨᱮᱫᱚ ᱵᱟᱝ, ᱤᱧᱟᱹᱜ ᱞᱟᱭᱤᱵᱷ ᱨᱮᱢ ᱡᱚᱭᱮᱱ ᱟᱠᱟᱱ ᱜᱮᱭᱟ ᱫᱟᱫᱟ᱾ ᱟᱫᱚ ᱚᱠᱟ ᱠᱷᱚᱱ ᱵᱚᱱ ᱞᱟᱹᱭᱮᱫᱼᱟ? ᱯᱩᱞᱤᱥ ᱨᱮ, ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱥᱟᱠᱟᱢ ᱚᱯᱷᱤᱥᱤᱭᱟᱞ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱛᱮ ᱡᱚᱭᱮᱱᱚᱜ ᱛᱟᱵᱚ ᱯᱮ᱾ ᱢᱟᱱᱮ ᱡᱷᱚᱛᱚ ᱠᱤᱪᱷᱩ ᱰᱤᱴᱮᱞᱥ ᱢᱮᱱᱟᱜᱼᱟ ᱱᱤᱡ᱾ ᱟᱨ WB ᱦᱩᱭᱩᱜ ᱠᱟᱱᱟ, ᱟᱞᱮ ᱫᱚ ᱱᱚᱫᱤᱭᱟ ᱰᱤᱥᱴᱨᱤᱠᱴ ᱠᱟᱱᱟᱞᱮ᱾ ᱡᱟᱦᱟᱸᱭ ᱯᱮ ᱠᱩᱞᱤᱧ ᱠᱟᱱᱟ ᱱᱟᱜ ᱡᱮ ᱚᱠᱟ ᱡᱮᱞᱟ ᱨᱤᱧ ᱛᱟᱦᱮᱱᱟ, ᱚᱠᱟ ᱰᱤᱥᱴᱨᱤᱠᱴ ᱨᱤᱧ ᱛᱟᱦᱮᱱ ᱠᱟᱱᱟ ᱱᱟᱜ, ᱥᱩᱥᱤᱞ ᱠᱩᱢᱟᱨ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱠᱟᱱᱟ᱾ ᱟᱨ ᱯᱩᱞᱤᱥ ᱨᱮ ᱫᱟᱫᱟ ᱛᱤᱱᱟᱹᱜ ᱫᱤᱱ ᱦᱩᱭᱱᱟ, ᱛᱤᱱᱟᱹᱜ ᱤᱭᱟᱨ ᱦᱩᱭᱱᱟ? ᱡᱟᱹᱯᱤᱫ ᱥᱟᱱᱟ ᱠᱮᱫ ᱢᱮᱭᱟ ᱥᱚᱱᱛᱳᱥ? ᱛᱮᱦᱮᱧ ᱢᱟᱠᱚ ᱥᱟᱨᱟ ᱧᱤᱫᱟᱹ ᱠᱚ ᱮᱱᱮᱡᱟ ᱠᱚ, ᱨᱟᱹᱥᱠᱟᱹᱭᱟᱠᱚ, ᱛᱚ ᱩᱱᱟᱹᱜ ᱞᱚᱜᱚᱱ ᱡᱟᱹᱯᱤᱫ ᱥᱟᱱᱟ ᱠᱮᱫ ᱢᱮᱭᱟ ᱪᱮᱫᱟᱜ ᱥᱚᱱᱛᱳᱥ? ᱵᱤᱠᱨᱚᱢ ᱢᱟᱹᱡᱷᱤ, ᱡᱚᱦᱟᱨ ᱜᱮ᱾ ᱟᱨ thank you Kamal, thank you. ᱥᱟᱠᱟᱢ ᱚᱯᱷᱤᱥᱤᱭᱟᱞ, ᱡᱚᱦᱟᱨ ᱜᱮ᱾ ᱵᱟᱱᱠᱟ ᱡᱮᱞᱟ, ᱡᱚᱦᱟᱨ ᱜᱮ ᱫᱤᱫᱤ, ᱡᱚᱦᱟᱨ ᱜᱮ᱾ ᱨᱚᱵᱤ ᱢᱩᱨᱢᱩ, ᱡᱚᱦᱟᱨ ᱜᱮ᱾ ᱢᱩᱠᱮᱥ ᱥᱚᱨᱮᱱ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱵᱤᱠᱨᱚᱢ ᱢᱟᱹᱡᱷᱤ, ᱡᱚᱦᱟᱨ ᱜᱮ᱾ ᱦᱤᱱᱫᱤ ᱫᱚ ᱪᱮᱫᱟᱜ? ᱥᱟᱱᱛᱟᱲ ᱛᱮ ᱨᱚᱲ ᱛᱟᱵᱚ ᱯᱮᱥᱮ, ᱚᱱᱟ ᱜᱮᱛᱚ ᱱᱟᱯᱟᱭᱟ ᱡᱷᱚᱛᱚ ᱠᱷᱚᱱ᱾ GB rider, ᱡᱚᱦᱟᱨ ᱜᱮ᱾ ᱵᱟᱝ ᱜᱮ, ᱟᱹᱣᱨᱤᱭᱟ᱾ ᱟᱯᱮ ᱯᱮ ᱡᱚᱢ ᱠᱮᱜᱼᱟ ᱥᱮ ᱪᱮᱫ? ᱤᱴᱟᱹᱜ ᱦᱟᱨ, ᱤᱴᱟᱹᱜ ᱦᱟᱨ ᱫᱚ, ᱤᱴᱟᱹᱜ ᱦᱟᱨ ᱟᱸᱡᱚᱢ ᱟᱠᱟᱫ ᱟᱹᱧ, ᱠᱤᱱᱛᱩ ᱚᱠᱟ ᱥᱮᱱ ᱵᱟᱹᱧ ᱵᱟᱰᱟᱭᱟ᱾ ᱯᱨᱚᱫᱤᱯ ᱴᱩᱰᱩ᱾ ᱟᱪᱪᱷᱟ ᱠᱟᱨᱛᱤᱠ, ᱟᱞᱮ ᱫᱚ ᱢᱟᱱᱮ ᱟᱞᱮ ᱵᱚᱭᱦᱟ ᱡᱩᱫᱤᱢ ᱠᱩᱞᱤᱧ ᱠᱟᱱᱟ, ᱟᱞᱮ ᱵᱚᱭᱦᱟ ᱫᱚ ᱯᱮ ᱦᱚᱲ ᱢᱮᱱᱟᱜ ᱞᱮᱭᱟ᱾ ᱟᱨ ᱤᱧᱟᱹᱜ ᱧᱩᱛᱩᱢ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ, ᱡᱷᱚᱛᱚ ᱠᱤᱪᱷᱩ ᱰᱤᱴᱮᱞᱥ ᱢᱮᱱᱟᱜᱼᱟ᱾ ᱥᱤᱞᱯᱟᱧᱪᱚᱞ ᱤᱧᱡᱤᱱᱤᱭᱟᱨᱤᱝ ᱠᱚᱞᱮᱡᱽ ᱪᱟᱞᱟᱣ ᱞᱮᱱᱟᱞᱮ, ᱢᱟᱱᱮ ᱚᱸᱰᱮ ᱫᱚ ᱪᱮᱫ, ᱥᱤᱞᱯᱟᱧᱪᱚᱞ ᱤᱧᱡᱤᱱᱤᱭᱟᱨᱤᱝ ᱠᱚᱞᱮᱡᱽ ᱯᱮ ᱪᱟᱞᱟᱣ ᱞᱮᱱᱟ, ᱮᱠᱢᱟᱛᱨᱚ ᱚᱸᱰᱮ ᱡᱟᱦᱟᱸᱭ ᱠᱚᱣᱟᱜ ᱥᱮᱱᱴᱟᱨ, ᱢᱟᱱᱮ ᱮᱠᱡᱟᱢ ᱥᱮᱱᱴᱟᱨ ᱜᱮ ᱚᱸᱰᱮ ᱫᱚ ᱧᱩᱨᱩᱜᱼᱟ᱾ ᱡᱟᱦᱟᱸᱭ SSC ᱨᱮᱱᱟᱜ ᱮᱠᱡᱟᱢ ᱠᱚᱠᱚ ᱮᱢ ᱜᱮᱭᱟ ᱠᱚ, ᱛᱚ ᱡᱟᱦᱟᱸ ᱟᱢᱮᱢ ᱞᱟᱹᱭᱮᱫ ᱫᱚ ᱱᱟ ᱤᱧᱡᱤᱱᱤᱭᱟᱨᱤᱝ ᱠᱚᱞᱮᱡᱽ ᱮᱢ ᱪᱟᱞᱟᱣ ᱠᱟᱱᱟ, ᱛᱚ ᱩᱱᱠᱩ ᱢᱟᱱᱮ ᱮᱠᱡᱟᱢ ᱤᱫᱤ ᱠᱟᱛᱮ ᱜᱮᱢ ᱪᱟᱞᱟᱣ ᱞᱮᱱᱟ ᱱᱟᱜ ᱦᱚᱭᱛᱳ ᱫᱤᱫᱤ ᱥᱤᱝ ᱥᱚᱨᱮᱱ᱾ ᱨᱟᱵᱤᱱᱟ ᱦᱮᱢᱵᱨᱚᱢ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱵᱟᱝ ᱜᱮ, ᱵᱟᱝ ᱪᱟᱵᱟ ᱟᱠᱟᱱᱟ᱾ ᱱᱤᱛ ᱦᱚᱸ ᱡᱤᱞ ᱫᱚ ᱦᱚᱸᱰᱟᱜ ᱠᱟᱛᱮ ᱤᱧ ᱫᱚᱦᱚ ᱟᱠᱟᱫᱼᱟ, ᱛᱮᱦᱮᱧ ᱯᱚᱨᱡᱚᱱᱛᱚᱧ ᱡᱚᱢ ᱦᱚᱪᱚ ᱟᱠᱟᱫ ᱠᱚᱣᱟ ᱟᱫᱷᱟᱱ, ᱢᱟᱱᱮ ᱤᱥᱤᱱ ᱠᱟᱛᱮ᱾ ᱟᱨᱚ ᱢᱮᱱᱟᱜ ᱟᱠᱟᱫ ᱜᱮᱭᱟ᱾ ᱛᱮᱦᱮᱧ ᱢᱤᱫᱴᱟᱝ ᱜᱚᱡ ᱦᱩᱭ ᱟᱠᱟᱱᱟ ᱥᱤᱢ, ᱟᱨᱚ ᱠᱤᱪᱷᱩ ᱫᱚ ᱮᱱᱟᱝ ᱥᱮᱛᱟᱜ ᱨᱮ ᱪᱚᱸᱫᱟ ᱠᱟᱛᱮ ᱡᱚᱢ ᱦᱩᱭ ᱟᱠᱟᱱᱟ, ᱟᱨ ᱱᱤᱛᱚᱜ ᱟᱫᱷᱟᱱ ᱫᱚᱦᱚ ᱦᱩᱭ ᱟᱠᱟᱱᱟ ᱯᱷᱨᱤᱡᱽ ᱨᱮ, ᱛᱚ ᱱᱤᱛᱚᱜ ᱱᱟᱜ ᱪᱚᱸᱫᱟ ᱵᱟᱥᱟᱝ ᱦᱩᱭᱩᱜᱼᱟ᱾ ᱮᱴᱟᱜ ᱦᱟᱨ ᱵᱟ, ᱪᱚᱞᱚ᱾ ᱯᱨᱚᱫᱤᱯ, ᱟᱨ ᱪᱮᱫ ᱠᱚᱵᱚᱱ ᱪᱤᱠᱟᱹᱭ ᱜᱮᱭᱟ ᱛᱟᱨᱟᱥ? ᱪᱮᱫ ᱠᱷᱟᱹᱛᱤᱨ ᱞᱟᱸᱫᱟᱭᱮᱫ ᱟᱢ, ᱪᱮᱫ ᱠᱷᱟᱹᱛᱤᱨ ᱛᱟᱨᱟᱥ? ᱞᱟᱲᱠᱟ, ᱡᱚᱦᱟᱨ ᱜᱮ, ᱚᱠᱟ ᱠᱷᱚᱱ? ᱵᱷᱳᱡᱽᱯᱩᱨᱤ ᱥᱚᱝ᱾ ᱟᱪᱪᱷᱟ, ᱵᱷᱳᱡᱽᱯᱩᱨᱤ ᱥᱚᱝ ᱫᱚ ᱵᱟᱝ ᱪᱟᱹᱞᱩᱜ ᱜᱮᱭᱟ, ᱚᱱᱞᱤ ᱥᱟᱱᱛᱟᱞᱤ ᱥᱚᱝ ᱪᱟᱹᱞᱩᱜ ᱜᱮᱭᱟ᱾ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱥᱟᱠᱟᱢ ᱚᱯᱷᱤᱥᱤᱭᱟᱞ, ᱦᱮᱸ᱾ ᱵᱟᱝᱜᱮ, ᱰᱤᱡᱮ ᱥᱚᱨᱮ᱾ ᱵᱟᱹᱧ ᱡᱚᱢ ᱜᱮᱭᱟ ᱚᱱᱟ ᱫᱚ, ᱵᱟᱹᱧ ᱡᱚᱢ ᱜᱮᱭᱟ᱾ ᱡᱚᱭᱮᱱᱚᱜ ᱛᱟᱵᱚ ᱯᱮᱥᱮ, ᱛᱚᱵᱮ ᱜᱮᱛᱚ᱾ ᱛᱤᱱᱟᱹᱜ ᱴᱟ ᱱᱚᱰᱮ ᱢᱟᱱᱮ ᱡᱚᱭᱮᱱᱚᱜ ᱠᱟᱱᱟ ᱯᱮ, ᱛᱤᱱᱟᱹᱜ ᱴᱟ ᱥᱟᱯᱳᱨᱴᱤᱝ ᱠᱟᱱᱟ ᱯᱮ, ᱥᱟᱯᱳᱨᱴ ᱫᱚ ᱥᱟᱯᱳᱨᱴᱤᱝ ᱛᱟᱵᱚᱱ ᱯᱮ, ᱵᱟᱴ ᱯᱷᱩᱞ ᱛᱮ, ᱦᱮᱸ ᱥᱮ? ᱟᱫᱷᱟ ᱟᱫᱷᱮ ᱫᱚ ᱵᱟᱝ ᱜᱮ, ᱵᱟᱠᱷᱟᱱ ᱫᱚ ᱥᱩᱫᱷᱩ ᱥᱟᱵᱥᱠᱨᱟᱭᱤᱵ ᱠᱟᱜ ᱛᱤᱧᱟ ᱯᱮ, ᱵᱷᱤᱰᱤᱭᱳ ᱠᱚ ᱵᱟᱯᱮ ᱧᱮᱞ ᱛᱤᱧᱟ, ᱚᱱᱟ ᱫᱚ ᱵᱟᱝ ᱴᱷᱤᱠᱚᱜᱼᱟ ᱥᱮ᱾ ᱟᱪᱪᱷᱟ, ᱟᱹᱰᱤ ᱱᱟᱯᱟᱭ᱾ BSF ᱤᱧ ᱞᱟᱹᱭ ᱠᱟᱜᱼᱟ᱾ ᱛᱚ ᱚᱱᱟ ᱚᱯᱳᱡᱤᱴ ᱥᱟᱭᱤᱰ ᱨᱮᱜᱮ ᱟᱞᱮ ᱫᱚ᱾ ᱞᱟᱹᱭ ᱢᱮ ᱥᱟᱠᱟᱢ ᱚᱯᱷᱤᱥᱤᱭᱟᱞ᱾ ᱢᱚᱱᱳᱡᱽ ᱳᱨᱟᱣ, ᱡᱚᱦᱟᱨ ᱜᱮ᱾ ᱞᱟᱲᱠᱟ, ᱪᱮᱫ ᱮᱢ ᱞᱟᱹᱭᱮᱜᱼᱟ? ᱫᱟᱱᱤᱞ, ᱡᱚᱦᱟᱨ ᱜᱮ᱾ ᱫᱟᱱᱤᱞ, ᱠᱟᱨᱛᱤᱠ, thank you. Kartik, Jharkhand ᱠᱟᱱᱮ, ᱡᱷᱟᱲᱠᱷᱚᱸᱰ ᱫᱤᱥᱚᱢ ᱠᱟᱱᱮ᱾ ᱟᱨ ᱚᱠᱟᱨᱮ ᱫᱟᱫᱟ? ᱜᱚᱱᱮᱥ ᱫᱟ, ᱚᱠᱟᱨᱮ? ᱢᱟᱱᱮ ᱠᱟᱹᱢᱤ ᱫᱤᱥᱚᱢ ᱨᱮᱫᱚ ᱚᱠᱟᱨᱮ ᱢᱮᱱᱟᱜ ᱵᱚᱱᱟ ᱟᱨᱠᱤ? ᱨᱟᱢᱠᱮᱥ ᱢᱩᱨᱢᱩ, ᱡᱚᱦᱟᱨ ᱜᱮ᱾ ᱟᱪᱪᱷᱟ, NCC ᱢᱮ ᱵᱟᱝ? ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱥᱩᱥᱤᱞ, ᱯᱷᱮᱥᱵᱩᱠ ᱨᱮ, ᱢᱟᱱᱮ ᱤᱱᱥᱴᱟ ᱨᱮᱱᱟᱜ ᱞᱟᱹᱭ ᱞᱮᱜᱮ, ᱤᱱᱥᱴᱟ ᱨᱮ ᱠᱷᱩᱵ ᱮᱠᱴᱟ ᱟᱯᱰᱮᱴ ᱵᱟᱹᱪᱩᱜ ᱤᱧᱟ᱾ ᱟᱨ ᱥᱚᱢᱚᱭ ᱚᱠᱛᱚ ᱨᱮᱱᱟᱜ ᱦᱚᱸ ᱵᱮᱯᱟᱨ ᱢᱮᱱᱟᱜ ᱟᱠᱟᱫᱼᱟ ᱥᱮ᱾ ᱡᱚᱛᱚᱴᱟ, ᱚᱱᱟ ᱠᱷᱟᱹᱛᱤᱨ ᱤᱱᱥᱴᱟ ᱨᱮᱱᱟᱜ ᱫᱚ ᱠᱷᱩᱵ ᱮᱠᱴᱟ ᱟᱯᱰᱮᱴ ᱵᱟᱹᱪᱩᱜ ᱤᱧᱟ᱾ ᱛᱚ ᱡᱩᱫᱤ ᱚᱠᱚᱭ ᱠᱚᱦᱚᱸ ᱡᱩᱫᱤ ᱯᱮ ᱠᱷᱚᱡᱽ ᱠᱟᱱᱟ ᱡᱮ ᱤᱱᱥᱴᱟ ᱨᱮᱱᱟᱜ ᱟᱭᱰᱤ, ᱛᱟᱦᱚᱞᱮ ᱠᱷᱟᱱ ᱫᱚ ᱯᱷᱮᱥᱵᱩᱠ ᱨᱮᱱᱟᱜ, ᱯᱨᱚᱛᱷᱚᱢᱚᱛᱚ ᱯᱷᱮᱥᱵᱩᱠ ᱨᱮ ᱡᱚᱭᱮᱱ ᱦᱩᱭᱩᱜ ᱛᱟᱯᱮᱭᱟ, ᱚᱸᱰᱮ ᱠᱷᱚᱱ ᱜᱮᱯᱮ ᱧᱟᱢ ᱫᱟᱲᱮᱭᱟᱹᱧᱟ, ᱚᱱᱟ ᱟᱭᱰᱤ ᱛᱮᱜᱮ ᱢᱮᱱᱟᱜᱼᱟ ᱟᱹᱱᱤᱡ᱾ ᱡᱷᱟᱲᱠᱷᱚᱸᱰ ᱠᱷᱚᱱ ᱨᱚᱵᱤ ᱢᱩᱨᱢᱩ ᱵᱟᱝ? ᱪᱚᱞᱚ, ᱱᱟᱯᱟᱭ ᱠᱟᱛᱷᱟ ᱠᱟᱱᱟ᱾ ᱤᱧ ᱫᱚ᱾ ᱟᱪᱪᱷᱟ, ᱟᱢ ᱫᱚ ᱵᱟᱝ ᱜᱮ ᱵᱟ? ᱧᱤᱫᱟᱹ ᱵᱟᱝ ᱜᱮ ᱟᱨ ᱨᱟᱹᱥᱠᱟᱹ ᱦᱚᱸ ᱴᱷᱤᱠ ᱵᱟᱝ᱾ ᱦᱳᱭ, ᱨᱟᱹᱥᱠᱟᱹ ᱦᱚᱸ ᱴᱷᱤᱠ ᱵᱟᱝ᱾ ᱦᱮᱸ, ᱞᱟᱹᱭ ᱢᱮ, ᱟᱸᱡᱚᱢᱮᱫ ᱜᱮ ᱛᱟᱢᱟᱹᱧ ᱞᱮᱲᱠᱟ, ᱟᱢᱟᱜ ᱠᱟᱛᱷᱟᱧ ᱟᱸᱡᱚᱢᱮᱫᱼᱟ᱾ ᱫᱮᱠᱷᱚ, ᱫᱮᱱᱟᱭᱤᱞ ᱢᱟᱱᱰᱤ, ᱠᱩᱥᱤ ᱢᱟ ᱡᱷᱚᱛᱚ ᱜᱮ, ᱦᱮᱸ ᱥᱮ? ᱡᱷᱚᱛᱚ ᱜᱮ ᱠᱩᱥᱤ᱾ ᱢᱩᱨᱢᱩ ᱵᱟᱹᱵᱩ, ᱡᱚᱦᱟᱨ ᱜᱮ᱾ ᱡᱚᱦᱟᱨ, ᱟᱹᱰᱤ ᱞᱚᱜᱚᱱ ᱜᱮ ᱫᱚ᱾ ᱟᱪᱪᱷᱟ, ᱟᱢ ᱠᱷᱟᱹᱛᱤᱨ ᱵᱟᱹᱦᱩ ᱵᱟᱝ? ᱦᱮᱸ, ᱠᱟᱨᱛᱤᱠ, ᱧᱮᱞ ᱦᱩᱭᱩᱜᱼᱟ, ᱪᱮᱫᱟᱜ ᱵᱟᱝ ᱜᱮ᱾ ᱦᱤᱱᱫᱤ, ᱟᱪᱪᱷᱟ, ᱦᱮᱸ, ᱦᱩᱭᱩᱜᱼᱟ, ᱪᱮᱫᱟᱜ ᱵᱟᱝ ᱜᱮ᱾ ᱵᱤᱠᱨᱚᱢ ᱢᱟᱹᱡᱷᱤ, ᱦᱩᱭᱩᱜᱼᱟ ᱦᱤᱱᱫᱤ ᱵᱷᱟᱥᱟ᱾ ᱤᱧ ᱫᱚ ᱵᱟᱹᱧ ᱞᱟᱹᱭ ᱠᱟᱜᱼᱟ ᱛᱚ ᱡᱮ ᱵᱟᱝ ᱦᱩᱭᱩᱜᱼᱟ ᱢᱮᱱᱛᱮ, ᱵᱟᱴ ᱱᱤᱛᱚᱜ ᱥᱟᱱᱛᱟᱞᱤ ᱠᱟᱱᱟ ᱵᱚᱱ, ᱛᱚ ᱥᱟᱱᱛᱟᱞᱤ ᱛᱮᱵᱚᱱ ᱨᱚᱲ ᱞᱮᱜᱮ ᱥᱮ ᱠᱟᱹᱴᱤᱡ᱾ ᱥᱚᱝᱠᱚᱨ ᱢᱟᱱᱰᱤ, ᱡᱚᱦᱟᱨ ᱜᱮ᱾ ᱟᱨ ᱦᱤᱱᱫᱤ ᱵᱷᱟᱥᱟ ᱫᱚ ᱠᱟᱹᱴᱤᱡ ᱯᱨᱚᱵᱞᱮᱢ ᱦᱩᱭᱩᱜ ᱜᱮ ᱛᱤᱧᱟ, ᱡᱮᱴᱟ ᱞᱟᱸᱫᱟ ᱟᱹᱧ ᱟᱯᱮᱱᱟᱜ᱾ ᱞᱟᱹᱭ ᱢᱮ ᱞᱟᱲᱠᱟ᱾ ᱥᱟᱢᱟᱨ ᱦᱟᱸᱥᱫᱟ, ᱡᱚᱦᱟᱨ ᱜᱮ᱾ ᱥᱟᱢᱟᱨ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ ᱠᱟᱨᱛᱤᱠ, ᱯᱚᱥᱪᱤᱢ ᱢᱮᱫᱽᱱᱤᱯᱩᱨ ᱠᱷᱚᱱ ᱵᱟᱝ? ᱟᱹᱰᱤ ᱥᱟᱨᱦᱟᱣ ᱛᱚ ᱛᱟᱦᱚᱞᱮ ᱱᱚᱣᱟ ᱢᱟ᱾ ᱵᱟᱝ ᱜᱮ ᱞᱟᱲᱠᱟ, ᱵᱟᱹᱧ ᱡᱚᱢ ᱟᱠᱟᱫᱼᱟ᱾ ᱟᱢᱮᱢ ᱡᱚᱢ ᱠᱮᱜᱼᱟ ᱥᱮ ᱵᱟᱝ ᱜᱮ? ᱦᱮᱸ, ᱟᱸᱡᱚᱢᱮᱜ ᱟᱹᱧ ᱛᱚ᱾ ᱥᱩᱵᱤᱱᱟᱛᱷ ᱢᱟᱱᱰᱤ, ᱡᱚᱦᱟᱨ ᱜᱮ᱾ ᱨᱚᱵᱤᱱᱟ ᱢᱟᱱᱰᱤ, ᱡᱚᱦᱟᱨ ᱜᱮ᱾ ᱞᱟᱹᱭ ᱛᱟᱵᱚ ᱯᱮ, ᱚᱠᱟ ᱠᱷᱚᱱ ᱯᱮ ᱞᱟᱹᱭ ᱛᱟᱵᱚ ᱯᱮ? ᱢᱟᱱᱮ, ᱚᱠᱟ ᱠᱷᱚᱱ ᱯᱮ ᱞᱟᱹᱭ ᱛᱟᱵᱚᱣᱟ? ᱵᱟᱝ ᱜᱮ, ᱞᱟᱹᱭ ᱠᱮᱜ ᱟᱹᱧ ᱛᱚ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱠᱟᱞᱞᱟᱱ ᱥᱚᱨᱮᱱ, ᱡᱚᱦᱟᱨ ᱜᱮ᱾ ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱛᱮᱡᱟᱨ ᱨᱟᱱ ᱡᱚᱦᱟᱨ ᱜᱮ᱾ ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ, ᱞᱟᱨᱠᱟ ᱪᱟᱞᱟᱜ ᱛᱮ ᱚᱸᱰᱮ ᱡᱚᱭᱮᱱᱚᱜ ᱢᱮ᱾ ᱪᱮᱫ ᱤᱧ ᱞᱟᱹᱭᱟᱢᱟ, ᱱᱚᱰᱮ ᱫᱚ ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱟᱯᱮ ᱠᱚᱴᱷᱮᱱ ᱯᱩᱨᱟᱹ ᱵᱟᱹᱧ ᱥᱮᱭᱟᱨ ᱟᱠᱟᱫᱼᱟ᱾ ᱛᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱛᱮ ᱡᱚᱭᱮᱱᱚᱜ ᱛᱟᱵᱚ ᱯᱮ᱾ ᱠᱟᱞᱭᱟᱱ ᱥᱚᱨᱮᱱ, ᱡᱚᱦᱟᱨ ᱜᱮ᱾ ᱟᱢᱟ ᱢᱟᱛᱟᱞ ᱵᱷᱟᱭ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱳᱠᱮ, ᱰᱟᱺᱜᱩᱣᱟᱹ ᱠᱚᱲᱟ, ᱟᱹᱰᱤ ᱞᱚᱜᱚᱱ ᱜᱮ ᱫᱚ ᱛᱟᱦᱮᱸ ᱦᱟᱛᱟᱲᱚᱜ ᱛᱟᱵᱚ ᱯᱮ ᱰᱟᱺᱜᱩᱣᱟᱹ ᱠᱚᱲᱟ᱾ ᱟᱞᱚ ᱯᱮ ᱪᱟᱞᱟᱜ ᱦᱟᱛᱟᱲᱚᱜᱼᱟ᱾ ᱨᱟᱠᱮᱥ ᱢᱩᱨᱢᱩ, ᱯᱨᱚᱛᱷᱚᱢᱚᱛᱚ ᱯᱟᱨᱥᱚᱱᱟᱞ ᱵᱷᱟᱵᱮ ᱱᱤᱡᱮᱨᱟᱜ ᱨᱤᱞᱥ ᱜᱮ ᱠᱟᱹᱴᱤᱡ ᱵᱷᱟᱜᱮ ᱴᱷᱤᱠᱤᱧ ᱠᱚᱨᱟᱣ ᱞᱮᱜᱮ, ᱛᱟᱨᱯᱚᱨ ᱟᱨ ᱢᱤᱫᱴᱮᱱ ᱡᱟᱭᱜᱟ ᱨᱮ ᱡᱚᱭᱮᱱ ᱦᱩᱭᱩᱜᱼᱟ ᱱᱟᱜ᱾ ᱢᱚᱱᱢᱳᱦᱚᱱ, ᱡᱚᱦᱟᱨ ᱜᱮ᱾ ᱡᱚᱢ ᱵᱟᱲᱟ ᱠᱚ ᱦᱩᱭᱱᱟ ᱥᱮ ᱵᱟᱝ ᱜᱮ? ᱦᱮᱞᱳ ᱯᱷᱨᱮᱱᱰᱥ, ᱡᱚᱦᱟᱨ ᱜᱮ᱾ ᱟᱨ ᱠᱟᱞᱭᱟᱱ ᱥᱚᱨᱮᱱ, ᱟᱞᱮ ᱫᱚ ᱱᱟᱯᱟᱭ ᱨᱮᱜᱮ ᱢᱮᱱᱟᱜ ᱞᱮᱭᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱵᱚᱞᱨᱟᱢ, ᱡᱚᱦᱟᱨ ᱜᱮ᱾ ᱟᱪᱪᱷᱟ, ᱡᱷᱟᱲᱜᱨᱟᱢ ᱠᱷᱚᱱ ᱟᱹᱰᱤ ᱥᱟᱨᱦᱟᱣ᱾ ᱡᱷᱤᱡᱤ ᱯᱚᱠᱟ, ᱞᱟᱞ ᱥᱚᱨᱮᱱ, ᱡᱷᱤᱡᱤ ᱯᱚᱠᱟ ᱠᱚ ᱢᱮᱛᱟ ᱠᱚᱣᱟ ᱟᱞᱮ ᱱᱚᱛᱮ ᱫᱚ, ᱡᱷᱤᱡᱤ ᱯᱚᱠᱟ᱾ ᱟᱫᱚ ᱩᱱᱠᱩ ᱟᱹᱭᱩᱵ ᱵᱮᱲᱟ ᱞᱤᱧ ᱨᱟᱜᱟ ᱠᱚ, ᱩᱱᱠᱩ ᱛᱟᱨᱯᱚᱨᱮ ᱨᱮᱴᱚ ᱠᱚᱦᱚᱸ ᱠᱚ ᱨᱟᱜᱮᱜᱼᱟ ᱠᱚ᱾ ᱢᱟᱛᱟᱞ ᱵᱷᱟᱭ, ᱚᱠᱟ ᱠᱷᱚᱱᱮᱢ ᱞᱟᱹᱭᱮᱜᱼᱟ? ᱠᱟᱞᱭᱟᱱ, ᱡᱷᱟᱲᱜᱨᱟᱢ ᱠᱷᱚᱱ᱾ ᱪᱮᱫ ᱠᱚᱢᱟ ᱪᱤᱠᱟᱹ ᱜᱮᱭᱟ ᱠᱟᱞᱭᱟᱱ? ᱟᱪᱪᱷᱟ, ᱥᱟᱱᱛᱟᱞᱤ ᱵᱷᱟᱥᱟ ᱵᱟᱢ ᱵᱟᱲᱟᱭᱟ ᱛᱚ ᱪᱤᱠᱟᱹ ᱠᱟᱱᱟ? ᱛᱚ ᱤᱧ ᱮᱱᱥᱟᱨ ᱛᱚᱧ ᱮᱢᱟ ᱯᱮ ᱠᱟᱱᱟ, ᱛᱚ ᱚᱱᱟ ᱮᱱᱥᱟᱨ ᱜᱮ ᱟᱯᱮ ᱠᱚᱦᱚᱸ ᱠᱟᱹᱴᱤᱡ ᱵᱩᱡᱷᱟᱹᱣ ᱛᱟᱵᱚ ᱯᱮ᱾ ᱵᱟᱝ ᱵᱩᱡᱷᱟᱹᱣ ᱨᱮᱱᱟᱜ ᱫᱚ ᱪᱮᱫ ᱦᱩᱭ ᱠᱟᱱᱟ? ᱵᱩᱡᱷᱟᱹᱣ ᱦᱩᱭᱩᱜᱼᱟ ᱥᱮ, ᱥᱟᱱᱛᱟᱲ ᱠᱟᱱᱟ ᱵᱚᱱ, ᱥᱟᱱᱛᱟᱲ ᱨᱚᱲ ᱵᱟᱵᱚ ᱵᱟᱲᱟᱭᱟ, ᱱᱤᱭᱟᱹ ᱫᱚ ᱢᱤᱫᱴᱟᱝ ᱴᱷᱤᱠ ᱫᱚ ᱵᱟᱝ ᱠᱟᱱᱟ᱾ ᱦᱳᱭ ᱥᱚᱱᱛᱳᱥ, ᱦᱳᱭ ᱨᱟᱭᱵᱟᱨ ᱠᱚᱢ ᱛᱟᱦᱚᱞᱮ ᱩᱥᱟᱹᱨᱟ ᱜᱮ᱾ ᱥᱚᱱᱛᱳᱥ, ᱦᱳᱭ ᱨᱟᱭᱵᱟᱨ ᱠᱚᱢ ᱛᱟᱦᱚᱞᱮ᱾ ᱢᱚᱛᱤᱞᱟᱞ ᱦᱮᱢᱵᱨᱚᱢ, ᱡᱚᱦᱟᱨ ᱜᱮ, ᱳᱭᱮᱥᱴ ᱵᱮᱝᱜᱚᱞ᱾ ᱟᱪᱪᱷᱟ, ᱢᱟᱞᱫᱟ ᱠᱷᱚᱡ ᱵᱟᱝ? ᱪᱚᱞᱚ, ᱱᱚᱜᱼᱚᱭ ᱛᱟᱨᱟ ᱱᱟᱜ ᱱᱤᱛᱚᱜ ᱫᱚ ᱱᱟᱜ ᱢᱟᱞᱫᱟ ᱨᱮᱱᱟᱜ ᱥᱤᱡᱮᱱ ᱜᱮ ᱥᱮᱴᱮᱨᱚᱜ ᱠᱟᱱᱟ ᱱᱤᱛᱚᱜ ᱫᱚ᱾ ᱟᱨ ᱪᱮᱫ ᱠᱚᱵᱚᱱ ᱪᱤᱠᱟᱹᱭ ᱜᱮᱭᱟ ᱢᱚᱛᱤᱞᱟᱞ? ᱠᱟᱨᱛᱤᱠ, thank you. ᱛᱚ ᱚᱱᱟ ᱫᱚ ᱦᱩᱭ ᱪᱚᱱᱚᱜ, ᱚᱱᱟ ᱡᱟᱹᱥᱛᱤ ᱜᱷᱟᱹᱲᱤᱡ ᱫᱚ ᱵᱟᱠᱚ ᱛᱟᱦᱮᱱᱟ, ᱤᱧ ᱵᱟᱰᱟᱭ ᱜᱮᱭᱟ ᱚᱱᱟ ᱫᱚ᱾ ᱱᱚᱱᱚᱛᱤ ᱢᱩᱨᱢᱩ, ᱡᱚᱦᱟᱨ ᱜᱮ᱾ ᱦᱳᱭ, ᱨᱚᱴᱮ ᱫᱚ ᱵᱟᱝ, ᱨᱮᱴᱚ, ᱨᱮᱴᱚ ᱠᱚ ᱞᱟᱹᱭ ᱠᱚᱣᱟ ᱛᱚ, ᱨᱮᱴᱚ, ᱨᱮᱴᱚ ᱠᱚ ᱨᱟᱜᱮᱜᱼᱟ᱾ ᱵᱚᱞᱨᱟᱢ, ᱡᱚᱦᱟᱨ ᱜᱮ᱾ ᱵᱟᱝ ᱜᱮ ᱜᱚᱱᱮᱥ ᱫᱟ, ᱵᱟᱝ ᱜᱮ, ᱠᱟᱹᱢᱤ ᱯᱮ ᱪᱟᱞᱟᱣ ᱠᱟᱱᱟ ᱢᱮᱱᱛᱮ ᱤᱧ ᱢᱚᱱᱮ ᱜᱤᱭᱟᱹᱧ ᱡᱮ ᱦᱚᱭᱛᱳ ᱤᱧ ᱠᱷᱚᱱ ᱫᱚᱯᱮ ᱥᱮᱨᱟ ᱜᱮᱭᱟ, ᱛᱚ ᱢᱟᱹᱭ ᱠᱟᱛᱮ ᱜᱮ, ᱢᱟᱨᱟᱝ ᱢᱟᱹᱭ ᱜᱚᱱᱮᱥ ᱫᱟ᱾ ᱜᱚᱱᱮᱥ ᱧᱩᱛᱩᱢᱴᱟᱜ ᱢᱟᱱᱮ ᱤᱧᱟᱹᱜ ᱯᱷᱮᱢᱮᱞᱤ ᱥᱟᱞᱟᱜ ᱡᱩᱠᱛᱚ ᱢᱮᱱᱟᱜᱼᱟ᱾ ᱩᱱᱤ ᱦᱚᱸ ᱢᱤᱫᱴᱟᱝ ᱫᱟᱫᱟ ᱦᱚᱲ ᱜᱮ ᱠᱟᱱᱟᱭ ᱟᱨ ᱟᱢ ᱦᱚᱸ ᱫᱟᱫᱟ ᱦᱚᱲ ᱜᱮ ᱠᱟᱱᱟᱢ᱾ ᱛᱚ ᱜᱚᱱᱮᱥ ᱫᱟ, ᱴᱤᱝᱠᱩ ᱵᱟᱹᱵᱩ ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱮᱠ ᱥᱮᱠᱮᱱᱰ᱾ ᱟᱨ ᱟᱯᱮ ᱚᱱᱛᱮ ᱠᱚ ᱥᱮᱨᱢᱟ ᱡᱟᱹᱲᱤ ᱠᱚ ᱦᱩᱭ ᱠᱟᱱᱟ ᱥᱮ ᱵᱟᱝᱟ? ᱠᱟᱹᱴᱤᱡ ᱞᱟᱹᱭ ᱛᱟᱵᱚ ᱯᱮᱥᱮ᱾ ᱟᱞᱮ ᱱᱚᱛᱮ ᱢᱟ ᱫᱚᱢᱮ ᱦᱩᱰᱩᱨ ᱠᱮᱜᱼᱟᱭ, ᱱᱚᱜᱼᱚᱭ 6ᱴᱟ ᱠᱚ, 5:30ᱴᱟ ᱠᱚ ᱥᱮᱱ, ᱟᱨ ᱢᱤᱫ ᱵᱟᱨ ᱦᱚᱸ ᱠᱟᱹᱴᱤᱡ ᱥᱮᱨᱢᱟ ᱡᱟᱹᱲᱤ ᱠᱮᱫ ᱜᱮᱭᱟᱭ᱾ ᱦᱳᱭ ᱥᱚᱱᱛᱳᱥ, ᱤᱧ ᱦᱚᱸᱛᱚᱧ ᱞᱟᱹᱭᱮᱜᱼᱟ ᱡᱮ ᱨᱟᱭᱵᱟᱨᱤᱧ ᱢᱮ, ᱤᱧ ᱦᱚᱸ᱾ ᱛᱚ ᱚᱱᱟ ᱠᱟᱛᱷᱟ ᱜᱮᱛᱚᱧ ᱞᱟᱹᱭᱮᱜᱼᱟ ᱡᱮ ᱨᱟᱭᱵᱟᱨᱤᱧ ᱢᱮ ᱛᱟᱦᱚᱞᱮ᱾ ᱨᱳᱦᱤᱛ ᱢᱩᱨᱢᱩ, ᱡᱚᱦᱟᱨ ᱜᱮ᱾ ᱨᱮᱴᱚ ᱵᱟ? ᱨᱚᱴᱮ, ᱨᱚᱴᱮ, ᱨᱚᱴᱮ ᱥᱮ ᱨᱮᱴᱚ? ᱚᱠᱟ ᱠᱚ ᱞᱟᱹᱭ ᱠᱚᱣᱟ? ᱵᱟᱹᱧ ᱵᱟᱲᱟᱭᱟ᱾ ᱯᱨᱚᱥᱮᱱᱡᱤᱛ ᱦᱮᱢᱵᱨᱚᱢ᱾ ᱯᱨᱚᱥᱮᱱᱡᱤᱛ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱜᱚᱱᱮᱥ ᱴᱩᱰᱩ, ᱡᱚᱦᱟᱨ ᱜᱮ᱾ ᱵᱤ ᱦᱮᱢᱵᱨᱚᱢ, ᱟᱹᱣᱨᱤᱭᱟ, ᱱᱤᱛ ᱦᱚᱸ ᱟᱹᱣᱨᱤᱭᱟ, ᱚᱱᱟ ᱫᱤᱱ ᱜᱮ ᱟᱹᱣᱨᱤ ᱥᱮᱴᱮᱨᱚᱜᱼᱟ, ᱵᱟᱯᱞᱟ ᱨᱮᱱᱟᱜ ᱛᱤᱥᱚᱜ ᱦᱩᱭᱩᱜᱼᱟ ᱵᱟᱹᱧ ᱵᱟᱰᱟᱭᱟ᱾ ᱯᱤᱭᱩᱥ ᱠᱩᱢᱟᱨ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱜᱚᱱᱮᱥ ᱴᱩᱰᱩ, ᱡᱚᱦᱟᱨ ᱜᱮ᱾ ᱥᱚᱱᱛᱳᱥ, ᱦᱮᱸ, ᱞᱟᱹᱭ ᱠᱮᱜ ᱟᱹᱧ ᱛᱚ, ᱨᱟᱭᱵᱟᱨ ᱢᱮ ᱛᱟᱦᱚᱞᱮ᱾ ᱡᱷᱚᱛᱚ ᱠᱳᱣᱟᱞᱤᱴᱤ ᱡᱟᱛᱮ ᱛᱟᱦᱮᱱ ᱢᱟ᱾ ᱥᱮᱨᱢᱟ ᱡᱟᱹᱲᱤ ᱵᱚᱞᱛᱮ ᱪᱮᱫ? ᱵᱟᱨᱥᱟᱛ, ᱵᱟᱨᱥᱟᱛ ᱟᱨᱠᱤ᱾ ᱵᱟᱨᱥᱟᱛ᱾ ᱤᱧ ᱦᱚᱸ ᱵᱟᱹᱧ ᱵᱟᱲᱟᱭ ᱛᱟᱦᱮᱸᱫ, ᱞᱟᱞ ᱥᱚᱨᱮᱱ, ᱡᱮ ᱥᱮᱨᱢᱟ ᱡᱟᱹᱲᱤ ᱢᱟᱱᱮ ᱪᱮᱫ᱾ ᱟᱯᱮ ᱠᱚ ᱥᱟᱞᱟᱜ ᱨᱚᱯᱚᱲ ᱨᱚᱯᱚᱲ ᱛᱮᱜᱮ ᱠᱤᱪᱷᱩ ᱠᱤᱪᱷᱩ ᱣᱟᱨᱰ ᱫᱚ ᱠᱤᱪᱷᱩ ᱪᱮᱫ ᱤᱫᱤ ᱠᱟᱜ ᱟᱹᱧ᱾ ᱨᱟᱡᱩ ᱢᱩᱨᱢᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱯᱮ ᱠᱚ ᱚᱠᱟ ᱠᱷᱚᱱ ᱯᱮ ᱞᱟᱹᱭᱮᱫ ᱛᱟᱵᱚᱣᱟ? ᱵᱟᱝᱜᱮ, ᱚᱱᱟ ᱠᱟᱛᱷᱟ ᱫᱚ ᱵᱟᱝᱜᱮ, ᱥᱚᱱᱛᱳᱥ ᱠᱚ, ᱚᱱᱟ ᱠᱟᱛᱷᱟ ᱫᱚ ᱵᱟᱝᱜᱮ᱾ ᱥᱟᱹᱨᱤᱜᱮ, ᱛᱮᱦᱮᱧ ᱱᱚᱜᱼᱚᱭ ᱛᱚᱨᱟ, 6:30ᱴᱟ ᱠᱷᱚᱱ, ᱢᱟᱱᱮ, ᱦᱚᱞᱟ ᱠᱷᱚᱱᱤᱧ, ᱢᱟᱱᱮ, ᱚᱱᱠᱟ ᱵᱩᱡᱷᱟᱹᱜ ᱠᱟᱱ ᱛᱟᱦᱮᱸᱫ, ᱡᱮᱢᱚᱱ, ᱢᱟᱱᱮ, ᱥᱮᱨᱢᱟ ᱡᱟᱹᱲᱤᱭᱟᱭ ᱱᱟᱜ ᱦᱚᱭᱛᱚ᱾ ᱟᱫᱚ ᱵᱟᱨ ᱵᱟᱨ ᱥᱩᱫᱷᱩ ᱳᱭᱮᱫᱟᱨ ᱠᱟᱹᱴᱤᱡ, ᱢᱟᱱᱮ, ᱳᱭᱮᱫᱟᱨ ᱨᱮᱱᱟᱜ ᱱᱳᱴᱤᱥ ᱤᱧ ᱧᱮᱞᱮᱜᱼᱟ ᱡᱮ ᱪᱮᱫ ᱛᱮᱦᱮᱧ ᱠᱤ ᱥᱮᱨᱢᱟ ᱡᱟᱹᱲᱤ ᱦᱩᱭ ᱫᱟᱲᱮᱭᱟᱜᱼᱟ ᱥᱮ ᱵᱟᱝᱟ, ᱠᱤᱱᱛᱩ ᱥᱮᱛᱟᱜ ᱯᱚᱨᱡᱚᱱᱛᱚ ᱦᱚᱸᱧ ᱧᱮᱞᱮᱜᱼᱟ ᱡᱮ ᱵᱟᱝ ᱜᱮ᱾ ᱛᱟᱨᱯᱚᱨᱮ, 40% ᱱᱤᱝᱠᱟᱹ ᱥᱟᱢᱛᱷᱤᱝ ᱦᱩᱭ ᱫᱟᱲᱮᱭᱟᱜᱼᱟ᱾ ᱛᱟᱣ ᱱᱚᱜᱼᱚᱭ ᱛᱷᱚᱲᱟ ᱵᱤᱠᱮᱞ ᱵᱮᱞᱟ ᱠᱟᱹᱴᱤᱡ ᱪᱩᱞᱩᱝ ᱚᱱᱟ ᱦᱚᱸ ᱦᱩᱰᱩᱨ ᱠᱮᱜᱼᱟᱭ, ᱯᱞᱟᱥ ᱥᱮᱨᱢᱟ ᱡᱟᱹᱲᱤ ᱠᱮᱜᱼᱟᱭ᱾ ᱟᱪᱪᱷᱟ, ᱨᱟᱵᱤᱱᱟ ᱦᱟᱸᱥᱫᱟ, ᱦᱟᱸᱥᱫᱟ, ᱚᱠᱟ ᱠᱷᱚᱱ ᱵᱚᱱ ᱞᱟᱹᱭᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ ᱱᱟ᱾ ᱤᱝᱞᱤᱥ ᱛᱮ ᱴᱟᱭᱯᱤᱝ ᱛᱟᱵᱚ ᱵᱤᱱ ᱥᱮ᱾ ᱤᱝᱞᱤᱥ ᱛᱮ ᱴᱟᱭᱯᱤᱝ ᱛᱟᱵᱚ ᱵᱤᱱ᱾ ᱟᱪᱪᱷᱟ, ᱟᱪᱪᱷᱟ, ᱨᱟᱡᱚᱥᱛᱷᱟᱱ, ᱪᱚᱞᱚ, ᱟᱹᱰᱤ ᱱᱟᱯᱟᱭ᱾ ᱠᱟᱱᱫᱽᱨᱟ᱾ ᱨᱟᱡᱩ ᱢᱩᱨᱢᱩ, ᱚᱠᱟ ᱠᱷᱚᱱ ᱵᱚᱱ ᱞᱟᱹᱭᱮᱜᱼᱟ? ᱫᱮᱠᱷᱚ, ᱠᱳᱱᱳ ᱱᱳ ᱰᱨᱤᱝᱠᱤᱝ, ᱱᱳ ᱥᱢᱳᱠᱤᱝ, ᱠᱳᱱᱳ ᱱᱮᱥᱟ ᱠᱷᱳᱨ ᱡᱤᱱᱤᱥ ᱜᱮ ᱟᱞᱚ ᱛᱟᱦᱮᱱ ᱢᱟ᱾ ᱦᱮᱸ, ᱛᱚᱵᱮ ᱡᱟᱦᱟᱸ ᱯᱚᱨᱚᱵᱽ ᱠᱚᱨᱮ ᱢᱮᱱᱟᱜ ᱟᱹᱱᱤᱡ, ᱚᱱᱟ ᱫᱚ ᱦᱩᱭᱩᱜᱼᱟ ᱢᱤᱫ ᱵᱟᱨ, ᱪᱚᱞᱚ ᱪᱚᱞᱮ ᱡᱟᱵᱮ᱾ ᱛᱟᱨᱯᱚᱨ ᱦᱩᱭᱩᱜ ᱠᱟᱱᱟ ᱠᱟᱹᱢᱤ ᱨᱮ ᱴᱷᱤᱠ ᱢᱚᱛᱚᱱ ᱪᱟᱞᱟᱜ ᱢᱟᱭ᱾ ᱟᱹᱰᱤ ᱜᱟᱱ ᱠᱤᱪᱷᱩ ᱢᱮᱱᱟᱜ ᱠᱚᱣᱟ ᱥᱮ, ᱡᱮ ᱧᱩ ᱠᱟᱛᱮ ᱱᱤᱡᱮᱨᱤᱱ ᱵᱟᱹᱦᱩ ᱠᱚᱠᱚ ᱫᱟᱞ ᱠᱚᱣᱟ ᱥᱮ᱾ ᱵᱟᱝᱜᱮ, ᱨᱟᱱ ᱛᱮᱦᱮᱧ ᱫᱚ ᱵᱟᱝ ᱦᱩᱭ ᱠᱟᱱᱟ᱾ ᱛᱤᱠᱤᱱ ᱵᱮᱲᱟ ᱡᱟ ᱪᱚᱸᱫᱟ ᱵᱟᱥᱟᱝ ᱦᱩᱭ ᱞᱮᱱᱟ ᱛᱚ, ᱛᱟᱨᱯᱚᱨ ᱛᱮᱦᱮᱧ ᱢᱟ ᱢᱮᱛᱟ ᱯᱮ ᱠᱟᱹᱱᱟᱹᱧ ᱥᱮ ᱡᱮ ᱥᱩᱨ ᱟᱹᱛᱩ ᱨᱮ ᱛᱮᱦᱮᱧ ᱟᱵᱟᱨ ᱵᱟᱦᱟᱜ ᱠᱟᱱᱟ ᱠᱚ᱾ ᱟᱨ ᱟᱫᱷᱟᱱ ᱫᱚ ᱚᱲᱟᱜ ᱦᱚᱲ ᱥᱩᱫᱷᱩ ᱤᱧ ᱮᱠᱞᱟ ᱜᱮ ᱢᱤᱱᱟᱹᱧᱟ ᱟᱨ ᱜᱚᱲᱚᱢ ᱵᱩᱰᱷᱤ ᱛᱟᱹᱠᱤᱱ ᱵᱟᱨᱭᱟ ᱢᱮᱱᱟᱜ ᱠᱤᱱᱟ, ᱩᱱᱠᱤᱱ ᱥᱟᱞᱟᱜ ᱢᱤᱱᱟᱹᱧᱟ᱾ ᱟᱨ ᱵᱟᱫ ᱵᱟᱹᱠᱤ ᱫᱚ ᱡᱷᱚᱛᱚ ᱮᱱᱮᱡ ᱠᱚ ᱪᱟᱞᱟᱣ ᱟᱠᱟᱱᱟ᱾ ᱦᱮᱸ, ᱫᱟᱜ ᱠᱮᱜᱼᱟᱭ ᱛᱚ, ᱥᱮᱨᱢᱟ ᱡᱟᱹᱲᱤ ᱠᱮᱜᱼᱟᱭ᱾ ᱨᱟᱡᱩ ᱢᱩᱨᱢᱩ, ᱥᱮᱨᱢᱟ ᱡᱟᱹᱲᱤ ᱠᱮᱜᱼᱟᱭ ᱛᱮᱦᱮᱧ ᱫᱚ᱾ ᱥᱟᱯᱟᱭ ᱢᱩᱨᱢᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱵᱟᱝ ᱜᱮ, ᱵᱟᱞᱟᱨᱟᱢ, ᱵᱟᱝ ᱜᱮ, ᱡᱚᱢ ᱠᱚᱫᱚ ᱟᱹᱣᱨᱤᱭᱟ ᱱᱤᱛ ᱦᱚᱸ᱾ ᱱᱚᱜᱼᱚᱭ ᱛᱟᱨᱟ ᱟᱯᱮ ᱠᱚ ᱥᱟᱞᱟᱜ ᱞᱟᱭᱤᱵᱷ ᱨᱮᱜᱮ ᱛᱚ ᱢᱤᱱᱟᱹᱧᱟ ᱱᱤᱛ ᱦᱚᱸ᱾ ᱟᱨ ᱪᱚᱸᱫᱟ ᱵᱟᱥᱟᱝ ᱫᱚ ᱵᱟᱝ ᱦᱩᱭ ᱠᱟᱱᱟ, ᱡᱟ ᱛᱤᱠᱤᱱ ᱨᱮᱱᱟᱜ ᱢᱮᱱᱟᱜ ᱟᱠᱟᱫᱼᱟ, ᱤᱱᱟᱹ ᱠᱚᱜᱮ ᱡᱚᱢ ᱵᱟᱲᱟ ᱦᱩᱭᱩᱜᱼᱟ᱾ ᱟᱨ ᱡᱟ ᱢᱚᱱᱮ ᱦᱩᱭᱩᱜ ᱠᱟᱱᱟ᱾ ᱛᱟᱨᱯᱚᱨ ᱟᱨ ᱚᱲᱟᱜ ᱨᱮᱦᱚᱸ ᱦᱚᱲ ᱵᱟᱹᱪᱩᱜ ᱠᱚᱣᱟ, ᱩᱱᱠᱩ ᱦᱚᱸᱠᱚ ᱪᱟᱞᱟᱣ ᱠᱟᱱᱟ᱾ ᱛᱚ ᱡᱟᱦᱟᱸ ᱥᱩᱨ ᱟᱹᱛᱩ ᱨᱮ, ᱛᱚ ᱚᱸᱰᱮ ᱜᱮ ᱟᱞᱮ ᱨᱮᱱ ᱯᱮᱲᱟ ᱢᱮᱱᱟᱜ ᱠᱚᱣᱟ, ᱢᱟᱱᱮ ᱦᱟᱛᱚᱢ ᱚᱲᱟᱜ ᱟᱨᱠᱤ᱾ ᱚᱱᱠᱟ ᱤᱧᱟᱹᱜ ᱠᱟᱹᱢᱤ ᱛᱟᱦᱮᱸ ᱞᱮᱱᱟ, ᱠᱟᱨᱛᱤᱠ, ᱤᱧᱟᱹᱜ ᱠᱟᱹᱢᱤ ᱛᱟᱦᱮᱸ ᱞᱮᱱᱟ, ᱚᱱᱟ ᱠᱷᱟᱹᱛᱤᱨ ᱵᱟᱹᱧ ᱪᱟᱞᱟᱣ ᱫᱟᱲᱮ ᱟᱠᱟᱫᱼᱟ᱾ ᱱᱤᱨᱢᱚᱞ ᱥᱚᱨᱮᱱ, ᱡᱚᱦᱟᱨ ᱜᱮ᱾ ᱦᱚᱞᱟ ᱦᱚᱸ ᱡᱮᱢᱚᱱ ᱵᱟᱦᱟ ᱮᱱᱮᱡ ᱨᱮ ᱵᱟᱹᱧ ᱮᱴᱮᱱᱰ ᱫᱟᱲᱮ ᱟᱠᱟᱫᱼᱟ᱾ ᱯᱷᱟᱥᱴ ᱫᱚ ᱨᱟᱹᱥᱠᱟᱹ ᱫᱚ ᱵᱟᱝ ᱜᱮ, ᱯᱨᱚᱛᱷᱚᱢ ᱱᱤᱡᱮᱨᱟᱜ ᱠᱟᱹᱢᱤ ᱜᱮ᱾ ᱨᱟᱹᱥᱠᱟᱹ ᱫᱚ ᱮᱱᱮᱡ ᱥᱮᱨᱮᱧ ᱫᱚ ᱫᱤᱱ ᱜᱮᱢ ᱧᱟᱢᱟ ᱱᱟᱜ᱾ ᱦᱮᱸ, ᱨᱟᱵᱤᱱᱟ ᱦᱟᱸᱥᱫᱟ, ᱞᱟᱹᱭ ᱞᱮᱜᱤᱧ, ᱚᱠᱟ ᱠᱷᱚᱱ ᱵᱚᱱ ᱞᱟᱹᱭᱮᱜᱼᱟ? ᱮᱱᱟᱝ ᱠᱷᱚᱱ ᱫᱷᱚᱨᱮ ᱢᱟ ᱪᱮᱫ ᱦᱚᱸ ᱜᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱨ ᱦᱤᱱᱫᱤ ᱛᱮᱫᱚ ᱠᱷᱩᱵ ᱮᱠᱴᱟ ᱵᱟᱹᱧ ᱵᱩᱡᱷᱟᱹᱣ ᱜᱮᱭᱟ᱾ ᱟᱫᱚ ᱚᱠᱟ ᱥᱟᱹᱨᱤ ᱠᱟᱛᱷᱟ ᱚᱱᱟᱜᱤᱧ ᱞᱟᱹᱭ ᱟᱵᱚᱱ ᱠᱟᱱᱟ ᱱᱟᱜ᱾ ᱯᱚᱨᱮᱛᱮ ᱵᱟᱠᱷᱟᱱ ᱫᱚᱯᱮ ᱞᱟᱹᱭᱟ ᱡᱮ ᱦᱤᱱᱫᱤ ᱵᱟᱭ ᱞᱟᱹᱭ ᱫᱟᱲᱮᱭᱟᱜ ᱠᱟᱱᱟᱭ᱾ ᱱᱤᱭᱟᱹ ᱦᱩᱭᱩᱜ ᱠᱟᱱᱟ ᱠᱟᱛᱷᱟ᱾ ᱟᱨ ᱡᱟᱹᱯᱤᱫ ᱫᱚ ᱦᱩᱭᱩᱜ ᱠᱟᱱᱟ, ᱞᱮᱴ ᱠᱟᱛᱮ ᱤᱧ ᱡᱟᱹᱯᱤᱫ ᱜᱮᱭᱟ, ᱡᱮᱦᱮᱛᱩ ᱱᱚᱜᱼᱚᱭ ᱟᱯᱮ ᱠᱚ ᱥᱟᱞᱟᱜ ᱤᱧᱟᱹᱜ ᱛᱮᱦᱮᱧ ᱢᱟ 8ᱴᱟ ᱠᱷᱚᱱ ᱴᱟᱭᱤᱢ ᱛᱟᱦᱮᱸ ᱞᱮᱱ ᱛᱤᱧᱟᱹ, ᱛᱚ 8ᱴᱟ ᱨᱮᱢᱟ ᱵᱟᱹᱧ ᱦᱮᱡ ᱫᱟᱲᱮᱭᱟᱫᱟ᱾ ᱟᱫᱚ ᱱᱤᱛᱚᱜ ᱤᱧᱟᱹᱜ ᱠᱤᱪᱷᱩ ᱠᱟᱹᱢᱤ ᱛᱟᱦᱮᱱ ᱛᱤᱧᱟᱹ, ᱠᱟᱹᱢᱤ ᱠᱚ ᱠᱚᱢᱯᱞᱤᱴ ᱠᱟᱛᱮ ᱢᱚᱴᱟᱢᱩᱴᱤ ᱡᱟᱹᱯᱤᱫ ᱛᱮ ᱢᱚᱴᱟᱢᱩᱴᱤ 1:30ᱴᱟ 2ᱴᱳ ᱱᱤᱝᱠᱟᱹ ᱦᱚᱸ ᱵᱟᱡᱟᱣ ᱩᱛᱟᱹᱨᱚᱜ ᱜᱮᱭᱟ᱾ ᱵᱟᱯᱞᱟ ᱦᱩᱭᱩᱜᱼᱟ ᱵᱚᱞᱨᱟᱢ, ᱵᱟᱯᱞᱟ ᱦᱩᱭᱩᱜᱼᱟ ᱴᱟᱭᱤᱢ ᱥᱮᱴᱮᱨ ᱞᱮᱱᱠᱷᱟᱱ᱾ ᱵᱟᱦᱟ ᱫᱚ ᱦᱩᱭᱱᱟ ᱨᱟᱡᱩ ᱢᱩᱨᱢᱩ, ᱟᱨ ᱟᱯᱮ ᱫᱚᱯᱮ ᱦᱩᱭᱱᱟ ᱥᱮ ᱵᱟᱝ ᱜᱮ? ᱯᱟᱦᱟᱫᱤᱭᱟᱹ ᱵᱷᱤᱰᱤᱭᱳ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? কি হয়েছে? খোল তুই, আমি তো ওই জানলাটা খুলে দিয়েছি, খোল। আমি এখন খুলতে পারবো না। জানলা দিয়ে হাত বাড়া। ᱟᱭᱳ ᱠᱮ ᱵᱚᱞ, ᱟᱭᱳ ᱡᱩᱫᱤ ᱟᱪᱷᱮ ᱛᱚ᱾ ᱛᱚ ᱱᱚᱜᱼᱚᱭ ᱛᱟᱦᱞᱮ ᱱᱤᱛᱚᱜ ᱠᱚ ᱦᱮᱡ ᱮᱱᱟ ᱠᱚ, ᱟᱫᱚ ᱵᱷᱟᱭ ᱠᱚ ᱢᱤᱛᱟᱹᱧ ᱠᱟᱱᱟ ᱡᱮ, "ᱢᱟᱹᱭ, ᱫᱚᱨᱡᱟ ᱠᱷᱩᱞᱟᱹᱣ ᱢᱮ᱾" ᱟᱫᱚ ᱡᱟᱱᱞᱟ ᱚᱱᱟ ᱠᱷᱟᱹᱛᱤᱨ ᱡᱷᱤᱡ ᱠᱟᱛᱮ ᱤᱧ ᱫᱚᱦᱚ ᱟᱠᱟᱫᱼᱟ ᱢᱤᱫ ᱥᱟᱭᱤᱰ ᱛᱮ, ᱡᱟᱛᱮ ᱠᱷᱩᱞᱟᱹᱣ ᱫᱟᱲᱮᱭᱟᱜ ᱢᱟᱭ ᱟᱡ ᱫᱚᱨᱡᱟᱴᱟᱜ᱾ Thank you Ranjit. ᱛᱚ ᱟᱯᱮ ᱦᱚᱸ ᱠᱚᱦᱚᱸ ᱦᱤᱡᱩᱜ ᱛᱟᱵᱚ ᱯᱮ᱾ ᱨᱚᱧᱡᱤᱛ ᱥᱚᱨᱮᱱ, ᱢᱟᱱᱮ ᱨᱚᱧᱡᱤᱛ ᱥᱚᱨᱮᱱ ᱵᱟᱝ? ᱛᱚ ᱵᱮᱝᱜᱚᱞᱤ ᱵᱟᱲᱟᱭ ᱜᱮᱭᱟᱢ? ᱪᱚᱞᱚ, ᱛᱚ ᱳᱭᱮᱥᱴ ᱵᱮᱝᱜᱚᱞ ᱨᱤᱱ ᱠᱟᱱᱟᱢ ᱥᱮ? ᱵᱟᱝᱟ, ᱫᱮᱠᱷᱚ, ᱨᱟᱵᱤᱱᱟ ᱦᱟᱸᱥᱫᱟ, ᱟᱢ ᱚᱠᱟ ᱦᱤᱥᱟᱹᱵ ᱛᱮ ᱠᱟᱛᱷᱟᱢ ᱞᱟᱹᱭᱮᱜᱼᱟ, ᱚᱱᱟ ᱦᱤᱥᱟᱹᱵ ᱫᱚ ᱯᱨᱚᱛᱷᱚᱢᱚᱛᱚ ᱚᱱᱟ ᱫᱚ ᱯᱚᱨᱮᱨ ᱠᱟᱛᱷᱟ ᱠᱟᱱᱟ᱾ ᱱᱤᱛᱚᱜ ᱦᱩᱭᱩᱜ ᱠᱟᱱᱟ, ᱱᱤᱛᱚᱜ ᱡᱟᱦᱟᱸ ᱞᱟᱭᱤᱯᱷ ᱨᱮ ᱢᱮᱱᱟᱜ ᱢᱮᱭᱟ, ᱡᱚᱛᱚ ᱦᱚᱲ ᱜᱮ ᱠᱷᱚᱡᱽ ᱜᱮᱭᱟ ᱠᱚ ᱡᱮ ᱱᱤᱡᱮᱨᱟᱜ ᱞᱟᱭᱤᱯᱷ ᱨᱮ ᱡᱟᱦᱟᱱᱟᱜ ᱠᱤᱪᱷᱩ ᱢᱤᱫᱴᱟᱝ ᱠᱟᱹᱢᱤ ᱤᱫᱤ ᱠᱟᱛᱮ ᱵᱟ ᱠᱟᱹᱢᱤ ᱤᱭᱟᱹ ᱠᱟᱛᱮ ᱞᱟᱭᱤᱯᱷ ᱨᱮ ᱡᱟᱛᱮᱧ ᱪᱟᱞᱟᱜ ᱢᱟ᱾ ᱟᱫᱚ ᱡᱷᱚᱛᱚ ᱦᱚᱲ ᱚᱱᱟ ᱜᱮ ᱛᱟᱦᱮᱱ ᱛᱟᱠᱚᱣᱟ ᱥᱮ ᱡᱤᱱᱤᱥᱴᱟ᱾ ᱛᱚ ᱟᱢ ᱡᱟᱦᱟᱸ ᱠᱟᱛᱷᱟᱢ ᱞᱟᱹᱭᱮᱜᱼᱟ, ᱱᱚᱣᱟ ᱫᱚ ᱚᱱᱟ ᱪᱤᱱᱛᱟᱹ ᱵᱷᱟᱵᱽᱱᱟ ᱫᱚ ᱱᱤᱛᱚᱜ ᱫᱚ ᱵᱟᱝ ᱜᱮ᱾ ᱡᱚᱠᱷᱚᱱ ᱴᱟᱭᱤᱢ ᱦᱩᱭᱩᱜᱼᱟ, ᱛᱚᱠᱷᱚᱱ ᱚᱱᱟ ᱫᱚ᱾ ᱵᱟᱝᱜᱮ, ᱤᱧ ᱦᱚᱸ ᱵᱟᱹᱧ ᱠᱩᱥᱤᱭᱟᱜ ᱜᱮᱭᱟ ᱯᱮᱲᱟ ᱚᱲᱟᱜ ᱫᱚ᱾ ᱮᱠᱪᱩᱭᱮᱞᱤ, ᱱᱚᱣᱟ ᱫᱚ ᱪᱤᱠᱟᱹ ᱠᱟᱱᱟ, ᱯᱮᱲᱟ ᱚᱲᱟᱜ ᱫᱚ ᱵᱟᱝᱜᱮ, ᱱᱚᱣᱟ ᱫᱚ ᱦᱩᱭᱩᱜ ᱠᱟᱱᱟ ᱱᱤᱡᱮᱥᱥᱚ ᱤᱧ ᱦᱟᱛᱚᱢ ᱠᱟᱱᱟᱭ, ᱤᱧ ᱦᱟᱛᱚᱢ, ᱱᱤᱡᱮᱥᱥᱚ ᱤᱧ ᱦᱟᱛᱚᱢ ᱠᱟᱱᱟᱭ᱾ ᱛᱚ ᱚᱸᱰᱮ ᱵᱟᱢ ᱪᱟᱞᱟᱜᱼᱟ ᱠᱤ? ᱱᱤᱡᱮᱥᱥᱚ ᱤᱧ ᱦᱟᱛᱚᱢ ᱫᱚ ᱪᱟᱞᱟᱜ ᱜᱤᱭᱟᱹᱧ᱾ ᱛᱟᱨᱯᱚᱨᱮ ᱡᱷᱟᱹᱞ ᱪᱤᱞᱤ ᱨᱤᱥᱛᱮᱫᱟᱨ ᱠᱚ, ᱡᱷᱟᱹᱞ ᱛᱤᱱᱤᱡ ᱠᱟᱠᱟ, ᱢᱟᱱᱮ ᱵᱩᱰᱷᱤ ᱛᱟᱭ, ᱱᱤᱝᱠᱟᱱ ᱠᱚᱫᱚ ᱵᱟᱝᱜᱮ᱾ ᱱᱤᱡᱮᱥᱥᱚ ᱡᱟᱦᱟᱸᱭ, ᱡᱮᱢᱚᱱ ᱱᱤᱡᱮᱨ ᱟᱝᱠᱮᱞ, ᱱᱤᱡᱮᱨ ᱦᱩᱰᱤᱧ ᱦᱟᱛᱚᱢ, ᱱᱤᱡᱮᱨᱤᱡ ᱱᱤᱡᱮᱥᱥᱚ ᱦᱟᱛᱚᱢ, ᱩᱱᱠᱩ ᱴᱷᱮᱱ ᱫᱚ ᱚᱵᱚᱥᱥᱳᱭ᱾ ᱟᱨ ᱵᱟᱝ ᱪᱟᱞᱟᱜ ᱛᱮᱦᱚᱸ ᱨᱮᱦᱚᱸ ᱞᱟᱹᱭ ᱜᱮᱭᱟ ᱠᱚ ᱡᱮ, ᱤᱧ ᱢᱟ ᱠᱳᱱᱳ ᱫᱤᱱ ᱦᱚᱸ ᱵᱟᱹᱧ ᱪᱟᱞᱟᱜ ᱜᱮᱭᱟ᱾ ᱱᱤᱡ ᱫᱚ ᱢᱟᱱᱮ ᱠᱷᱩᱵ ᱮᱠᱴᱟ ᱪᱟᱞᱟᱣ ᱜᱮ ᱵᱟᱝ ᱜᱮ, ᱱᱤᱡᱮᱨᱟᱜ ᱠᱟᱹᱢᱤ ᱱᱤᱭᱮ ᱜᱮᱛᱚ ᱵᱤᱡᱤ᱾ ᱦᱟᱨᱰᱞᱤ ᱱᱚᱜᱼᱚᱭ ᱛᱚᱨᱟ 2018 ᱯᱚᱨᱡᱚᱱᱛᱚ, ᱱᱚᱣᱟ ᱦᱩᱭᱩᱜ ᱠᱟᱱᱟ 25 ᱛᱚ, 2024 ᱯᱚᱨᱡᱚᱱᱛᱚ, ᱢᱟᱱᱮ 2024 ᱯᱚᱨᱡᱚᱱᱛᱚ, ᱢᱟᱱᱮ ᱩᱱᱟᱹᱜ ᱥᱮᱫᱟᱭ, 24 ᱯᱚᱨᱡᱚᱱᱛᱚ ᱨᱮ, ᱢᱟᱱᱮ 24 ᱥᱟᱞ ᱱᱚᱜᱼᱚᱭ ᱪᱟᱞᱟᱣᱮᱱᱟ, 2018 ᱨᱮ ᱡᱟᱥᱴ ᱫᱟᱬᱟᱧ ᱪᱟᱞᱟᱣ ᱞᱮᱱᱟ, ᱚᱱᱟ ᱦᱚᱸ᱾ ᱟᱨ ᱱᱚᱣᱟ ᱠᱟᱹᱢᱤ ᱵᱤᱥᱮᱥ ᱠᱷᱟᱹᱛᱤᱨ ᱜᱮ ᱫᱟᱬᱟ ᱫᱚ ᱵᱟᱝ ᱪᱟᱞᱟᱣ ᱦᱩᱭᱩᱜ ᱜᱮ ᱛᱤᱧᱟ᱾ ᱱᱤᱨᱢᱚᱞ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱠᱚᱵᱮ, ᱟᱪᱪᱷᱟ, ᱠᱟᱨᱛᱤᱠ, ᱟᱯᱮ ᱫᱚ ᱛᱤᱥᱚᱜ ᱯᱮ ᱵᱟᱦᱟᱜ ᱠᱟᱱ ᱛᱟᱵᱚᱣᱟ? ᱨᱟᱡᱩ ᱢᱩᱨᱢᱩ, ᱳᱭᱮᱥᱴ ᱵᱮᱝᱜᱚᱞ ᱨᱮ ᱟᱨᱦᱚᱸ ᱱᱟᱜ ᱦᱩᱭᱩᱜᱼᱟ᱾ ᱥᱮᱢᱚᱞ ᱢᱟᱱᱰᱤ, ᱡᱚᱦᱟᱨ ᱜᱮ᱾ ᱥᱟᱹᱜᱩᱱ ᱵᱟᱦᱟ ᱯᱚᱨᱚᱵᱽ ᱡᱚᱛᱚ ᱪᱟᱵᱟᱭᱮᱱᱟ, ᱱᱤᱛᱚᱜ ᱞᱟᱥᱴ ᱨᱮᱵᱤᱱ ᱦᱤᱡᱩᱜ ᱠᱟᱱᱟ, ᱡᱟᱦᱟᱸ, ᱪᱮᱫ ᱠᱚ ᱞᱟᱹᱭᱟ, ᱱᱤᱛᱚᱜ ᱫᱚ ᱥᱩᱫᱷᱩ ᱵᱚᱰᱚᱡᱟᱜ ᱜᱮ ᱧᱟᱢᱚᱜᱼᱟ᱾ ᱡᱟᱦᱟᱸ ᱛᱟᱝ ᱦᱟᱺᱰᱤ ᱠᱚ ᱱᱤᱛᱚᱜ ᱫᱚ ᱡᱚᱛᱚ ᱪᱟᱵᱟ ᱤᱫᱤ ᱠᱟᱱᱟ᱾ ᱟᱹᱰᱤ ᱞᱮᱴ ᱠᱟᱛᱮ ᱵᱤᱱ ᱦᱤᱡᱩᱜ ᱠᱟᱱᱟ ᱥᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱨᱟᱡᱩ ᱦᱮᱢᱵᱨᱚᱢ᱾ ᱟᱨ ᱢᱤᱫᱴᱟᱝ ᱱᱟᱜ ᱢᱮᱱᱟᱜ ᱟᱹᱱᱤᱡ ᱵᱟᱦᱟ, ᱵᱟᱦᱟ ᱫᱚ ᱵᱟᱝ ᱜᱮ, ᱚᱱᱟ ᱫᱚ ᱢᱟᱜ ᱢᱚᱬᱮ, ᱚᱱᱟ ᱫᱚ ᱯᱷᱮᱢᱟᱥ ᱯᱞᱮᱥ ᱠᱟᱱᱟ ᱱᱟᱜ, ᱡᱮᱴᱟ ᱠᱟᱪᱨᱟᱯᱟᱲᱟ ᱯᱮ ᱟᱸᱡᱚᱢ ᱟᱠᱟᱫ ᱜᱮᱭᱟ, ᱠᱟᱪᱨᱟᱯᱟᱲᱟ ᱢᱟᱜ ᱢᱚᱬᱮ, ᱛᱚ ᱚᱸᱰᱮ ᱦᱩᱭᱩᱜᱼᱟ ᱱᱟᱜ᱾ ᱵᱟᱰᱟᱭ ᱜᱤᱭᱟᱹᱧ, ᱥᱮᱢᱚᱞ ᱢᱟᱱᱰᱤ, ᱱᱚᱣᱟ ᱫᱚ ᱵᱟᱰᱟᱭ ᱜᱤᱭᱟᱹᱧ, ᱵᱟᱹᱧ ᱧᱮᱞᱚᱜ ᱠᱟᱱᱟ, ᱚᱱᱟ ᱫᱚᱧ ᱵᱟᱰᱟᱭ ᱜᱮᱭᱟ, ᱡᱮᱦᱮᱛᱩ ᱱᱚᱣᱟ ᱫᱚ ᱥᱟᱹᱨᱤ ᱠᱟᱛᱷᱟ ᱜᱮ᱾ ᱱᱚᱣᱟ ᱱᱤᱛᱚᱜ ᱱᱟ ᱢᱤᱫ ᱦᱚᱲ ᱥᱟᱹᱨᱤ ᱠᱟᱛᱷᱟᱭ ᱞᱟᱹᱭ ᱠᱮᱜᱼᱟᱭ, ᱵᱟᱫ ᱵᱟᱹᱠᱤ ᱡᱷᱚᱛᱚ ᱮᱱᱟᱝ ᱠᱷᱚᱱ ᱡᱷᱚᱛᱚ ᱮᱲᱮ ᱠᱟᱛᱷᱟ ᱠᱚ ᱞᱟᱹᱭᱮᱫ ᱛᱟᱦᱮᱸᱫ᱾ ᱯᱨᱚᱵᱮᱥᱚᱨ ᱴᱩᱰᱩ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ? ᱩᱱᱟᱹᱜ ᱜᱟᱱ ᱫᱷᱚᱨᱮ ᱱᱚᱜᱼᱚᱭ ᱛᱚᱨᱟ ᱟᱯᱮ ᱠᱚ ᱥᱟᱞᱟᱜ ᱩᱱᱟᱹᱜ ᱜᱟᱱ ᱫᱷᱚᱨᱮᱧ ᱨᱚᱯᱚᱲ ᱮᱱᱟ, ᱦᱮᱸ, ᱨᱚᱯᱚᱲ ᱠᱟᱛᱮ ᱨᱮᱦᱚᱸ ᱚᱠᱚᱭ ᱦᱚᱸ ᱠᱤᱱᱛᱩ ᱢᱤᱫ ᱫᱷᱟᱣ ᱫᱚ ᱞᱟᱭᱤᱠ ᱫᱚ ᱠᱤᱱᱛᱩ ᱵᱟᱯᱮ ᱞᱟᱭᱤᱠ ᱠᱟᱜ ᱛᱟᱵᱚᱣᱟ᱾ ᱛᱤᱱᱟᱹᱜ ᱜᱟᱱ ᱯᱮ ᱞᱟᱭᱤᱠ ᱠᱟᱜ ᱛᱟᱵᱚᱣᱟ, ᱱᱚᱣᱟ ᱟᱵᱟᱨ ᱞᱟᱹᱭ ᱦᱩᱭᱩᱜᱼᱟ ᱡᱮ ᱩᱱᱟᱹᱜ ᱜᱟᱱ ᱦᱚᱲ ᱨᱚᱯᱚᱲ ᱠᱟᱱᱟ ᱯᱮ? ᱡᱟᱦᱟᱸᱭ ᱪᱮᱱᱟ ᱯᱚᱨᱤᱪᱚᱭ ᱦᱚᱭ, ᱩᱱᱠᱩ ᱫᱚ ᱡᱮ ᱦᱮᱸ, ᱪᱚᱞᱚ, ᱩᱱᱠᱩ ᱫᱚ ᱞᱟᱭᱤᱠ ᱮᱢ ᱜᱮᱭᱟ ᱠᱚ, ᱡᱮᱦᱮᱛᱩ ᱩᱱᱠᱩ ᱫᱚ ᱯᱨᱚᱛᱛᱮᱠ ᱫᱤᱱ ᱮᱵᱷᱨᱤᱰᱮ ᱩᱱᱠᱩ ᱥᱟᱞᱟᱜ ᱨᱚᱯᱚᱲ ᱦᱩᱭᱩᱜ ᱠᱟᱱᱟ, ᱛᱚ ᱩᱱᱠᱩ ᱫᱚ ᱞᱟᱭᱤᱠ ᱮᱢᱚᱜᱼᱟ ᱠᱚ᱾ ᱟᱨ ᱡᱟᱦᱟᱸᱭ ᱛᱮᱦᱮᱧ ᱱᱟᱣᱟ ᱱᱟᱣᱟ ᱠᱚᱯᱮ ᱦᱮᱡ ᱟᱠᱟᱱᱟ ᱯᱮ, ᱩᱱᱟᱹᱜ ᱜᱟᱱ ᱫᱷᱚᱨᱮ ᱨᱚᱯᱚᱲ ᱮᱱᱟ ᱯᱮ, ᱟᱨ ᱵᱷᱟᱹᱜᱤ ᱢᱚᱱᱫᱚ, ᱛᱚ ᱚᱠᱚᱭ ᱦᱚᱸᱯᱮ ᱠᱷᱚᱡᱽ ᱞᱮᱭᱟ ᱡᱮ ᱵᱟᱝᱟ, ᱠᱟᱹᱴᱤᱡ ᱪᱚᱞᱚ, ᱩᱱᱟᱹᱜ ᱜᱟᱱ ᱫᱷᱚᱨᱮ ᱵᱚᱱ ᱨᱚᱯᱚᱲ ᱠᱟᱱᱟ, ᱛᱚ ᱞᱟᱭᱤᱠ ᱮᱢ ᱦᱩᱭ ᱞᱮᱱ ᱜᱮ᱾ ᱵᱟᱥᱠᱮ ᱢᱟᱦᱟ ᱠᱩᱲᱤ ᱵᱟ᱾ ᱥᱩᱨᱩ ᱵᱟᱥᱠᱮ ᱢᱟᱦᱟ, ᱟᱪᱪᱷᱟ᱾ ᱵᱟᱝᱜᱮ, ᱥᱮᱢᱚᱞ ᱢᱟᱱᱰᱤ ᱵᱟᱝᱜᱮ, ᱟᱹᱣᱲᱤᱭᱟ᱾ ᱦᱳᱞᱤ ᱫᱚ ᱵᱟᱹᱧ ᱠᱷᱮᱞ ᱟᱠᱟᱜᱼᱟ, ᱦᱳᱞᱤ ᱫᱚ ᱵᱟᱹᱧ ᱠᱷᱮᱞ ᱟᱠᱟᱜᱼᱟ᱾ HD Hembrom, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱞᱟᱵᱷ ᱨᱩᱥᱤᱠᱟ, ᱪᱮᱫ ᱞᱮᱠᱟ ᱢᱮᱱᱟᱜ ᱢᱮᱭᱟ ᱞᱟᱹᱭ ᱢᱮ? ᱦᱮᱢᱵᱨᱚᱢ, ᱞᱟᱹᱭ ᱛᱟᱵᱚ ᱯᱮ ᱪᱮᱫ ᱞᱮᱠᱟ ᱢᱮᱱᱟᱜ ᱯᱮᱭᱟ ᱡᱚᱛᱚ ᱠᱚᱜᱮ? ᱟᱨ ᱟᱨ ᱪᱮᱫ ᱞᱮᱠᱟ ᱵᱟᱦᱟ ᱯᱚᱨᱚᱵᱽ ᱠᱚᱯᱮ ᱢᱟᱱᱟᱣ ᱠᱮᱫ ᱛᱟᱵᱚᱣᱟ, ᱚᱱᱟ ᱠᱚᱦᱚᱸ ᱞᱟᱹᱭ ᱛᱟᱵᱚ ᱯᱮ᱾ ᱥᱮᱢᱚᱞ ᱢᱟᱱᱰᱤ, ᱥᱟᱹᱨᱤ ᱠᱟᱛᱷᱟ ᱜᱮ, ᱥᱟᱹᱨᱤ ᱠᱟᱛᱷᱟ ᱵᱤᱱ ᱞᱟᱹᱭ ᱠᱮᱜᱼᱟ, ᱛᱚ ᱱᱤᱛᱚᱜ ᱟᱹᱰᱤ ᱨᱟᱹᱥᱠᱟᱹ ᱜᱤᱧ ᱵᱩᱡᱷᱟᱹᱣᱮᱜᱼᱟ᱾ ᱵᱟᱫ ᱵᱟᱹᱠᱤ ᱮᱱᱟᱝ ᱠᱷᱚᱱ ᱡᱷᱚᱛᱚ ᱮᱲᱮ ᱠᱟᱛᱷᱟ ᱟᱫᱷᱟᱱ ᱫᱚᱠᱚ ᱞᱟᱹᱭᱮᱫ ᱛᱟᱦᱮᱸᱫ᱾ ᱪᱚᱞᱚ᱾ ᱟᱨ ᱚᱠᱟ ᱠᱷᱚᱱ ᱠᱚ ᱞᱟᱹᱭᱮᱜᱼᱟ, SD Hembrom? ᱟᱪᱪᱷᱟ, 8 ᱠᱳᱥᱠᱤ, ᱠᱳᱥᱤ᱾ ᱟᱪᱪᱷᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱱᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱯᱮ ᱠᱚ ᱚᱠᱟ ᱠᱷᱚᱱ ᱯᱮ ᱞᱟᱹᱭᱮᱫ ᱛᱟᱵᱚᱣᱟ? ᱠᱟᱨᱛᱤᱠ ᱟᱵᱟᱨ ᱥᱮ ᱢᱤᱫᱴᱮᱡ, ᱟᱫᱚ ᱱᱚᱣᱟ ᱫᱚ ᱨᱤᱠᱩᱭᱮᱥᱴ ᱛᱟᱦᱮᱱ ᱠᱟᱱᱟ ᱥᱮ? ᱯᱷᱮᱥᱵᱩᱠ ᱨᱮ ᱪᱟᱞᱟᱜ ᱛᱟᱵᱚᱱ᱾ ᱱᱮᱣᱛᱟ ᱨᱮᱱᱟᱜ ᱪᱮᱫ? ᱟᱹᱵᱤᱱ ᱞᱟᱭᱤᱵᱷ ᱨᱮᱵᱤᱱ ᱦᱤᱡᱩᱜᱼᱟ ᱛᱚᱵᱮ ᱛᱚ, ᱛᱟᱨ ᱢᱚᱫᱽᱫᱷᱮ ᱨᱮ ᱧᱮᱞ ᱟᱹᱵᱤᱱ, ᱟᱹᱞᱤᱧ ᱯᱳᱥᱴ ᱠᱟᱜᱼᱟ ᱞᱤᱧ ᱯᱤᱠᱪᱟᱨ ᱠᱚ, ᱛᱚ ᱯᱤᱠᱪᱟᱨ ᱨᱮᱦᱚᱸ ᱛᱚ ᱡᱟᱦᱟᱱᱟᱜ ᱠᱤᱪᱷᱩ ᱵᱤᱱ ᱞᱟᱹᱭᱟ, ᱟᱹᱵᱤᱱ ᱢᱟ ᱯᱤᱠᱪᱟᱨ ᱨᱮᱦᱚᱸ ᱪᱮᱫ ᱦᱚᱸ ᱵᱟᱹᱵᱤᱱ ᱞᱟᱹᱭ ᱠᱟᱜᱼᱟ, ᱛᱚ ᱪᱤᱠᱟᱹᱛᱤᱧ ᱢᱮᱛᱟ ᱵᱤᱱᱟ ᱟᱹᱵᱤᱱ ᱫᱚ ᱱᱮᱣᱛᱟ ᱠᱟᱛᱷᱟ ᱫᱚ? ᱨᱳᱦᱤᱛ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱯᱷᱮᱢᱟᱥ ᱴᱟᱣᱩᱱ ᱞᱟᱹᱭ ᱵᱤᱱ ᱥᱮ, SD Hembrom. ᱰᱩᱢᱠᱟ ᱠᱷᱚᱡ ᱨᱳᱦᱤᱛ, ᱪᱚᱞᱚ᱾ ᱞᱟᱸᱫᱟ ᱥᱟᱱᱟ ᱠᱮᱫ ᱵᱤᱱᱟ ᱪᱮᱫ ᱵᱮᱯᱟᱨ, ᱥᱚᱱᱛᱳᱥ? ᱡᱟᱢᱥᱮᱫᱽᱯᱩᱨ ᱠᱷᱚᱡ᱾ ᱟᱪᱪᱷᱟ, ᱡᱟᱢᱥᱮᱫᱽᱯᱩᱨ ᱨᱮ, ᱟᱪᱪᱷᱟ, ᱥᱚᱨᱤ, ᱥᱚᱨᱤ, ᱡᱟᱢᱥᱮᱫᱽᱯᱩᱨ ᱵᱟᱝ? ᱟᱪᱪᱷᱟ, ᱟᱪᱪᱷᱟ, ᱪᱚᱞᱚ, ᱟᱹᱰᱤ ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ ᱟᱨ? ᱤᱧ ᱫᱚ ᱵᱟᱹᱧ ᱞᱟᱹᱭ ᱠᱟᱜᱼᱟ ᱥᱮᱢᱚᱞ ᱢᱟᱱᱰᱤ ᱡᱮ ᱞᱟᱭᱤᱵᱷ ᱨᱮᱵᱤᱱ ᱪᱟᱞᱟᱜᱼᱟ, ᱦᱤᱡᱩᱜ ᱟᱹᱵᱤᱱ, ᱚᱱᱟ ᱠᱷᱟᱹᱛᱤᱨ ᱫᱚ ᱵᱟᱝ ᱜᱮ᱾ ᱟᱹᱞᱤᱧ ᱢᱟᱱᱮ ᱯᱤᱠᱪᱟᱨ ᱞᱤᱧ ᱯᱳᱥᱴ ᱠᱟᱜᱼᱟ ᱛᱚ, ᱥᱟᱹᱜᱩᱱ ᱵᱟᱦᱟ ᱯᱚᱨᱚᱵᱽ ᱨᱮᱱᱟᱜ ᱢᱤᱫᱴᱟᱝ ᱯᱤᱠᱪᱟᱨ ᱞᱤᱧ ᱯᱳᱥᱴ ᱠᱟᱜᱼᱟ, ᱛᱚ ᱚᱱᱟ ᱨᱮ ᱟᱹᱵᱤᱱ ᱪᱟᱞᱟᱣ ᱠᱟᱛᱮ ᱠᱩᱠᱞᱤ ᱵᱤᱱ ᱫᱚᱦᱚ ᱠᱮᱭᱟ, ᱛᱚ ᱚᱱᱟ ᱨᱮᱢᱟ ᱠᱩᱠᱞᱤ ᱢᱟ ᱵᱟᱹᱵᱤᱱ ᱫᱚᱦᱚ ᱠᱟᱜᱼᱟ ᱟᱹᱵᱤᱱ᱾ ᱢᱤᱫ ᱫᱷᱟᱣ ᱦᱚᱸ ᱛᱚ ᱠᱩᱠᱞᱤ ᱢᱟ ᱵᱟᱹᱵᱤᱱ ᱫᱚᱦᱚ ᱠᱟᱜᱼᱟ᱾ ᱫᱚᱦᱚ ᱠᱟᱜᱼᱟ ᱵᱤᱱ? ᱠᱟᱨᱛᱤᱠ, ᱟᱨᱚ ᱦᱤᱡᱩᱜ ᱟᱢ ᱠᱤᱱᱛᱩ, ᱦᱮᱸ? ᱤᱧ ᱦᱚᱸ ᱡᱟᱹᱥᱛᱤ ᱜᱷᱟᱹᱲᱤᱡ ᱟᱨ ᱡᱟᱹᱥᱛᱤ ᱢᱤᱱᱤᱴ ᱦᱚᱸ ᱵᱟᱹᱧ, ᱢᱟᱱᱮ, ᱡᱟᱹᱥᱛᱤ ᱜᱷᱟᱹᱲᱤᱡ ᱫᱚ ᱵᱟᱹᱧ ᱛᱟᱦᱮᱱᱟ ᱱᱟᱜ᱾ ᱦᱤᱡᱩᱜ ᱛᱟᱵᱚᱱ ᱯᱮ᱾ ᱱᱤᱛᱚᱜ ᱫᱚ ᱚᱲᱟᱜ ᱦᱚᱲ ᱠᱚ ᱮᱱᱴᱨᱤᱭᱮᱱᱟ᱾ ᱥᱚᱱᱛᱳᱥ, ᱟᱢ ᱫᱚ ᱩᱱᱟᱹᱜ ᱜᱟᱱ ᱫᱷᱚᱨᱮ ᱦᱚᱭᱛᱚ ᱵᱟᱢ ᱯᱷᱚᱞᱳ ᱟᱠᱟᱫ᱾ ᱤᱧ ᱠᱤᱪᱷᱩ ᱠᱷᱚᱱ ᱞᱟᱦᱟ ᱨᱮᱜᱤᱧ ᱞᱟᱹᱭ ᱠᱮᱜᱼᱟ ᱡᱮ ᱚᱲᱟᱜ ᱦᱚᱲ ᱠᱚ ᱦᱮᱡ ᱮᱱᱟ ᱠᱚ, ᱵᱷᱟᱭᱯᱳ ᱛᱟᱠᱚ ᱠᱚ ᱦᱮᱡ ᱮᱱᱟ ᱠᱚ, ᱦᱚᱭᱛᱚ ᱵᱟᱢ ᱟᱸᱡᱚᱢ ᱟᱠᱟᱫᱼᱟ᱾ ᱟᱹᱛᱩ ᱫᱤᱥᱚᱢ ᱫᱚ ᱦᱩᱭᱩᱜ ᱠᱟᱱᱟ, ᱤᱧ ᱫᱚ ᱳᱭᱮᱥᱴ ᱵᱮᱝᱜᱚᱞ ᱨᱮ ᱢᱤᱱᱟᱹᱧᱟ, ᱦᱮᱢᱵᱨᱚᱢ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱤᱱᱟᱹᱧᱟ ᱱᱟᱜ᱾ ᱠᱚᱞᱞᱟᱱᱤ ᱯᱮ ᱟᱸᱡᱚᱢ ᱟᱠᱟᱫ ᱠᱷᱟᱱ, ᱛᱚ ᱚᱱᱟ ᱥᱩᱨ ᱜᱮ ᱟᱨᱠᱤ, ᱢᱟᱱᱮ 15-16 ᱠᱤᱞᱳᱢᱤᱴᱟᱨ ᱱᱤᱝᱠᱟᱹ ᱦᱩᱭᱩᱜᱼᱟ᱾ ᱟᱨ ᱤᱧᱟᱹᱜ ᱫᱤᱥᱚᱢ ᱚᱲᱟᱜ ᱛᱤᱧ ᱫᱚ ᱩᱲᱤᱥᱥᱟ᱾ ᱟᱨ ᱟᱯᱮ ᱠᱚ ᱚᱠᱟ ᱠᱷᱚᱱ ᱯᱮ ᱞᱟᱹᱭᱮᱫ ᱛᱟᱵᱚᱣᱟ? ᱵᱤᱢᱚᱞ ᱦᱮᱢᱵᱨᱚᱢ, ᱡᱚᱦᱟᱨ ᱜᱮ᱾ ᱟᱪᱪᱷᱟ, ᱠᱳᱢᱯᱟᱱᱤ, ᱟᱹᱰᱤ ᱱᱟᱯᱟᱭ᱾ ᱟᱨ ᱚᱲᱟᱜ ᱨᱮ, ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱮᱭᱤᱴ ᱠᱚᱥᱠᱤ᱾ 0968, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱟᱭ ᱮᱢ ᱴᱩᱰᱩ ᱠᱚᱲᱟ᱾ ᱟᱪᱪᱷᱟ, ᱟᱹᱛᱩ ᱫᱚ ᱦᱩᱭᱩᱜ ᱠᱟᱱᱟ, ᱦᱮᱡ ᱵᱟᱲᱟ ᱟᱠᱟᱱᱟ ᱟᱢ, ᱱᱚᱛᱮ ᱯᱮ ᱦᱮᱡ ᱵᱟᱲᱟ ᱟᱠᱟᱱᱟ ᱥᱮ ᱵᱟᱝ ᱜᱮ? ᱠᱚᱞᱞᱟᱱᱤ ᱯᱮ ᱦᱮᱡ ᱵᱟᱲᱟ ᱟᱠᱟᱱᱟ? ᱵᱟᱝ ᱜᱮ, ᱥᱮᱢᱚᱞ ᱢᱟᱱᱰᱤ, ᱵᱟᱝ ᱜᱮ᱾ ᱟᱪᱪᱷᱟ, ᱥᱩᱨᱮᱥ ᱫᱟ, ᱳᱠᱮ ᱫᱟᱫᱟ, ᱟᱨᱚ ᱦᱤᱡᱩᱜ ᱢᱮ ᱱᱟᱜ᱾ ᱥᱩᱨᱮᱥ ᱫᱟ, ᱟᱨᱚ ᱦᱤᱡᱩᱜ ᱢᱮ ᱱᱟᱜ᱾ ᱵᱟᱝᱜᱮ ᱥᱮᱢᱚᱞ ᱢᱟᱱᱰᱤ, ᱱᱤᱭᱟᱹ ᱢᱤᱫᱴᱟᱝ ᱡᱟᱦᱟᱸ ᱠᱟᱛᱷᱟ, ᱵᱟᱝᱜᱮ᱾ ᱟᱹᱵᱤᱱ ᱵᱤᱱ ᱧᱟᱢ ᱟᱠᱟᱫ ᱠᱚᱣᱟ ᱥᱮ ᱵᱟᱝᱜᱮ? ᱠᱟᱹᱢᱤ ᱫᱚ ᱵᱟᱝ ᱜᱮ, ᱠᱟᱹᱢᱤ ᱫᱚ ᱤᱧᱟᱹᱜ ᱜᱮ ᱛᱟᱦᱮᱸ ᱞᱮᱱᱟ, ᱟᱨ ᱵᱟᱫ ᱵᱟᱹᱠᱤ ᱢᱟ ᱡᱷᱚᱛᱚ ᱮᱱᱮᱡ ᱠᱚ ᱪᱟᱞᱟᱣ ᱞᱮᱱᱟ, ᱢᱟᱱᱮ ᱮᱴᱟᱜ ᱟᱹᱛᱩ ᱟᱨᱠᱤ, ᱥᱩᱨ ᱟᱹᱛᱩ ᱨᱮ, ᱢᱟᱱᱮ ᱦᱟᱛᱚᱢ ᱛᱟᱠᱚ ᱴᱷᱮᱱ ᱟᱨᱠᱤ᱾ ᱡᱟᱹᱥᱛᱤ ᱢᱟᱱᱰᱤ ᱠᱚᱣᱟᱜ ᱠᱚᱢᱮᱱᱴ ᱜᱮ ᱵᱟᱝ? ᱦᱳᱭ, ᱧᱮᱞ, ᱦᱳᱭ, ᱠᱚᱢᱮᱱᱴ ᱫᱚ ᱦᱩᱭᱩᱜ ᱠᱟᱱ ᱜᱮᱭᱟ ᱡᱟᱹᱥᱛᱤ ᱜᱮ, ᱢᱟᱱᱰᱤ ᱠᱚᱣᱟᱜ ᱜᱮ᱾ ᱦᱮᱢᱵᱨᱚᱢ, ᱡᱚᱦᱟᱨ ᱜᱮ᱾ ᱦᱳᱭ, ᱦᱳᱭ, ᱠᱟᱞᱞᱟᱱ ᱥᱚᱨᱮᱱ, ᱦᱳᱭ, ᱟᱞᱮ ᱱᱚᱰᱮ ᱜᱮ, ᱢᱟᱱᱮ ᱠᱟᱞᱞᱟᱱᱤ ITI ᱢᱳᱲ ᱜᱮ, ᱱᱚᱰᱮ ᱜᱮ ᱱᱟᱜ ᱦᱩᱭᱩᱜ ᱜᱮᱭᱟ᱾ ᱟᱨ ᱱᱤᱭᱟᱹ ᱫᱷᱟᱣ ᱦᱚᱸ ᱮᱰᱵᱷᱟᱱᱥ ᱠᱷᱚᱱ ᱜᱮ ᱯᱨᱚᱛᱛᱮᱠ ᱵᱚᱪᱷᱚᱨ ᱜᱮ ᱡᱮᱴᱟ ᱦᱩᱭᱩᱜ ᱠᱟᱱᱟ ᱵᱩᱫᱽᱫᱷᱚ ᱯᱩᱨᱱᱤᱢᱟ, ᱡᱮᱴᱟ ᱠᱟᱪᱨᱟᱯᱟᱲᱟ ᱢᱟᱜ ᱢᱚᱬᱮ, ᱤᱱ ᱦᱤᱞᱳᱜ ᱠᱷᱚᱱ ᱜᱮ, ᱢᱟᱱᱮ ᱠᱟᱞᱞᱟᱱᱤ ITI ᱢᱳᱲ ᱨᱮᱱᱟᱜ ᱚᱸᱰᱮᱱᱟᱜ ᱯᱮᱱᱰᱮᱞ ᱫᱚᱠᱚ ᱩᱫᱽᱵᱳᱫᱚᱱ ᱜᱮᱭᱟ ᱠᱚ᱾ ᱢᱟᱱᱰᱤ ᱠᱚᱲᱟ ᱵᱟ, ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱚᱨᱡᱩᱱ ᱥᱚᱨᱮᱱ, ᱡᱚᱦᱟᱨ ᱜᱮ᱾ ᱚᱨᱡᱩᱱ ᱥᱚᱨᱮᱱ, ᱵᱟᱝᱟ, ᱠᱷᱟᱛᱨᱟ ᱨᱮᱱᱟᱜ ᱫᱚ ᱵᱟᱝᱟ᱾ ᱫᱮᱠᱷᱚ, ᱢᱤᱫᱴᱟᱝ ᱦᱚᱲ ᱡᱩᱫᱤ ᱥᱟᱢᱱᱮ ᱠᱷᱚᱱ ᱡᱩᱫᱤ ᱟᱡ ᱡᱩᱫᱤ ᱵᱷᱟᱹᱜᱤ ᱢᱤᱫᱴᱟᱝ ᱠᱟᱛᱷᱟ ᱵᱟᱨᱛᱟ ᱨᱮ ᱞᱟᱹᱭᱮᱜᱼᱟᱭ, ᱛᱚ ᱤᱧ ᱦᱚᱸ ᱩᱱᱤᱭᱟᱜ, ᱢᱟᱱᱮ, ᱤᱧᱟᱹᱜ ᱦᱚᱸᱛᱚ ᱫᱟᱭᱤᱛᱛᱚ ᱠᱟᱱ ᱛᱤᱧᱟ ᱡᱮ ᱩᱱᱤ ᱦᱚᱸ ᱢᱤᱫᱴᱟᱝ ᱵᱮᱥᱛᱮ ᱢᱮᱛᱟᱭ ᱢᱟᱹᱧ᱾ ᱦᱳᱭ, ᱦᱳᱭ, ᱠᱟᱞᱞᱟᱱ ᱥᱚᱨᱮᱱ, ᱦᱳᱭ, ᱟᱹᱰᱤ ᱯᱷᱮᱢᱟᱥ, ᱢᱟᱱᱮ, ᱯᱮᱱᱰᱮᱞ ᱜᱮ ᱠᱟᱱᱟ᱾ ᱯᱨᱚᱛᱛᱮᱠ ᱵᱚᱪᱷᱚᱨ ᱜᱮ ᱱᱟᱜ᱾ ᱟᱫᱚ ᱱᱤᱭᱟᱹ ᱫᱷᱟᱣᱟᱜ ᱛᱷᱤᱢ ᱫᱚ ᱪᱮᱫ ᱠᱟᱱᱟ, ᱱᱤᱛ ᱦᱚᱸ ᱟᱹᱣᱨᱤ ᱦᱮᱡ ᱟᱹᱧᱟ᱾ ᱢᱟᱱᱮ, ᱦᱮᱡ ᱞᱮᱱᱠᱷᱟᱱ ᱜᱮ ᱟᱯᱮ ᱠᱚ ᱥᱟᱞᱟᱜ ᱚᱵᱚᱥᱥᱳᱭ ᱥᱮᱭᱟᱨᱟᱹᱧ᱾ ᱟᱞᱮ ᱟᱹᱛᱩ ᱫᱚ, ᱦᱮᱢᱵᱨᱚᱢ ᱠᱚᱲᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱦᱳᱭ, ᱚᱨᱡᱩᱱ ᱥᱚᱨᱮᱱ, ᱦᱳᱭ᱾ ᱵᱚᱨᱚᱯᱷ ᱛᱟᱦᱮᱸ ᱞᱮᱱᱟ᱾ ᱱᱤᱛᱚᱜ ᱫᱚ ᱞᱚᱞᱚ ᱟᱠᱟᱱᱟ, ᱮᱱᱟᱝ ᱨᱮᱧ ᱩᱫᱩᱜ ᱞᱮᱜᱼᱟ᱾ ᱵᱮᱥ ᱜᱮᱭᱟ᱾ ᱦᱚᱸ, ᱦᱤᱡᱩᱜ ᱛᱟᱵᱚᱱ ᱯᱮ ᱱᱟ, ᱱᱤᱭᱟᱹ ᱫᱷᱟᱣ ᱦᱚᱸ ᱱᱟᱜ ᱯᱷᱮᱢᱟᱥ ᱯᱮᱱᱰᱮᱞ ᱜᱮ ᱦᱩᱭᱩᱜᱼᱟ, ᱠᱟᱞᱭᱟᱱ ᱥᱚᱨᱮᱱ᱾ ᱟᱨ ᱦᱤᱡᱩᱜ ᱛᱟᱵᱚᱱ ᱯᱮ, ᱡᱚᱠᱷᱚᱱ ᱯᱮ ᱦᱤᱡᱩᱜᱼᱟ ᱯᱮ, ᱫᱤᱱ ᱨᱮ ᱥᱮᱛᱟᱜ ᱨᱮ ᱩᱰᱩᱠᱚᱜ ᱯᱮ᱾ ᱡᱟ ᱯᱨᱚᱪᱚᱱᱰᱚ ᱵᱷᱤᱲ ᱦᱩᱭᱩᱜᱼᱟ, ᱢᱚᱱᱮ ᱦᱩᱭᱩᱜ ᱠᱟᱱᱟ ᱢᱤᱫᱴᱟᱝ ᱠᱮᱢᱯ ᱵᱟᱹᱭᱥᱟᱹᱣ ᱠᱟᱱᱟ, ᱡᱷᱚᱛᱚ ᱦᱚᱲᱟᱜ ᱢᱚᱱᱮ ᱦᱩᱭᱩᱜ ᱠᱟᱱᱟ ᱨᱮᱞᱤ ᱪᱟᱹᱞᱩᱜ ᱠᱟᱱᱟ᱾ ᱱᱟᱵᱟᱭ ᱢᱩᱨᱢᱩ, ᱱᱟᱵᱤᱱ ᱢᱩᱨᱢᱩ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱵᱮᱝᱜᱚᱞ ᱵᱚᱞᱛᱮ ᱳᱭᱮᱥᱴ ᱵᱮᱝᱜᱚᱞ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱤᱧ ᱫᱚ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ, ᱡᱮᱴᱟ ᱠᱚᱞᱞᱟᱱᱤ᱾ ST ᱫᱤᱯ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱵᱚᱰᱚᱡ ᱦᱟᱺᱰᱤ ᱦᱚᱸᱯᱮ ᱧᱩᱭ ᱜᱮᱭᱟ? ᱪᱚᱞᱚ, ᱦᱤᱡᱩᱜ ᱛᱟᱵᱚ ᱯᱮ, ᱦᱤᱡᱩᱜ ᱛᱟᱵᱚ ᱯᱮ ᱛᱟᱦᱚᱞᱮ᱾ ᱛᱮᱦᱮᱧ ᱥᱮᱛᱟᱜ ᱠᱷᱚᱱ ᱢᱟ ᱚᱱᱟᱜᱮ ᱪᱟᱹᱞᱩᱜ ᱠᱟᱱᱟ, ᱦᱚᱞᱟ ᱨᱮᱜᱮ ᱛᱟᱝ ᱦᱟᱺᱰᱤ ᱠᱚᱫᱚ ᱪᱟᱵᱟᱭᱮᱱᱟ᱾ ᱟᱪᱪᱷᱟ, 8 ᱠᱚᱥᱠᱤ, ᱢᱟᱱᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱦᱟᱛᱚᱢ ᱵᱩᱰᱷᱤ, ᱢᱟᱱᱮ ᱵᱟᱵᱟᱭᱤᱡ ᱟᱡ ᱦᱟᱛᱚᱢ ᱢᱮᱱᱟᱭᱟ, ᱟᱨ ᱵᱟᱵᱟᱭᱤᱡ ᱟᱡ ᱟᱭᱳ, ᱢᱟᱱᱮ ᱦᱟᱛᱚᱢ ᱵᱩᱰᱷᱤ, ᱜᱚᱲᱚᱢ ᱵᱩᱰᱷᱤ, ᱤᱧ ᱢᱤᱱᱟᱹᱧᱟ, ᱟᱭᱳ, ᱵᱟᱵᱟ, ᱛᱟᱨᱯᱚᱨ ᱵᱟᱨᱭᱟ ᱵᱷᱟᱭ ᱢᱮᱱᱟᱜ ᱠᱤᱧᱟ, ᱤᱧᱨᱮᱱ ᱵᱟᱹᱦᱩ ᱛᱟᱠᱚ ᱢᱮᱱᱟᱜ ᱠᱚᱣᱟ, ᱵᱷᱟᱭᱯᱳ ᱢᱮᱱᱟᱜ ᱠᱚ, ᱵᱷᱟᱭᱯᱳ ᱢᱮᱱᱟᱭᱟ, ᱛᱟᱨᱯᱚᱨ ᱦᱚᱯᱚᱱ ᱟᱭᱳ, ᱦᱚᱯᱚᱱ ᱵᱟ, ᱢᱤᱫᱴᱟᱝ ᱵᱷᱟᱭ, ᱢᱤᱫᱴᱟᱝ ᱵᱳᱱ ᱢᱮᱱᱟᱜ ᱠᱚᱣᱟ, ᱟᱹᱰᱤ ᱜᱟᱱ ᱜᱮ, ᱦᱮᱸ ᱥᱮ᱾ ᱪᱚᱞᱚ, ᱱᱚᱵᱤᱱ ᱢᱩᱨᱢᱩ, ᱡᱷᱟᱲᱠᱷᱚᱸᱰ ᱠᱷᱚᱱ ᱵᱟᱝ, ᱟᱹᱰᱤ ᱥᱟᱨᱦᱟᱣ᱾ ᱟᱨ ᱪᱮᱫ ᱠᱚᱵᱚᱱ ᱪᱤᱠᱟᱹᱭ ᱜᱮᱭᱟ? ᱟᱪᱪᱷᱟ ᱦᱮᱢᱵᱨᱚᱢ, ᱱᱤᱛᱚᱜ ᱢᱟ ᱵᱟᱦᱟ ᱵᱚᱸᱜᱟ ᱠᱚᱢᱟ ᱡᱟᱦᱟᱸ ᱡᱟᱭᱜᱟ ᱨᱮ ᱵᱟᱦᱟ ᱠᱚ ᱦᱩᱭ ᱨᱮᱱᱟᱜ ᱠᱟᱛᱷᱟ, ᱱᱤᱛᱚᱜ ᱫᱚ ᱱᱟᱜ ᱟᱛᱷᱟᱱ ᱫᱚ ᱦᱩᱭ ᱪᱟᱵᱟ ᱟᱠᱟᱱᱟ᱾ ᱟᱞᱮ ᱟᱹᱛᱩ ᱠᱚᱨᱮ, ᱥᱩᱨ ᱟᱹᱛᱩ ᱠᱚᱨᱮ ᱫᱚ ᱦᱩᱭ ᱪᱟᱵᱟ ᱟᱠᱟᱱᱟ᱾ ᱠᱤᱪᱷᱩ ᱠᱤᱪᱷᱩ ᱡᱟᱭᱜᱟ ᱢᱮᱱᱟᱜ ᱟᱹᱱᱤᱡ, ᱠᱤᱪᱷᱩ ᱯᱨᱚᱵᱞᱮᱢ ᱠᱷᱟᱹᱛᱤᱨ ᱛᱚ ᱚᱱᱟ ᱠᱚ ᱟᱹᱛᱩ ᱨᱮ ᱱᱤᱛ ᱦᱚᱸ ᱵᱟᱦᱟ ᱫᱚ ᱵᱟᱝ ᱦᱩᱭ ᱟᱠᱟᱱ ᱜᱮᱭᱟ᱾ ᱦᱚᱭᱛᱚ ᱢᱟᱜ ᱢᱚᱬᱮ ᱦᱩᱭᱩᱜᱼᱟ᱾ ᱟᱨ ᱡᱟᱦᱟᱸ ᱱᱤᱛ ᱦᱚᱸ ᱯᱷᱮᱢᱟᱥ ᱢᱟᱜ ᱢᱚᱬᱮ ᱵᱟᱹᱠᱤ ᱢᱮᱱᱟᱜ ᱜᱮᱭᱟ, ᱡᱮᱴᱟ ᱦᱩᱭᱩᱜ ᱠᱟᱱᱟ ᱱᱟᱜ ᱠᱟᱪᱨᱟᱯᱟᱲᱟ ᱢᱟᱜ ᱢᱚᱬᱮ, ᱟᱸᱡᱚᱢ ᱟᱠᱟᱫ ᱜᱮᱭᱟ ᱯᱮ᱾ ᱛᱚ ᱱᱚᱣᱟ ᱠᱟᱪᱨᱟᱯᱟᱲᱟ ᱢᱟᱜ ᱢᱚᱬᱮ ᱫᱚ ᱵᱩᱫᱽᱫᱷᱚ ᱯᱩᱨᱱᱤᱢᱟ ᱦᱤᱞᱳᱜ ᱦᱩᱭᱩᱜᱼᱟ, ᱱᱚᱜᱼᱚᱭ ᱛᱚᱨᱟ ᱢᱮ, ᱢᱟᱨᱪ ᱨᱮ ᱵᱳᱫᱷᱚᱭ, ᱵᱟᱝ, ᱢᱟᱨᱪ ᱨᱮᱫᱚ ᱚᱠᱟᱨᱮ, ᱮᱯᱨᱤᱞ ᱥᱮ ᱢᱮ ᱨᱮ ᱥᱮ ᱡᱩᱱ ᱱᱤᱝᱠᱟᱹ ᱦᱩᱭᱩᱜᱼᱟ ᱱᱟᱜ᱾ ᱢᱮ ᱨᱮ, ᱥᱚᱢᱵᱷᱚᱵᱚᱛᱚ ᱢᱮ ᱨᱮ ᱦᱩᱭᱩᱜᱼᱟ ᱱᱟᱜ ᱚᱱᱟ ᱫᱚ᱾ ᱟᱨ ᱦᱤᱡᱩᱜ ᱛᱟᱵᱚᱱ ᱯᱮ ᱱᱟᱜ, ᱱᱚᱣᱟ ᱫᱚ ᱯᱷᱟᱨᱥᱴ ᱨᱮ ᱮᱰᱵᱷᱟᱱᱥ ᱨᱮ ᱱᱮᱣᱛᱟ ᱛᱟᱦᱮᱱ ᱛᱟᱵᱚᱣᱟ᱾ ᱦᱳᱴᱮᱞ ᱢᱮᱱᱮᱡᱽᱢᱮᱱᱴ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱠᱮᱥᱮ ᱦᱳ? ᱟᱭᱩᱥ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ᱾ ᱟᱭᱩᱥ, ᱟᱢ ᱪᱮᱫ ᱞᱮᱠᱟ ᱢᱮᱱᱟᱜ ᱢᱮᱭᱟ? होटल मैनेजमेंट, मैं अच्छी हूँ, आप कैसे हो बताओ? I am fine also. Zubin Hembrom, ᱡᱚᱦᱟᱨ ᱜᱮ᱾ MG, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱱᱤᱥᱣᱚᱨ ᱢᱟᱱᱰᱤ, ᱡᱚᱦᱟᱨ ᱜᱮ᱾ ᱤᱧ ᱞᱮᱠᱷᱟ ᱵᱟᱰᱟᱭ ᱜᱤᱭᱟᱹᱧ ᱥᱚᱱᱛᱳᱥ ᱠᱚ, ᱠᱤᱪᱷᱩ ᱠᱤᱪᱷᱩ ᱦᱚᱲ ᱢᱮᱱᱟᱜ ᱯᱮᱭᱟ ᱡᱮᱴᱟ ᱡᱮ ᱟᱯᱮ ᱫᱚ ᱢᱤᱫᱴᱟᱝ ᱨᱮᱜᱩᱞᱟᱨ ᱢᱤᱫᱴᱟᱝ, ᱵᱟᱲᱟᱭ ᱜᱤᱭᱟᱹᱧ ᱡᱮ ᱠᱤᱪᱷᱩ ᱫᱤᱥᱟᱹ ᱦᱚᱸᱛᱚ ᱦᱤᱡᱩᱜ ᱜᱮᱭᱟ ᱡᱮ ᱚᱠᱚᱭ ᱠᱚ ᱞᱟᱭᱤᱠ ᱫᱟᱲᱮᱭᱟᱜᱼᱟ, ᱚᱠᱚᱭ ᱵᱟᱠᱚ ᱞᱟᱭᱤᱠ ᱫᱟᱲᱮᱭᱟᱜᱼᱟ᱾ ᱫᱤᱞᱤᱯ ᱫᱩᱨᱜᱟ, ᱪᱚᱞᱚ ᱚᱨᱡᱩᱱ ᱥᱚᱨᱮᱱ, ᱚᱨᱡᱩᱱ ᱥᱚᱨᱮᱱ, ᱪᱚᱞᱚ ᱟᱹᱰᱤ ᱟᱹᱰᱤ ᱥᱟᱨᱦᱟᱣ ᱠᱟᱱᱟ ᱱᱚᱣᱟ ᱦᱚᱸ᱾ ᱪᱚᱞᱚ ᱧᱟᱯᱟᱢ ᱦᱩᱭᱩᱜᱼᱟ ᱱᱟᱜ ᱛᱚᱵᱮ ᱫᱚ ᱞᱚᱜᱚᱱ ᱜᱮ ᱱᱟᱜ᱾ ᱟᱱᱤᱥᱮᱨ ᱢᱟᱱᱰᱤ, ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱡᱟᱫᱩ, ᱡᱚᱦᱟᱨ ᱜᱮ᱾ ᱡᱩᱵᱤᱱ ᱦᱮᱢᱵᱨᱚᱢ, ᱡᱚᱦᱟᱨ ᱜᱮ᱾ ᱥᱩᱨᱡᱚ ᱱᱟᱨᱟᱭᱚᱱ ᱦᱮᱢᱵᱨᱚᱢ, ᱡᱚᱦᱟᱨ ᱜᱮ᱾ ᱟᱨ ᱚᱠᱟ ᱫᱤᱥᱚᱢ, ᱚᱠᱟ ᱣᱟᱨᱞᱰ ᱠᱷᱚᱱ ᱵᱚᱱ ᱞᱟᱹᱭᱮᱜᱼᱟ, ᱠᱟᱹᱴᱤᱡ ᱵᱤᱱ ᱞᱟᱹᱭ ᱧᱚᱜᱟ? ᱡᱚᱦᱟᱨ ᱜᱮ ᱡᱩᱵᱤᱱ, ᱞᱟᱹᱭ ᱢᱮ, ᱚᱠᱟ ᱠᱷᱚᱱᱮᱢ ᱞᱟᱹᱭᱮᱜᱼᱟ? ᱦᱮᱸ, ᱡᱚᱦᱟᱨ ᱜᱮ ᱟᱱᱤᱥᱣᱚᱨ, ᱞᱟᱹᱭ ᱢᱮ ᱪᱮᱫ ᱞᱮᱠᱟ ᱢᱮᱱᱟᱜ ᱢᱮᱭᱟ? ᱨᱟᱱᱤ, ᱨᱟᱱᱤ, ᱪᱮᱫ ᱞᱮᱠᱟ ᱢᱮᱱᱟᱜ ᱢᱮᱭᱟ? ᱞᱟᱹᱭ ᱢᱮ, ᱟᱹᱰᱤ ᱫᱤᱱ ᱯᱚᱨ ᱞᱟᱭᱤᱵᱷ ᱨᱮᱢ ᱦᱤᱡᱩᱜ ᱠᱟᱱᱟ᱾ ᱢᱩᱨᱢᱩ ᱵᱚᱭ ᱵᱞᱚᱜᱥ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱹᱛᱩ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱹᱵᱤᱱ ᱫᱚ ᱚᱠᱟ ᱫᱤᱥᱚᱢ ᱟᱨ ᱚᱠᱟ ᱣᱟᱨᱞᱰ ᱠᱷᱚᱱ ᱵᱤᱱ ᱞᱟᱹᱭᱮᱜᱼᱟ? ᱠᱟᱹᱴᱤᱡ ᱵᱤᱱ ᱞᱟᱹᱭ ᱧᱚᱜᱟ᱾ ᱥᱩᱨᱡᱚ ᱱᱟᱨᱟᱭᱚᱱ ᱦᱮᱢᱵᱨᱚᱢ᱾ ᱦᱮᱸ, ST ᱫᱤᱯ ᱠᱨᱤᱥᱱᱚᱱᱚᱜᱚᱨ ᱡᱷᱟᱹᱞ ᱜᱮᱭᱟ ᱟᱞᱮ ᱠᱷᱚᱱ ᱫᱚ, ᱢᱚᱴᱟᱢᱩᱴᱤ 1 ᱜᱷᱚᱱᱴᱟ ᱴᱨᱮᱱ ᱛᱮᱫᱚᱢ ᱪᱟᱞᱟᱜ ᱠᱷᱟᱱ ᱢᱤᱱᱤᱢᱟᱢ 1 ᱜᱷᱚᱱᱴᱟ, 1 ᱜᱷᱚᱱᱴᱟ 20 ᱢᱤᱱᱤᱴ ᱱᱤᱝᱠᱟᱹ᱾ ᱟᱨ ᱢᱟᱱᱮ ᱱᱚᱣᱟ ᱫᱚ ᱞᱳᱠᱟᱞ ᱴᱨᱮᱱ ᱨᱮᱱᱟᱜ ᱠᱟᱛᱷᱟᱧ ᱞᱟᱹᱭ ᱠᱮᱜᱼᱟ, ᱟᱨ ᱮᱠᱥᱯᱨᱮᱥ ᱛᱮ ᱡᱩᱫᱤᱢ ᱪᱟᱞᱟᱜᱼᱟ ᱛᱚ ᱞᱚᱜᱚᱱ ᱜᱮᱢ ᱥᱮᱴᱮᱨᱚᱜᱼᱟ ᱱᱤᱝᱠᱟᱹ᱾ ᱟᱨ ᱟᱞᱮᱭᱟᱜ ᱱᱚᱣᱟ ᱢᱟᱱᱮ ᱴᱨᱮᱱ ᱛᱮ ᱱᱤᱭᱟᱹ ᱥᱩᱵᱤᱫᱷᱟ ᱱᱟᱜ, ᱮᱵᱟᱨ ᱵᱟᱥ ᱛᱮᱫᱚ ᱵᱟᱹᱧ ᱪᱟᱞᱟᱣ ᱠᱟᱱᱟ, ᱵᱟᱥ ᱦᱚᱸ ᱥᱩᱵᱤᱫᱷᱟ ᱢᱮᱱᱟᱜ ᱜᱮᱭᱟ᱾ ᱛᱚ ᱵᱟᱥ ᱫᱚ ᱟᱞᱮᱭᱟᱜ ᱥᱟᱭᱤᱰ ᱛᱮᱜᱮ ᱪᱟᱞᱟᱜᱼᱟ, ᱩᱱᱟᱹᱜ ᱡᱷᱟᱹᱞ ᱥᱴᱮᱥᱚᱱ ᱫᱚ ᱵᱟᱝ ᱪᱟᱞᱟᱣ ᱦᱩᱭᱩᱜᱼᱟ, ᱥᱩᱨ ᱜᱮᱭᱟ᱾ ᱯᱟᱨᱣᱟᱱ ᱢᱩᱨᱢᱩ, ᱡᱚᱦᱟᱨ ᱜᱮ᱾ ᱟᱪᱪᱷᱟ, ᱦᱮᱸ, ᱥᱩᱨᱮᱥ ᱫᱟ, ᱳᱠᱮ, ᱥᱩᱨᱮᱥ ᱫᱟ, ᱟᱨᱚ ᱦᱤᱡᱩᱜ ᱢᱮᱱᱟᱜ ᱫᱟᱫᱟ᱾ ᱱᱚᱵᱤᱱ ᱢᱩᱨᱢᱩ ᱯᱷᱮᱥᱵᱩᱠ ᱨᱮᱱᱟᱜ ᱯᱨᱚᱛᱷᱚᱢᱚᱛᱚ ᱞᱤᱝᱠ ᱨᱮ ᱪᱟᱞᱟᱜ ᱯᱮ, ᱚᱸᱰᱮ ᱡᱚᱭᱮᱱᱚᱜ ᱯᱮ, ᱚᱸᱰᱮ ᱠᱷᱚᱱ ᱡᱚᱭᱮᱱ ᱠᱟᱛᱮ ᱛᱟᱨᱯᱚᱨ ᱤᱱᱥᱴᱟ ᱨᱮ ᱪᱟᱞᱟᱜ ᱛᱟᱵᱚᱱ ᱯᱮ᱾ ᱟᱪᱪᱷᱟ, ᱳᱭᱮᱥᱴ ᱵᱮᱝᱜᱚᱞ ᱚᱠᱟ ᱡᱟᱭᱜᱟ ᱠᱷᱚᱱ ᱵᱤᱱ ᱞᱟᱹᱭᱮᱜᱼᱟ? ᱥᱩᱨᱡᱚ ᱱᱟᱨᱟᱭᱚᱱ ᱦᱮᱢᱵᱨᱚᱢ᱾ ᱵᱮᱥᱨᱟ ᱵᱞᱚᱜ ᱚᱯᱷᱤᱥᱤᱭᱟᱞ, ᱡᱚᱦᱟᱨ ᱜᱮ᱾ ᱦᱮᱸ, ᱯᱟᱨᱣᱟᱱ ᱢᱩᱨᱢᱩ, ᱱᱟᱯᱟᱭ ᱜᱤᱭᱟᱹᱧ᱾ ᱟᱹᱰᱤ ᱫᱤᱱ ᱯᱚᱨ ᱞᱟᱭᱤᱵᱷ ᱨᱮᱢ ᱦᱮᱡ ᱮᱱᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱞᱟᱹᱭ ᱛᱟᱵᱚ ᱯᱮ? ᱟᱨ ᱵᱟᱦᱟ ᱯᱚᱨᱚᱵᱽ ᱠᱚ ᱪᱮᱫ ᱞᱮᱠᱟ ᱯᱮ ᱢᱟᱱᱟᱣ ᱠᱮᱜᱼᱟ? ᱵᱟᱦᱟ ᱯᱚᱨᱚᱵᱽ ᱠᱚ᱾ ᱮ ᱫᱩᱥᱴᱩ, ᱟᱭ ᱛᱟᱹᱠᱤᱱ ᱫᱚ? ᱫᱩᱥᱴᱩ? ᱮ ᱫᱩᱥᱴᱩ! ᱥᱮᱢᱩᱞ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱰᱩᱢᱠᱟᱹ ᱠᱷᱚᱡ ᱵᱟᱝ? ᱰᱩᱢᱠᱟᱹ ᱡᱮᱞᱟ ᱠᱷᱚᱡ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱛᱮ ᱦᱮᱡ ᱞᱮᱱ ᱢᱮ᱾ ᱳᱭᱮᱥᱴ ᱵᱮᱝᱜᱚᱞ, ᱵᱟᱹᱭ ᱵᱟᱹᱭ ᱛᱮ ᱵᱟᱵᱟ, ᱵᱟᱹᱭ ᱵᱟᱹᱭ ᱛᱮ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱞᱟᱹᱭᱮᱜ ᱟᱹᱧ ᱡᱮ ᱟᱭᱳ ᱟᱨ ᱵᱟᱵᱟ ᱛᱟᱹᱠᱤᱱ ᱫᱚ, ᱟᱭᱳ ᱛᱟᱹᱠᱤᱱ ᱫᱚ? ᱦᱮᱸ? ᱦᱮᱸ, ᱦᱮᱡ ᱟᱠᱟᱱᱟ ᱠᱚ, ᱚᱸᱰᱮ ᱠᱷᱚᱱ ᱟᱠᱷᱲᱟ ᱠᱚ ᱩᱰᱩᱠ ᱠᱟᱜᱼᱟ ᱛᱚ᱾ ᱡᱚᱛᱚ ᱦᱚᱲ ᱦᱤᱡᱩᱜ ᱠᱟᱱᱟ ᱠᱚ᱾ ᱦᱮᱸ? আমি জানতাম উনি, ᱥᱟᱹᱨᱤ ᱜᱮ? ᱦᱮᱸ᱾ ᱢᱤᱫᱴᱟᱝ ᱥᱮ ᱵᱟᱨᱭᱟ? আমি তো দুই হাতেই নেই দেখি। দুই হাতেই? নষ্ট করছিল না, কোথাও পড়ে গেছে। আর তারপর সবাই মিলে খুঁজলো, যখন আমরা বেরোচ্ছিলাম তখন পেলাম। পেয়েছিস? পাইনি। তখন কোথায় হারিয়ে গেছে, কোথায়? জানি না, ওই আখড়ার মধ্যে নাচ করছিল। মানে যাওয়ার সময় হারিয়েছে না ওখানটায় গিয়ে হারিয়েছে? আরে হয়তো বলিনি, আমরা যখন বেরোচ্ছিলাম তখন হারিয়েছে। করার সময় হারিয়েছে, দেখেছিস? আর ও আসুক, দেখছি কি করা যায়। ᱟᱪᱪᱷᱟ, ᱯᱟᱨᱣᱟᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱥᱟᱜᱟᱨ ᱦᱟᱸᱥᱫᱟ, ᱡᱚᱦᱟᱨ ᱜᱮ᱾ ᱟᱪᱪᱷᱟ, ᱜᱳᱞᱰ ᱡᱷᱟᱨᱱᱟ ᱚᱯᱷᱤᱥᱤᱭᱟᱞ, ᱡᱚᱦᱟᱨ ᱜᱮ᱾ ᱠᱮᱥᱟ, ᱥᱚᱨᱤ, ᱪᱮᱫ ᱞᱮᱠᱟ ᱢᱮᱱᱟᱜ ᱯᱮᱭᱟ? ᱴᱷᱤᱠ ᱜᱮᱭᱟ᱾ ᱟᱪᱪᱷᱟ, ᱜᱳᱯᱤ ᱵᱚᱞᱞᱚᱵᱷᱯᱩᱨ, ᱜᱳᱯᱤ ᱵᱚᱞᱞᱚᱵᱷᱯᱩᱨ ᱢᱟ ᱱᱚᱰᱮ ᱫᱚ ᱵᱟᱝ, ᱟᱪᱪᱷᱟ, ᱜᱳᱯᱤ ᱵᱚᱞᱞᱚᱵᱷᱯᱩᱨ, ᱪᱚᱞᱚ, ᱟᱹᱰᱤ ᱱᱟᱯᱟᱭ ᱠᱟᱛᱷᱟ᱾ ᱚᱱᱟ ᱦᱚᱸ᱾ ᱟᱨ ᱪᱮᱫ ᱠᱚᱵᱚᱱ ᱪᱤᱠᱟᱹᱭ ᱜᱮᱭᱟ? ᱥᱟᱜᱟᱨ, ᱱᱚᱜᱼᱚᱭ ᱛᱟᱦᱞᱮ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ ᱱᱤᱛᱚᱜ ᱱᱟ, ᱟᱨ ᱡᱟᱹᱥᱛᱤ ᱜᱷᱟᱹᱲᱤᱡ ᱞᱟᱭᱤᱵᱷ ᱨᱮ ᱵᱟᱹᱧ ᱛᱟᱦᱮᱱᱟ᱾ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱ ᱛᱟᱵᱚ, ᱦᱮᱸ ᱥᱮ, ᱛᱚ ᱜᱟᱯᱟ ᱱᱟᱜ, ᱛᱮᱦᱮᱧ ᱫᱚ ᱠᱟᱹᱴᱤᱡ ᱮᱠᱥᱴᱨᱟ, ᱢᱟᱱᱮ ᱪᱮᱫ ᱮᱠᱥᱴᱨᱟ ᱫᱚ ᱪᱮᱫ, ᱢᱟᱱᱮ ᱞᱮᱴ ᱠᱟᱛᱮ ᱛᱮᱦᱮᱧ ᱜᱮ ᱞᱟᱭᱤᱵᱷ ᱨᱤᱧ ᱡᱚᱭᱮᱱ ᱟᱠᱟᱱᱟ᱾ ᱟᱨ ᱚᱵᱚᱥᱥᱳᱭ, ᱚᱵᱚᱥᱥᱳᱭ, ᱚᱨᱡᱩᱱ ᱢᱟᱱᱰᱤ, ᱚᱵᱚᱥᱥᱳᱭ, ᱡᱟᱦᱟᱸᱭ ᱨᱮᱱ ᱜᱮ, ᱫᱮᱠᱷᱚ, ᱤᱧ ᱛᱮᱦᱮᱧ ᱥᱟᱯᱳᱨᱴ ᱢᱮᱱᱛᱮ, ᱟᱢ ᱡᱟᱦᱟᱸ ᱠᱟᱛᱷᱟᱢ ᱞᱟᱹᱭ ᱠᱮᱜᱼᱟ ᱡᱮ ᱥᱟᱯᱳᱨᱴ, ᱛᱮᱦᱮᱧ ᱢᱤᱫ ᱦᱚᱲ ᱢᱮᱛᱟ ᱫᱤᱧᱟᱭ ᱡᱮ ᱞᱟᱭᱤᱵᱷ ᱨᱮ ᱡᱮ ᱥᱟᱯᱳᱨᱴ ᱠᱮᱫ ᱢᱤᱭᱟᱹᱧ, ᱠᱤᱱᱛᱩ ᱥᱟᱯᱳᱨᱴ ᱫᱚ ᱮᱢᱚᱱ ᱥᱟᱯᱳᱨᱴᱤᱧ ᱢᱮ ᱡᱟᱛᱮ ᱤᱧ ᱱᱮᱠᱥᱴ ᱴᱟᱭᱤᱢ ᱨᱮᱦᱚᱸ ᱡᱟᱛᱮ ᱟᱢ ᱤᱧᱟᱹᱜ ᱵᱷᱤᱰᱤᱭᱳ ᱧᱮᱞ ᱢᱮ ᱵᱟ ᱱᱤᱝᱠᱟᱹ᱾ ᱪᱤᱠᱟᱹᱭ ᱜᱮᱭᱟ ᱠᱚ ᱟᱫᱷᱟᱱ ᱡᱮ ᱯᱨᱚᱛᱷᱚᱢ ᱤᱧᱟᱹᱜ ᱞᱟᱭᱤᱵᱷ ᱨᱮ ᱵᱟ ᱵᱷᱤᱰᱤᱭᱳ ᱨᱮ ᱱᱤᱝᱠᱟᱹᱭ ᱜᱮ ᱛᱟᱦᱮᱸᱫ ᱠᱚ ᱯᱩᱭᱞᱩ, ᱱᱚᱣᱟ ᱫᱚ ᱯᱷᱟᱥᱴ, ᱛᱚᱠᱷᱚᱱ ᱫᱚ ᱩᱱᱟᱹᱜ ᱤᱧᱟᱹᱜ ᱴᱟ ᱢᱟᱱᱮ ᱡᱮ ᱦᱚᱲ ᱛᱤᱱᱟᱹᱜ ᱪᱟᱞᱟᱠ ᱦᱩᱭᱩᱜᱼᱟ ᱠᱚ, ᱡᱮ ᱦᱚᱲ ᱛᱤᱱᱟᱹᱜ ᱥᱢᱟᱨᱴ ᱦᱩᱭᱩᱜᱼᱟ ᱠᱚ, ᱱᱚᱣᱟ ᱫᱚ ᱩᱱᱟᱹᱜ ᱴᱟ ᱫᱚ ᱫᱤᱥᱟᱹ ᱵᱟᱝ ᱛᱟᱦᱮᱸ ᱞᱮᱱ ᱛᱤᱧᱟᱹ᱾ ᱯᱷᱟᱥᱴ ᱯᱷᱟᱥᱴ ᱴᱟᱭᱤᱢ ᱤᱧᱟᱹᱜ ᱞᱟᱭᱤᱵᱷ ᱨᱮᱫᱚ ᱵᱟᱝ, ᱤᱧᱟᱹᱜ ᱵᱷᱤᱰᱤᱭᱳ ᱨᱮ ᱦᱤᱡᱩᱜ ᱛᱟᱦᱮᱸᱫ ᱠᱚ, ᱢᱤᱛᱟᱹᱧᱟ ᱠᱚ ᱡᱮ, "ᱫᱤᱫᱤ, ᱥᱟᱵᱥᱠᱨᱟᱭᱤᱵ ᱠᱮᱫ ᱢᱮᱭᱟᱞᱮ, ᱟᱞᱮ ᱦᱚᱸ ᱠᱟᱹᱴᱤᱡ ᱥᱟᱵᱥᱠᱨᱟᱭᱤᱵ ᱠᱟᱞᱮ ᱢᱮ᱾" ᱛᱚ ᱪᱚᱞᱚ ᱥᱟᱵᱥᱠᱨᱟᱭᱤᱵ ᱠᱮᱫ ᱯᱮᱭᱟᱹᱧ᱾ ᱛᱚ ᱤᱧ ᱴᱷᱮᱱ ᱫᱚ, ᱤᱧ ᱫᱚ ᱩᱵᱡᱟᱴ ᱠᱚ, ᱢᱟᱱᱮ ᱟᱠᱚ ᱴᱷᱮᱱ ᱫᱚ ᱵᱟᱹᱧ ᱪᱟᱞᱟᱣ ᱠᱟᱱᱟ, ᱟᱯᱮ ᱯᱮ ᱦᱮᱡ ᱟᱠᱟᱱᱟ ᱤᱧ ᱴᱷᱮᱱ᱾ ᱛᱚ ᱦᱮᱡ ᱟᱠᱟᱱᱟ ᱯᱮ ᱡᱚᱠᱷᱚᱱ, ᱥᱟᱯᱳᱨᱴ ᱡᱚᱠᱷᱚᱱ ᱮᱢᱮᱜᱼᱟ ᱯᱮ, ᱫᱤᱞ ᱥᱮ ᱮᱢ ᱯᱮ, ᱚᱱᱟ ᱟᱫᱷᱟ ᱟᱫᱷᱤ ᱫᱚ ᱟᱞᱚ ᱯᱮ ᱮᱢᱟ, ᱡᱮ ᱮᱲᱮ ᱠᱟᱛᱷᱟ ᱞᱟᱹᱭ ᱠᱟᱛᱮ ᱱᱤᱝᱠᱟᱹᱱᱟᱜ ᱡᱚᱛᱚ ᱟᱞᱚ ᱠᱚ ᱠᱟᱹᱢᱤᱭ ᱢᱟ᱾ ᱤᱧᱟᱹᱜ ᱱᱤᱭᱟᱹ ᱡᱤᱱᱤᱥᱴᱟᱜ ᱜᱮ ᱵᱤᱨᱚᱠᱛᱚ ᱟᱨ ᱥᱚᱵ ᱛᱷᱮᱠᱮ ᱠᱷᱟᱨᱟᱯ ᱵᱩᱡᱷᱟᱹᱜᱼᱟ ᱥᱮ᱾ ᱛᱮᱦᱮᱧ ᱟᱢ ᱢᱤᱫ ᱦᱚᱲ ᱥᱟᱹᱨᱤ ᱠᱟᱛᱷᱟ ᱞᱟᱹᱭ ᱠᱟᱛᱮ ᱟᱢ ᱥᱟᱯᱳᱨᱴ ᱠᱮᱫ ᱢᱮᱭᱟᱭ, ᱯᱚᱨᱮᱛᱮ ᱟᱢ ᱩᱱᱤ ᱢᱮᱛᱟᱭ ᱠᱟᱱᱟᱢ ᱡᱮ ᱟᱱᱥᱟᱵᱥᱠᱨᱟᱭᱤᱵ ᱠᱮᱫᱮᱭᱟᱢ, ᱚᱱᱟ ᱫᱚ ᱢᱤᱫᱴᱟᱝ ᱠᱷᱟᱨᱟᱯ ᱵᱩᱡᱷᱟᱹᱜ ᱠᱟᱱᱟ ᱥᱮ᱾ ᱛᱚ ᱡᱟᱦᱟᱸᱭ ᱠᱚ ᱤᱧ ᱥᱟᱞᱟᱜ ᱢᱮᱠᱥᱤᱢᱟᱢ ᱱᱤᱛᱚᱜ ᱴᱟᱪ ᱨᱮ ᱢᱮᱱᱟᱜ ᱠᱚᱣᱟ, ᱛᱚ ᱟᱹᱰᱤ ᱜᱟᱱ ᱦᱚᱲ ᱜᱮ ᱱᱤᱛᱚᱜ ᱵᱟᱠᱚ ᱞᱟᱹᱭ ᱫᱟᱲᱮᱭᱟᱜᱼᱟ ᱠᱚ ᱡᱮ ᱵᱟᱝᱟ ᱡᱮ ᱥᱟᱯᱳᱨᱴ ᱵᱟᱹᱧ ᱮᱢ ᱟᱠᱟᱫ ᱠᱚᱣᱟ ᱥᱮ ᱪᱮᱫ, ᱱᱤᱝᱠᱟᱹ ᱵᱟᱠᱚ ᱞᱟᱹᱭ ᱫᱟᱲᱮᱭᱟᱜᱼᱟ᱾ ᱥᱮ ᱥᱟᱵᱥᱠᱨᱟᱭᱤᱵ ᱠᱟᱛᱮ ᱟᱱᱥᱟᱵᱥᱠᱨᱟᱭᱤᱵ ᱟᱠᱟᱫᱤᱧ, ᱱᱤᱝᱠᱟᱹ ᱦᱚᱸ ᱠᱤᱱᱛᱩ ᱵᱟᱝ ᱦᱩᱭ ᱠᱟᱱᱟ᱾ ᱥᱟᱜᱟᱲ ᱪᱮᱫ ᱦᱚᱸ ᱵᱟᱝᱜᱮ, ᱵᱟᱝᱜᱮ, ᱟᱹᱣᱨᱤᱭᱟ ᱯᱟᱨᱣᱟᱱ᱾ ᱟᱞᱮ ᱫᱚ ᱳᱭᱮᱥᱴ ᱵᱮᱝᱜᱚᱞ ᱱᱚᱫᱤᱭᱟ ᱡᱮᱞᱟ ᱠᱷᱚᱱᱤᱧ ᱞᱟᱹᱭᱮᱫᱼᱟ ᱱᱟ ᱤᱧ ᱫᱚ, ᱡᱟᱦᱟᱸ ᱠᱚᱞᱞᱟᱱᱤ ᱯᱮ ᱟᱸᱡᱚᱢ ᱟᱠᱟᱫᱼᱟ, ᱛᱚ ᱠᱚᱞᱞᱟᱱᱤ᱾ ᱟᱪᱪᱷᱟ, ᱠᱨᱤᱥᱱᱚᱱᱚᱜᱚᱨ ᱨᱮ ᱵᱟ? ᱠᱨᱤᱥᱱᱚᱱᱚᱜᱚᱨ ᱨᱮᱫᱚ ᱪᱮᱫ ᱚᱸᱰᱮ, ᱟᱸᱡᱚᱢ ᱟᱠᱟᱫ ᱟᱹᱧ ᱡᱮ ᱠᱤᱪᱷᱩ ᱟᱵᱚ ᱥᱟᱱᱛᱟᱲ ᱠᱚ ᱢᱮᱱᱟᱜ ᱠᱚᱣᱟ ᱚᱱᱟ ᱡᱟᱭᱜᱟ ᱨᱮ ᱥᱮ ᱪᱮᱫ? ᱦᱮᱸ, ᱟᱞᱮᱭᱟᱜ ᱢᱟ ᱵᱟᱦᱟ ᱦᱩᱭᱱᱟ, ᱱᱤᱛᱚᱜ ᱫᱚ ᱥᱩᱫᱷᱩ ᱠᱟᱪᱨᱟᱯᱟᱲᱟ ᱵᱟᱦᱟ ᱦᱩᱭᱩᱜᱼᱟ ᱱᱟ, ᱚᱱᱟᱨᱮ ᱡᱷᱚᱛᱚ ᱦᱚᱲᱤᱧ ᱞᱟᱹᱭ ᱟᱵᱚᱱᱟ ᱱᱟ᱾ ᱳᱠᱮ ᱦᱮᱢᱵᱨᱚᱢ, ᱳᱠᱮ, ᱳᱠᱮ, ᱟᱨᱚ ᱦᱤᱡᱩᱜ ᱛᱟᱵᱚ ᱯᱮ, ᱦᱮᱸ ᱥᱮ? ᱪᱚᱞᱚ, ᱦᱮᱢᱵᱨᱚᱢ ᱵᱟᱹᱵᱩ ᱚᱯᱷᱤᱥᱤᱭᱟᱞ, ᱡᱚᱦᱟᱨ ᱜᱮ᱾ ᱪᱚᱞᱚ, ᱟᱹᱰᱤ ᱱᱟᱯᱟᱭ ᱠᱟᱛᱷᱟ ᱠᱟᱱᱟ ᱡᱮ ᱟᱯᱮ ᱠᱚ ᱵᱷᱤᱰᱤᱭᱳ ᱯᱮ ᱠᱩᱥᱤᱭᱟᱜ ᱠᱟᱱᱟ, ᱛᱚ ᱟᱨᱚ ᱵᱷᱟᱹᱜᱤ ᱵᱷᱟᱹᱜᱤ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟ᱾ ᱟᱨ ᱟᱪᱪᱷᱟ, ᱜᱳᱞᱰ ᱡᱷᱟᱨᱱᱟ ᱚᱯᱷᱤᱥᱤᱭᱟᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱮᱱ ᱥᱴᱮᱥᱚᱱ ᱫᱚ ᱦᱩᱭᱩᱜ ᱠᱟᱱᱟ ᱠᱚᱞᱞᱟᱱᱤ ᱠᱟᱪᱨᱟᱯᱟᱲᱟ ᱠᱟᱱ ᱛᱤᱧᱟ᱾ ᱟᱨ ᱤᱧᱟᱹᱜ ᱵᱤᱥᱟᱭᱤᱰ ᱨᱮ ᱡᱟᱦᱟᱸ ᱠᱤᱪᱷᱩ ᱞᱳᱠᱮᱥᱚᱱ ᱢᱮᱱᱟᱜᱼᱟ, ᱚᱱᱟ ᱫᱚ ᱦᱩᱭᱩᱜ ᱠᱟᱱᱟ BSF camp. BSF camp, ᱛᱟᱨᱯᱚᱨ ᱦᱩᱭᱩᱜ ᱠᱟᱱᱟ ᱟᱨᱚ ᱠᱤᱪᱷᱩ ᱢᱮᱱᱟᱜ ᱟᱠᱟᱫ ᱜᱮᱭᱟ᱾ ᱛᱚ ᱤᱧ ᱫᱚ ᱦᱟᱭ ᱨᱳᱰ ᱥᱩᱨ ᱨᱮᱜᱮ ᱛᱟᱦᱮᱱ ᱜᱤᱭᱟᱹᱧ᱾ ᱟᱨ ᱟᱨᱡᱩᱱ, ᱟᱢ ᱡᱟᱦᱟᱸ ᱠᱟᱛᱷᱟ ᱞᱟᱹᱭ ᱠᱟᱢ, ᱱᱚᱣᱟ ᱫᱚ ᱵᱟᱥᱛᱚᱵᱚᱛᱚ ᱥᱟᱹᱨᱤ ᱠᱟᱛᱷᱟ ᱜᱮ ᱠᱟᱱᱟ᱾ ᱟᱨ ᱱᱚᱝᱠᱟ ᱜᱮ ᱞᱟᱦᱟ ᱥᱮᱱ ᱠᱟᱹᱢᱤ ᱠᱟᱛᱮ ᱜᱮ ᱡᱚᱛᱚ ᱠᱚᱜᱮ ᱥᱟᱯᱳᱨᱴ ᱦᱩᱭᱩᱜᱼᱟ᱾ ᱟᱨ ᱟᱵᱚ ᱡᱟᱦᱟᱸ ᱤᱭᱩᱴᱤᱭᱩᱵ ᱡᱚᱜᱚᱛ ᱨᱮ ᱡᱟᱦᱟᱸᱭ ᱠᱚᱜᱮ ᱢᱮᱱᱟᱜ ᱵᱚᱱᱟ ᱟᱨᱠᱤ, ᱡᱚᱛᱚ ᱜᱮ ᱡᱚᱛᱚ ᱦᱚᱲᱟᱜ ᱥᱟᱯᱳᱨᱴ ᱫᱚ ᱫᱚᱨᱠᱟᱨ ᱠᱟᱱᱟ᱾ ᱟᱨ ᱠᱤᱪᱷᱩ ᱫᱚ ᱚᱱᱮ ᱮᱲᱮ ᱠᱟᱛᱷᱟ ᱞᱟᱹᱭ ᱠᱟᱛᱮ, ᱱᱚᱣᱟ ᱡᱤᱱᱤᱥᱴᱟᱜ ᱵᱟᱹᱧ ᱠᱩᱥᱤᱭᱟᱜ ᱜᱮᱭᱟ, ᱪᱮᱫᱟᱜ ᱱᱚᱝᱠᱟᱭ ᱜᱮᱭᱟ ᱠᱚ᱾ ᱵᱟᱝᱜᱮ, ᱵᱟᱹᱧ ᱦᱮᱡ ᱵᱟᱲᱟ ᱟᱠᱟᱱᱟ ᱯᱟᱨᱣᱟᱱ ᱢᱩᱨᱢᱩ, ᱵᱟᱹᱧ ᱪᱟᱞᱟᱣ ᱟᱠᱟᱱᱟ ᱰᱩᱢᱠᱟᱹ ᱫᱤᱥᱚᱢ ᱠᱚᱫᱚ᱾ ᱫᱟᱬᱟ ᱫᱚ ᱚᱱᱠᱟ ᱪᱮᱫ, ᱚᱠᱟ ᱥᱮᱱ ᱦᱚᱸ ᱵᱟᱝ ᱪᱟᱞᱟᱣ ᱦᱩᱭ ᱟᱠᱟᱱᱟ᱾ ᱫᱮᱠᱷᱚ, ᱱᱤᱡᱮᱨᱟᱜ ᱠᱟᱹᱢᱤ ᱨᱮᱜᱮ ᱛᱚ ᱵᱤᱡᱤ ᱛᱟᱦᱮᱱᱟᱢ᱾ 2025 ᱯᱚᱨᱡᱚᱱᱛᱚ ᱛᱚ ᱡᱷᱚᱛᱚ ᱴᱤᱭᱩᱥᱚᱱ ᱱᱤᱭᱟᱹ ᱨᱮᱜᱮ ᱵᱤᱡᱤ᱾ ᱞᱚᱠᱠᱷᱤᱢᱚᱱᱤ ᱵᱮᱵᱤ, ᱡᱚᱦᱟᱨ ᱜᱮ᱾ ᱪᱚᱞᱚ, ᱪᱮᱫ ᱞᱮᱠᱟ ᱢᱮᱱᱟᱜ ᱵᱚᱱᱟ? ᱟᱪᱪᱷᱟ, ᱛᱮᱦᱮᱧ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱ ᱛᱟᱵᱚᱣᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱱᱟᱜ ᱞᱟᱭᱤᱵᱷ ᱨᱮ ᱦᱤᱡᱩᱜ ᱛᱟᱵᱚ ᱯᱮ ᱛᱮᱦᱮᱧ, ᱪᱮᱫᱟᱜ ᱥᱮ 8ᱴᱟ ᱠᱷᱚᱱ, ᱢᱮᱠᱥᱤᱢᱟᱢ ᱴᱟᱭᱤᱢ 8ᱴᱟ ᱠᱷᱚᱱ ᱞᱟᱭᱤᱵᱷ ᱨᱤᱧ ᱦᱤᱡᱩᱜ ᱜᱮ ᱛᱟᱦᱮᱸᱫ᱾ ᱟᱫᱚ ᱛᱮᱦᱮᱧ ᱠᱤᱪᱷᱩ ᱠᱟᱹᱢᱤ ᱵᱚᱥᱚᱛᱚ ᱟᱫᱚ ᱛᱮᱦᱮᱧ ᱫᱚ ᱠᱟᱹᱴᱤᱡ ᱞᱮᱴ ᱦᱩᱭᱱᱟ᱾ ᱟᱫᱚ ᱜᱟᱯᱟ 8ᱴᱟ ᱠᱷᱚᱱ ᱦᱤᱡᱩᱜ ᱛᱟᱵᱚ ᱯᱮ ᱞᱟᱭᱤᱵᱷ ᱨᱮ ᱱᱟᱜ, ᱦᱮᱸ ᱥᱮ? ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱪᱪᱷᱟ, ᱚᱨᱡᱩᱱ ᱥᱚᱨᱮᱱ, ᱪᱚᱞᱚ, ᱱᱟᱯᱟᱭ ᱠᱟᱛᱷᱟ ᱠᱟᱱᱟ ᱚᱨᱡᱩᱱ, ᱚᱱᱟ ᱦᱚᱸ᱾ ᱛᱚ ᱡᱟᱦᱟᱸ ᱛᱤᱥᱚᱜ ᱨᱮᱠᱚᱨᱰᱤᱝ ᱦᱩᱭᱩᱜᱼᱟ, ᱛᱚ ᱞᱟᱹᱭ ᱛᱟᱵᱚ ᱯᱮ ᱱᱟᱜ᱾ ᱟᱪᱪᱷᱟ, ᱤᱧ ᱫᱚ ᱱᱚᱜᱼᱚᱭ ᱛᱚᱨᱟ ᱟᱯᱮ ᱠᱚ ᱥᱟᱞᱟᱜ ᱜᱮ ᱨᱚᱯᱚᱲ ᱦᱩᱭᱩᱜ ᱠᱟᱱᱟ᱾ ᱜᱩᱞᱟᱵ ᱠᱚᱢᱮᱰᱤ, ᱡᱚᱦᱟᱨ ᱜᱮ᱾ ᱪᱚᱞᱚ᱾ ᱞᱚᱠᱠᱷᱤᱢᱚᱱᱤ ᱫᱮᱵᱤ, ᱢᱟᱱᱮ ᱚᱞᱪᱤᱠᱤ ᱛᱮᱵᱤᱱ ᱚᱞᱮᱜᱼᱟ, ᱴᱷᱤᱠ ᱜᱮᱭᱟ, ᱢᱟᱱᱮ ᱯᱩᱨᱟᱹᱴᱟ ᱵᱟᱹᱧ ᱵᱩᱡᱷᱟᱹᱣ ᱫᱟᱲᱮᱭᱟᱜ ᱠᱟᱱᱟ ᱱᱟᱜ ᱪᱮᱫ ᱠᱚᱵᱤᱱ ᱚᱞᱮᱜᱼᱟ᱾ ᱟᱪᱪᱷᱟ, ᱮᱠᱟᱰᱮᱢᱤ ᱛᱮ ᱵᱟᱝ? ᱪᱚᱞᱚ, ᱪᱚᱞᱚ᱾ ᱟᱫᱚ ᱢᱟᱱᱮ ᱛᱤᱱᱟᱹᱜ ᱨᱮᱢ ᱥᱴᱟᱰᱤᱭᱮᱜᱼᱟ? ᱮᱥ ᱴᱤ ᱫᱤ? ᱨᱟᱹᱜᱷᱩ ᱦᱟᱸᱥᱫᱟ, ᱡᱚᱦᱟᱨ ᱜᱮ᱾ ᱟᱪᱪᱷᱟ, ᱠᱟᱹᱢᱤ, ᱪᱚᱞᱚ, ᱱᱟᱯᱟᱭ ᱠᱟᱛᱷᱟ ᱠᱟᱱᱟ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱥᱩᱨᱡᱚ ᱱᱟᱨᱟᱭᱚᱱ ᱦᱮᱢᱵᱨᱚᱢ᱾ ᱳᱠᱮ ᱯᱟᱨᱣᱟᱱ, ᱳᱠᱮ᱾ ᱟᱪᱪᱷᱟ, ᱛᱮᱦᱮᱧ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱ ᱛᱟᱵᱚ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ ᱱᱟᱜ᱾ ᱟᱨ ᱛᱮᱦᱮᱧ ᱫᱚ ᱡᱟᱹᱥᱛᱤ ᱜᱷᱟᱹᱲᱤᱡ ᱵᱟᱹᱧ ᱛᱟᱦᱮᱱ ᱠᱟᱱ ᱛᱟᱵᱚ, ᱮᱠᱮ ᱛᱮᱦᱚᱸ ᱱᱤᱡᱮᱨᱟᱜ ᱠᱟᱹᱢᱤ ᱠᱟᱛᱮ ᱞᱟᱸᱜᱟ ᱜᱮ ᱵᱩᱡᱷᱟᱹᱜ ᱠᱟᱱᱟ᱾ ᱛᱟᱨ ᱢᱚᱫᱽᱫᱷᱮ ᱟᱨᱚ ᱱᱤᱭᱟᱹ ᱢᱤᱫᱴᱟᱝ ᱠᱟᱹᱢᱤ ᱦᱚᱸ ᱛᱟᱦᱮᱸ ᱠᱟᱱ ᱜᱮᱭᱟ, ᱡᱮᱴᱟ ᱟᱯᱮ ᱠᱚ ᱥᱟᱞᱟᱜ ᱨᱚᱯᱚᱲ ᱵᱟᱲᱟ, ᱱᱤᱭᱟᱹ ᱦᱚᱸ ᱢᱤᱫᱴᱟᱝ ᱠᱟᱹᱢᱤ ᱠᱟᱱ ᱜᱮᱭᱟ᱾ ᱟᱫᱚ ᱱᱤᱭᱟᱹ ᱠᱟᱹᱢᱤ ᱦᱚᱸ ᱮᱴᱮᱱᱰ ᱦᱩᱭᱩᱜᱼᱟ, ᱟᱨ ᱱᱤᱛᱚᱜ ᱫᱚ ᱠᱟᱹᱴᱤᱡ ᱨᱮᱥᱴ ᱦᱟᱛᱟᱣ ᱦᱩᱭᱩᱜᱼᱟ᱾ ᱳᱠᱮ, ᱟᱪᱪᱷᱟ, ᱦᱤᱡᱩᱜ ᱛᱟᱵᱚ ᱯᱮ, ᱦᱮᱸ ᱥᱮ? ᱟᱨ ᱡᱟᱦᱟᱸᱭ ᱠᱚ ᱥᱟᱯᱳᱨᱴᱤᱝ ᱠᱟᱱᱟ ᱯᱮ, ᱛᱚᱵᱮ ᱫᱤᱞ ᱥᱮ ᱠᱟᱹᱴᱤᱡ ᱥᱟᱯᱳᱨᱴᱤᱝ ᱛᱟᱵᱚ ᱯᱮ, ᱟᱫᱷᱟ ᱟᱫᱷᱤ ᱫᱚ ᱟᱞᱚ, ᱦᱮᱸ ᱥᱮ? ᱡᱮ ᱢᱤᱫᱴᱟᱝ ᱦᱚᱲ ᱟᱥᱟ ᱮᱢ ᱠᱟᱛᱮ ᱡᱮ ᱟᱥᱟ ᱨᱟᱹᱯᱩᱫ, ᱱᱤᱝᱠᱟᱹ ᱫᱚ ᱟᱞᱚ ᱯᱮ ᱠᱟᱹᱢᱤ ᱛᱟᱵᱚᱣᱟ, ᱱᱚᱣᱟ ᱫᱚ ᱠᱷᱟᱨᱟᱯ ᱵᱩᱡᱷᱟᱹᱜᱼᱟ᱾ ᱳᱠᱮ, ᱳᱠᱮ᱾ 8ᱴᱟ ᱠᱷᱚᱡ, ᱢᱟᱱᱮ ᱞᱟᱭᱤᱵᱷ ᱨᱤᱧ ᱦᱤᱡᱩᱜ ᱜᱮᱭᱟ᱾ ᱦᱮᱢᱵᱨᱚᱢ ᱵᱟᱹᱵᱩ, 8ᱴᱟ ᱠᱷᱚᱡ, ᱦᱮᱸ ᱥᱮ? ᱛᱚ, ᱦᱮᱸ, ᱳᱠᱮ, ᱳᱠᱮ, ᱯᱟᱨᱣᱟᱱ, ᱳᱠᱮ, ᱳᱠᱮ᱾ ᱛᱚ ᱪᱚᱞᱚ, ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫᱮᱜᱼᱟ ᱱᱟᱜ, ᱟᱨ ᱟᱯᱮ ᱠᱚ ᱞᱟᱹᱜᱤᱫ ᱞᱟᱭᱤᱵᱷ ᱫᱚ ᱵᱟᱝᱟ, ᱥᱚᱨᱴ ᱵᱷᱤᱰᱤᱭᱳ ᱠᱚᱦᱚᱸᱧ ᱟᱯᱞᱳᱰ ᱟᱠᱟᱫ ᱜᱮᱭᱟ, ᱟᱨ ᱵᱞᱚᱜ ᱵᱷᱤᱰᱤᱭᱳ ᱦᱚᱸᱧ ᱟᱯᱞᱳᱰ ᱟᱠᱟᱫᱼᱟ ᱨᱤᱥᱮᱱᱴᱞᱤ᱾ ᱱᱤᱛᱚᱜ ᱵᱞᱚᱜ ᱵᱷᱤᱰᱤᱭᱳ ᱵᱟᱝ ᱦᱤᱡᱩᱜ ᱠᱟᱱᱟ ᱱᱟᱜ, ᱩᱥᱟᱹᱨᱟ ᱜᱮ ᱦᱤᱡᱩᱜᱼᱟ᱾ ᱚᱱᱟ ᱦᱚᱸ ᱣᱮᱴᱤᱝ ᱨᱮ ᱛᱟᱦᱮᱱ ᱛᱟᱵᱚ ᱯᱮ, ᱯᱷᱚᱞᱳ ᱨᱮ ᱛᱟᱦᱮᱱ ᱛᱟᱵᱚ ᱯᱮ᱾ ᱟᱨ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱠᱤᱱᱛᱩ ᱛᱟᱦᱮᱱ ᱛᱟᱵᱚ ᱯᱮ, ᱦᱮᱸ ᱥᱮ? ᱪᱚᱞᱚ, ᱴᱟᱴᱟ, ᱵᱟᱭ ᱵᱟᱭ, ᱱᱮᱠᱥᱴ ᱮᱯᱤᱥᱳᱰ ᱨᱮ ᱟᱵᱟᱨ᱾